ᱱᱤᱛᱚᱜ ᱫᱚ ᱟᱵᱚᱨᱮᱱ ᱪᱟᱢᱯᱟᱜᱤᱨᱤ ᱟᱛᱳ ᱨᱮᱱ ᱢᱟᱹᱡᱷᱤ ᱵᱟᱵᱟ ᱨᱤᱵᱚᱱ ᱠᱟᱴᱤᱝ ᱛᱟᱞᱟᱛᱮ ᱟᱵᱚᱣᱟᱜ ᱛᱮᱦᱮᱧᱟᱜ ᱠᱩᱠᱞᱤ ᱛᱮᱞᱟ ᱦᱮᱯᱨᱟᱣ ᱨᱮᱱᱟᱜ ᱠᱩᱠᱞᱤ ᱠᱚᱨᱮᱱᱟᱜ ᱩᱫᱽᱵᱳᱫᱷᱚᱱᱮ ᱠᱚᱨᱟᱣ ᱮᱫᱟᱭ ᱥᱮ ᱳᱯᱮᱱᱤᱝ ᱮ ᱠᱚᱨᱟᱣ ᱮᱫᱟ᱾ ᱥᱟᱱᱟᱢ ᱠᱚᱜᱮ ᱡᱳᱨ ᱛᱮ ᱛᱤ ᱛᱷᱟᱭᱚ ᱠᱟᱛᱮ ᱵᱚᱱ ᱥᱟᱨᱦᱟᱣ ᱮᱭᱟ᱾ ᱟᱵᱚᱣᱟᱜ ᱥᱟᱱᱛᱟᱲᱤ ᱞᱟᱠᱪᱟᱨ ᱟᱠᱷᱲᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱟᱫᱚ ᱱᱤᱛᱚᱜ ᱫᱚ ᱟᱵᱚᱣᱟᱜ ᱠᱩᱠᱞᱤ ᱛᱮᱞᱟ ᱦᱮᱯᱨᱟᱣ ᱮᱛᱚᱦᱚᱵᱚᱜ ᱞᱟᱹᱜᱤᱫᱚᱜ ᱠᱟᱱᱟ᱾ ᱛᱚ ᱚᱱᱟᱨᱮ ᱟᱵᱚᱣᱟᱜ ᱡᱟᱦᱟᱸ ᱨᱩᱞᱥ ᱟᱨ ᱨᱮᱜᱩᱞᱮᱥᱚᱱᱥ ᱠᱚ ᱢᱮᱱᱟᱜᱼᱟ, ᱚᱱᱟ ᱵᱟᱲᱟᱭ ᱦᱚᱪᱚ ᱵᱚᱱ ᱞᱟᱹᱜᱤᱫ ᱱᱮᱦᱚᱨᱟᱭ ᱠᱟᱱᱟ ᱵᱚᱱ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ᱾ ᱪᱟᱢᱯᱟᱪᱟᱨᱤ ᱟᱛᱳ 16 ᱟᱱᱟ ᱯᱟᱦᱴᱟ ᱠᱷᱚᱱ ᱪᱟᱢᱯᱟᱠᱤᱭᱟᱨᱤ ᱥᱟᱹᱨᱤ ᱥᱚᱨᱦᱟᱭ 2025 ᱨᱮᱱᱟᱜ ᱛᱮᱦᱮᱧ ᱫᱚ ᱫᱚᱥᱟᱨ ᱫᱤᱱ, ᱢᱮᱱᱮᱫ ᱛᱮᱦᱮᱧ ᱫᱚ ᱥᱟᱹᱨᱫᱤ ᱢᱟᱦᱟ᱾ ᱥᱟᱹᱨᱫᱤ ᱢᱟᱦᱟ ᱨᱮ ᱛᱮᱦᱮᱧ ᱥᱚᱦᱚᱨ ᱟᱠᱟᱱ, ᱥᱮᱴᱮᱨ ᱟᱠᱟᱱ ᱥᱟᱱᱟᱢ ᱠᱚᱜᱮ ᱪᱟᱢᱯᱟᱠᱤᱭᱟᱨᱤ ᱟᱛᱳ 16 ᱟᱱᱟ ᱯᱟᱦᱴᱟ ᱠᱷᱚᱱ ᱵᱟᱰᱟᱭ ᱦᱚᱪᱚ ᱦᱩᱭᱩᱜ ᱠᱟᱱᱟ ᱞᱟᱥᱟᱲᱦᱮᱫ ᱜᱮ ᱥᱚᱨᱦᱟᱭ ᱥᱟᱨᱦᱟᱣ᱾ ᱥᱚᱨᱦᱟᱭ ᱨᱮᱱᱟᱜ ᱱᱟᱣᱟ ᱢᱤᱫᱴᱟᱝ ᱟᱝᱜᱤᱠ, ᱱᱟᱣᱟ ᱢᱤᱫᱴᱟᱝ ᱩᱭᱦᱟᱹᱨ, ᱱᱟᱣᱟ ᱢᱤᱫᱴᱟᱝ ᱵᱷᱟᱵᱽᱱᱟ, ᱢᱚᱬᱮ ᱥᱤᱧ ᱢᱚᱬᱮ ᱧᱤᱫᱟᱹ ᱫᱚ ᱠᱩᱞᱦᱤ ᱨᱮ ᱵᱟᱝ ᱛᱟᱦᱮᱸ ᱠᱟᱛᱮ ᱟᱵᱚ ᱫᱚ ᱢᱤᱫ ᱫᱤᱱ ᱫᱚ ᱟᱠᱷᱲᱟ ᱪᱮᱛᱟᱱ ᱨᱮ ᱞᱟᱠᱪᱟᱨ ᱟᱠᱷᱲᱟ ᱵᱚᱱ ᱠᱚᱨᱟᱣᱟ᱾ ᱚᱱᱟ ᱩᱭᱦᱟᱹᱨ ᱟᱛᱮ, ᱵᱷᱟᱵᱽᱱᱟ ᱟᱛᱮ ᱜᱮ ᱛᱮᱦᱮᱧ ᱫᱚ ᱱᱚᱣᱟ ᱥᱟᱹᱜᱩᱱ ᱥᱤᱸᱜᱟᱹᱲ ᱨᱮ ᱥᱟᱹᱜᱩᱱ ᱢᱤᱫᱴᱟᱝ ᱱᱟᱣᱟ ᱵᱷᱟᱵᱽᱱᱟ ᱟᱛᱮ ᱞᱟᱠᱪᱟᱨ ᱟᱠᱷᱲᱟ, ᱚᱱᱟ ᱞᱟᱠᱪᱟᱨ ᱟᱠᱷᱲᱟ ᱨᱮ ᱛᱮᱦᱮᱧ ᱯᱳᱭᱞᱳ ᱫᱚ ᱦᱩᱭᱩᱜ ᱠᱟᱱ ᱛᱟᱵᱚᱱᱟ ᱠᱩᱭᱤᱡ, ᱚᱱᱟ ᱛᱟᱭᱚᱢ ᱢᱮᱱᱟᱜ ᱛᱟᱵᱚᱱᱟ ᱮᱱᱮᱡ ᱥᱮᱨᱮᱧ, ᱥᱨᱩᱛᱤ ᱱᱟᱴᱚᱠ, ᱚᱱᱚᱬᱦᱮ ᱥᱟᱶᱛᱮ ᱮᱢᱟᱱ ᱮᱢᱟᱱ᱾ ᱱᱤᱛᱚᱜ ᱡᱟᱦᱟᱸ ᱠᱟᱹᱢᱤ ᱵᱚᱱ ᱞᱟᱦᱟ ᱟᱠᱟᱫᱟ, ᱚᱱᱟ ᱫᱚ ᱦᱩᱭᱩᱜ ᱠᱟᱱᱟ ᱠᱩᱭᱤᱡ ᱦᱩᱭᱩᱜ ᱞᱟᱹᱜᱤᱫᱚᱜ ᱠᱟᱱᱟ᱾ ᱟᱫᱚ ᱠᱩᱭᱤᱡ ᱫᱚ ᱛᱮᱦᱮᱧ ᱫᱚ ᱱᱟᱣᱟ ᱢᱤᱫᱴᱟᱝ ᱡᱤᱱᱤᱥ ᱟᱵᱚ ᱴᱷᱮᱱ, ᱠᱩᱭᱤᱡ ᱫᱚ ᱦᱩᱭ ᱵᱟᱲᱟ ᱟᱠᱟᱱ ᱨᱮᱦᱚᱸ ᱛᱮᱦᱮᱧ ᱱᱟᱣᱟ ᱟᱸᱜᱮᱡ ᱛᱮ ᱢᱤᱫᱴᱟᱝ ᱠᱚᱨᱟᱣ ᱦᱩᱭᱩᱜ ᱠᱟᱱᱟ, ᱱᱟᱣᱟ ᱨᱟᱫᱟ ᱛᱮ ᱠᱚᱨᱟᱣ ᱦᱩᱭᱩᱜ ᱠᱟᱱᱟ᱾ ᱡᱟᱦᱟᱸᱭ ᱨᱮ ᱠᱩᱭᱤᱡ ᱨᱮᱵᱚᱱ ᱥᱮᱞᱮᱫ ᱟᱠᱟᱱᱟ, ᱩᱱᱠᱩ ᱫᱚ ᱛᱩᱨᱩᱭ ᱜᱚᱴᱮᱱ ᱜᱨᱩᱯ ᱦᱮᱱᱟᱜ ᱠᱚᱣᱟ, A, B, C, D, E, F᱾ ᱟᱫᱚ ᱵᱟᱲᱟᱭ ᱛᱟᱵᱚᱱ ᱯᱮ, ᱱᱚᱰᱮ ᱯᱟᱸᱪᱴᱤ ᱨᱟᱣᱩᱱᱰ ᱛᱮ ᱠᱩᱠᱞᱤ ᱛᱮᱞᱟ ᱦᱩᱭᱩᱜᱼᱟ᱾ ᱯᱟᱸᱪᱴᱤ ᱨᱟᱣᱩᱱᱰ ᱛᱮ ᱠᱩᱠᱞᱤ ᱛᱮᱞᱟ ᱦᱩᱭᱩᱜᱼᱟ᱾ Round 1, round 2, round 3, round 4, round 5᱾ ᱯᱮᱭᱟ, ᱯᱷᱟᱥᱴ, ᱥᱮᱠᱮᱱᱰ, ᱛᱷᱟᱨᱰ ᱫᱚ ᱦᱩᱭᱩᱜᱼᱟ ᱥᱚᱨᱦᱟᱭ ᱮᱵᱚᱝ ᱟᱛᱳ ᱵᱟᱵᱚᱫ ᱛᱮ ᱠᱩᱠᱞᱤ ᱛᱮᱞᱟ ᱛᱟᱦᱮᱱᱟ᱾ ᱥᱚᱨᱦᱟᱭ ᱮᱵᱚᱝ ᱟᱛᱳ ᱵᱟᱵᱚᱫ ᱛᱮ ᱠᱩᱠᱞᱤ ᱛᱮᱞᱟ ᱛᱟᱦᱮᱱᱟ᱾ ᱵᱟᱨᱭᱟ ᱨᱟᱣᱩᱱᱰ ᱫᱚ ᱢᱮᱱᱟᱜᱼᱟ ᱥᱮᱨᱮᱧ ᱨᱮᱱᱟᱜ ᱨᱟᱣᱩᱱᱰ᱾ ᱥᱮᱨᱮᱧ, ᱢᱤᱫᱴᱟᱝ ᱥᱮᱨᱮᱧ ᱠᱚᱨᱟᱣ ᱦᱩᱭᱱᱟ, ᱚᱱᱟ ᱥᱮᱨᱮᱧ ᱨᱮ ᱠᱩᱠᱞᱤ ᱛᱟᱦᱮᱱᱟ ᱠᱤᱝᱵᱟ ᱠᱟᱛᱷᱟ ᱚᱢᱤᱴ ᱛᱟᱦᱮᱱᱟ, ᱛᱟᱨᱯᱚᱨ ᱚᱱᱟ ᱚᱠᱟᱴᱟᱜ ᱠᱟᱛᱷᱟ ᱵᱟᱝ ᱞᱟᱹᱭ ᱞᱮᱱᱟ, ᱚᱱᱟ ᱞᱟᱹᱭ ᱦᱩᱭᱩᱜᱼᱟ᱾ ᱱᱚᱝᱠᱟ ᱯᱟᱸᱪᱴᱤ ᱨᱟᱣᱩᱱᱰ ᱨᱮ ᱦᱮᱱᱟᱜᱼᱟ᱾ ᱟᱨ ᱢᱤᱫᱴᱟᱝ ᱰᱤᱵᱮᱴ ᱦᱮᱱᱟᱜᱼᱟ, ᱠᱳᱱᱳ ᱠᱟᱨᱚᱱ ᱵᱚᱥᱚᱛ ᱡᱩᱫᱤ ᱴᱟᱭ ᱥᱮ ᱥᱚᱢᱟᱱ ᱥᱚᱢᱟᱱ ᱦᱩᱭ ᱞᱮᱱᱠᱷᱟᱱ ᱚᱱᱟ ᱫᱚ ᱴᱟᱭ ᱵᱨᱮᱠᱤᱝ ᱦᱩᱭᱩᱜᱼᱟ᱾ ᱮᱨᱯᱚᱨ ᱦᱩᱭᱩᱜ ᱠᱟᱱᱟ ᱯᱳᱭᱞᱳ A group ᱨᱮ ᱠᱚᱥᱪᱮᱱ ᱪᱟᱞᱟᱜᱼᱟ᱾ ᱱᱚᱰᱮ ᱠᱷᱚᱱ ᱱᱚᱣᱟ ᱢᱤᱫᱴᱟᱝ ᱰᱤᱵᱟᱹ ᱠᱷᱚᱱ, ᱱᱚᱣᱟ ᱰᱤᱵᱟᱹ ᱠᱤᱱ ᱤᱫᱤᱭᱟ ᱚᱸᱰᱮ, ᱚᱸᱰᱮ ᱠᱷᱚᱱ ᱟᱠᱚ ᱠᱩᱥᱤ ᱚᱱᱟ A group, B group ᱨᱮᱱ ᱢᱤᱫᱴᱟᱝ ᱢᱤᱫᱴᱟᱝ ᱠᱚᱥᱪᱮᱱ ᱠᱚ ᱛᱩᱞᱟᱹᱣ ᱟᱠᱚ, ᱚᱱᱟ ᱠᱚᱥᱪᱮᱱ ᱱᱩᱠᱤᱱ ᱠᱤᱱ ᱞᱟᱹᱭ ᱟᱹᱠᱤᱱ, ᱚᱱᱟ ᱨᱮᱱᱟᱜ ᱩᱛᱛᱚᱨ ᱮᱢ ᱦᱩᱭᱩᱜᱼᱟ᱾ ᱚᱱᱟ ᱡᱩᱫᱤ A group ᱡᱩᱫᱤ ᱠᱚ ᱞᱟᱹᱭ ᱫᱟᱲᱮᱭᱟᱜ ᱠᱷᱟᱱ, ᱚᱱᱟ ᱞᱟᱹᱜᱤᱫ ᱫᱚ 10 ᱱᱟᱢᱵᱟᱨ ᱯᱚᱭᱮᱱᱴ ᱠᱚ ᱧᱟᱢ ᱟᱠᱚ᱾ ᱟᱨ ᱡᱩᱫᱤ ᱩᱱᱠᱤᱱ ᱵᱟᱹᱠᱤᱱ ᱞᱟᱹᱭ ᱫᱟᱲᱮᱭᱟᱜᱼᱟ, ᱟᱫᱚ ᱵᱳᱱᱟᱥ ᱥᱮᱫ ᱦᱤᱡᱩᱜᱼᱟ, ᱯᱚᱨ ᱯᱚᱨ ᱚᱱᱠᱟ ᱜᱮ ᱦᱤᱡᱩᱜᱼᱟ᱾ ᱚᱸᱰᱮ ᱠᱷᱚᱱ ᱱᱟᱰᱮ ᱫᱷᱟᱹᱨᱤᱡ A group ᱟᱜ ᱡᱩᱫᱤ ᱵᱟᱠᱚ ᱞᱟᱹᱭ ᱫᱟᱲᱮᱭᱟᱜᱼᱟ, F ᱫᱷᱟᱹᱨᱤᱡ ᱦᱤᱡᱩᱜᱼᱟ᱾ F ᱫᱷᱟᱹᱨᱤᱡ ᱡᱩᱫᱤ ᱵᱟᱠᱚ ᱞᱟᱹᱭ ᱫᱟᱲᱮᱭᱟᱜᱼᱟ, ᱩᱱᱫᱚ ᱚᱰᱤᱭᱮᱱᱥ ᱥᱮᱫ ᱚᱱᱟ ᱠᱚᱥᱪᱮᱱ ᱫᱚ ᱪᱟᱞᱟᱜᱼᱟ᱾ ᱚᱱᱠᱟ ᱜᱮ ᱯᱚᱨ ᱯᱚᱨ ᱪᱟᱞᱟᱜᱼᱟ ᱚᱱᱠᱟ ᱜᱮ᱾ ᱟᱨ ᱞᱟᱹᱭ ᱫᱟᱲᱮᱭᱟᱜ ᱠᱷᱟᱱ ᱫᱚ 10 ᱱᱟᱢᱵᱟᱨ, ᱟᱨ ᱵᱳᱱᱟᱥ ᱨᱮ ᱞᱟᱹᱭ ᱫᱟᱲᱮᱭᱟᱜ ᱠᱷᱟᱱ ᱫᱚ 5 ᱱᱟᱢᱵᱟᱨ, ᱟᱨ ᱵᱟᱝ ᱞᱟᱹᱭ ᱫᱟᱲᱮᱭᱟᱜ ᱠᱷᱟᱱ ᱫᱚ ᱯᱷᱟᱸᱠᱟ ᱥᱮ ᱥᱩᱱᱱᱚ, ᱪᱮᱫ ᱯᱮ ᱮᱢᱟ ᱠᱚᱣᱟ? ᱥᱩᱱᱱᱚ ᱥᱮ ᱯᱷᱟᱸᱠᱟ? ᱥᱩᱱᱱᱚ᱾ ᱟᱪᱪᱷᱟ, ᱵᱟᱝ ᱞᱟᱹᱭ ᱫᱟᱲᱮᱭᱟᱜ ᱠᱷᱟᱱ ᱫᱚ ᱥᱩᱱᱱᱚ᱾ ᱱᱚᱝᱠᱟ ᱠᱟᱛᱮ ᱯᱟᱸᱪᱴᱤ ᱨᱟᱣᱩᱱᱰ ᱦᱩᱭᱩᱜᱼᱟ, ᱯᱟᱸᱪᱴᱤ ᱟᱹᱰᱤ ᱱᱟᱣᱟ ᱤᱱᱴᱟᱨᱮᱥᱴᱤᱝ᱾ ᱟᱨ ᱢᱤᱫᱴᱟᱝ ᱞᱟᱹᱭ ᱡᱩᱴᱤᱡ ᱫᱚ ᱦᱩᱭᱩᱜ ᱠᱟᱱᱟ, ᱛᱮᱦᱮᱧ ᱫᱚ ᱱᱚᱰᱮ ᱵᱚᱱ ᱪᱟᱨᱪᱟ ᱵᱚᱱ ᱦᱮᱡ ᱟᱠᱟᱱᱟ᱾ ᱵᱟᱝ ᱞᱟᱹᱭ ᱫᱟᱲᱮᱭᱟᱜ ᱠᱷᱟᱱ ᱟᱹᱰᱤ ᱢᱚᱱᱮ ᱵᱟᱹᱲᱤᱡ ᱨᱮᱱᱟᱜ ᱠᱳᱱᱳ ᱠᱟᱛᱷᱟ ᱵᱟᱝ ᱠᱟᱱᱟ᱾ ᱛᱮᱦᱮᱧ ᱟᱞᱟᱯ ᱟᱞᱳᱪᱚᱱᱟ ᱛᱟᱞᱟᱛᱮ ᱛᱮᱦᱮᱧ ᱟᱵᱚ ᱵᱚᱱ ᱥᱮᱬᱟᱭᱟ, ᱮᱴᱟᱜ ᱠᱚᱵᱚᱱ ᱥᱮᱬᱟ ᱦᱚᱪᱚ ᱟᱠᱟᱫ ᱠᱚᱣᱟ᱾ ᱡᱟᱦᱟᱸᱭ ᱠᱚ ᱠᱚᱥᱪᱮᱱ ᱞᱮ ᱥᱤᱴᱤᱝ ᱠᱟᱫᱟ, ᱩᱱᱠᱩᱣᱟᱜ ᱦᱚᱸ ᱵᱷᱩᱞ ᱵᱷᱨᱟᱱᱛᱤ ᱦᱩᱭ ᱫᱟᱲᱮᱭᱟᱜᱼᱟ᱾ ᱟᱵᱟᱨ ᱱᱚᱣᱟ ᱫᱚ ᱦᱩᱭᱩᱜ ᱠᱟᱱᱟ, ᱟᱵᱚ ᱫᱚ ᱥᱚᱨᱦᱟᱭ ᱵᱟᱵᱚᱫ ᱛᱮᱫᱚ ᱚᱞ ᱵᱮᱞ ᱫᱚ ᱟᱭᱢᱟ ᱡᱟᱭᱜᱟ ᱨᱮ ᱵᱟᱹᱱᱩᱜᱼᱟ᱾ ᱟᱸᱡᱚᱢ ᱢᱮ, ᱚᱠᱚᱭ ᱠᱚ ᱞᱟᱹᱭᱟ ᱦᱟᱸᱜ ᱟᱞᱮ ᱥᱮᱫ ᱫᱚ ᱱᱚᱝᱠᱟ, ᱚᱠᱚᱭ ᱠᱚ ᱞᱟᱹᱭᱟ ᱟᱞᱮ ᱥᱮᱫ ᱱᱚᱝᱠᱟ, ᱚᱱᱟ ᱫᱚ ᱟᱵᱚ ᱛᱟᱞᱟ ᱨᱮᱜᱮ ᱚᱱᱟ ᱫᱚ ᱧᱮᱞ ᱜᱚᱴᱟ ᱠᱟᱛᱮ ᱢᱚᱴᱟᱢᱩᱴᱤ ᱵᱚ ᱴᱷᱤᱠ ᱠᱟᱛᱮ ᱵᱚᱱ ᱠᱚᱨᱟᱣ ᱟᱵᱚᱱ᱾ ᱟᱨ ᱦᱩᱭᱩᱜ ᱠᱟᱱᱟ, ᱥᱚᱢᱚᱭ ᱫᱚ ᱦᱩᱭᱩᱜ ᱠᱟᱱᱟ 30 ᱥᱮᱠᱮᱱᱰ᱾ 30 ᱥᱮᱠᱮᱱᱰ ᱢᱚᱫᱽᱫᱷᱮ ᱨᱮ ᱧᱩᱨᱩᱜᱼᱟ, ᱞᱟᱹᱭ ᱦᱩᱭᱩᱜᱼᱟ᱾ 30 ᱥᱮᱠᱮᱱᱰ ᱯᱟᱨᱚᱢ ᱥᱟᱶ ᱥᱟᱶ ᱛᱮᱜᱮ ᱠᱤᱱᱛᱩ ᱦᱟᱸᱰᱮ ᱢᱤᱫᱴᱟᱝ ᱜᱷᱚᱱᱴᱟ ᱥᱮ ᱪᱮᱫ ᱞᱮᱠᱟ ᱜᱷᱚᱱᱴᱟ ᱥᱮ ᱠᱟᱹᱴᱤᱡ ᱟᱸᱡᱚᱢ ᱦᱚᱪᱚ ᱠᱚᱢ ᱥᱮ᱾ ᱦᱮᱸ, 30 ᱢᱟᱱᱮ ᱦᱩᱭᱩᱜ ᱠᱟᱱᱟ ᱩᱱᱤ ᱫᱚ ᱯᱚᱨᱮ ᱟᱫᱚ ᱵᱳᱱᱟᱥ ᱥᱮᱫ ᱪᱟᱞᱟᱣ ᱮᱱᱟ᱾ ᱟᱨ ᱵᱳᱱᱟᱥ ᱫᱚ ᱠᱤᱱᱛᱩ ᱟᱨ ᱥᱚᱢᱚᱭ ᱫᱚ 1 ᱜᱷᱚᱱᱴᱟ ᱫᱮᱨᱤ ᱛᱮᱵᱚᱱ ᱪᱟᱞᱟᱜ ᱠᱟᱱᱟ, ᱫᱚᱢᱮ ᱥᱚᱢᱚᱭ ᱵᱟᱵᱚᱱ ᱱᱚᱥᱴᱚᱭᱟ᱾ ᱛᱟᱨᱯᱚᱨ ᱟᱵᱟᱨ ᱫᱚᱢᱮ ᱮᱱᱮᱡ ᱥᱮᱨᱮᱧ ᱠᱚ ᱦᱮᱱᱟᱜ ᱛᱟᱵᱚᱱ, ᱚᱱᱟ ᱦᱚᱸᱵᱚᱱ ᱫᱤᱥᱟᱹᱭ ᱢᱟᱵᱚᱱ᱾ ᱟᱫᱚ ᱱᱤᱛ ᱫᱚ ᱦᱟᱹᱱᱤ ᱯᱨᱚᱫᱤᱯ ᱵᱟᱹᱵᱩ ᱡᱟᱦᱟᱸᱭ ᱟᱥᱚᱞ ᱢᱟᱥᱴᱟᱨ ᱛᱟᱵᱚᱱ, ᱩᱱᱤ ᱜᱮ ᱟᱨ ᱡᱟᱦᱟᱱᱟᱜ ᱮᱢ ᱞᱟᱹᱭᱟ? ᱦᱮᱸ, ᱟᱨᱮ, ᱚᱱᱟ ᱫᱚ ᱚᱱᱠᱟ ᱜᱮᱛᱚ᱾ ᱱᱚᱰᱮ ᱠᱷᱚᱱ ᱢᱟᱱᱮ ᱦᱟᱸᱰᱮ ᱮᱦᱚᱵ ᱞᱮᱱᱠᱷᱟᱱ ᱱᱚᱰᱮ ᱠᱷᱚᱱ ᱦᱟᱱᱛᱮ ᱪᱟᱞᱟᱜᱼᱟ᱾ ᱱᱩᱠᱤᱱᱟᱜ ᱠᱚᱥᱪᱮᱱ ᱫᱚ ᱦᱟᱱᱛᱮ ᱛᱮ ᱟᱹᱪᱩᱨᱚᱜᱼᱟ, ᱚᱱᱟ ᱫᱚ ᱥᱟᱵᱷᱟᱵᱤᱠ, ᱚᱴᱳᱢᱮᱴᱤᱠ ᱱᱤᱭᱚᱢ᱾ ᱦᱮᱸ, ᱱᱟᱰᱮ ᱩᱱ ᱫᱚ ᱱᱟᱹᱠᱤᱱ ᱯᱚᱨᱮ ᱩᱱ ᱫᱚ ᱵᱳᱱᱟᱥ ᱥᱮᱫ ᱪᱟᱞᱟᱜᱼᱟ, ᱚᱱᱟ ᱫᱚᱠᱚ ᱵᱟᱰᱟᱭᱟᱠᱚ ᱚᱱᱟ ᱫᱚ᱾ ᱟᱪᱪᱷᱟ, ᱛᱟᱦᱚᱞᱮ ᱮᱛᱚᱦᱚᱵ ᱟᱵᱚᱱ ᱛᱮᱦᱮᱧᱟᱜ ᱥᱟᱹᱜᱩᱱ ᱥᱤᱸᱜᱟᱹᱲ ᱨᱮᱱᱟᱜ ᱥᱟᱹᱜᱩᱱ ᱟᱠᱷᱲᱟ, ᱥᱟᱨ ᱠᱚ ᱥᱟᱹᱜᱩᱱ ᱠᱚ᱾ ᱪᱮᱫ? ᱟᱠᱚ ᱵᱟᱠᱚ ᱧᱮᱞ, ᱵᱟᱠᱚ ᱩᱭᱩᱝᱟ, ᱩᱭᱩᱝ ᱫᱚ ᱵᱟᱠᱚ, ᱦᱟᱹᱛᱲᱟᱹᱣ ᱠᱟᱛᱮ ᱠᱚ ᱨᱟᱠᱟᱵᱟᱠᱚ᱾ ᱟᱠᱚ ᱫᱚ ᱵᱟᱠᱚ ᱯᱟᱲᱦᱟᱣᱟ, ᱟᱵᱮᱱ ᱵᱮᱱ ᱯᱟᱲᱦᱟᱣᱟ᱾ ᱦᱮᱸ, ᱩᱭᱩᱝ ᱫᱚ ᱵᱟᱠᱚ ᱩᱭᱩᱝᱟᱠᱚ, ᱥᱟᱵᱟᱠᱚ, ᱢᱤᱫᱴᱟᱝ ᱠᱟᱛᱮ ᱠᱚ ᱵᱟᱪᱷᱟᱣ ᱩᱰᱩᱝᱟᱠᱚ᱾ ᱢᱤᱫ ᱦᱚᱲ ᱫᱚ ᱴᱷᱤᱠ ᱜᱮᱭᱟ᱾ ᱟᱨ ᱟᱵᱚᱣᱟᱜ ᱱᱚᱣᱟ ᱫᱚ ᱥᱮᱬᱟ ᱟᱠᱷᱲᱟ ᱠᱟᱱᱟ, ᱪᱚᱨᱪᱟ ᱟᱠᱷᱲᱟ ᱠᱟᱱᱟ᱾ ᱟᱞᱚ ᱯᱮ ᱞᱟᱹᱭᱟ ᱩᱱᱠᱩ ᱫᱚ ᱫᱚᱢᱮ ᱠᱚ ᱵᱟᱲᱟᱭᱟ, ᱤᱧ ᱵᱟᱹᱧ ᱵᱟᱲᱟᱭᱟ, ᱤᱧ ᱫᱚ ᱥᱩᱱᱱᱚᱧ ᱧᱟᱢ ᱠᱟᱫᱟ, ᱚᱱᱟ ᱫᱚ ᱵᱟᱝ ᱠᱟᱱᱟ᱾ ᱦᱟᱹᱱᱤᱭᱟᱜ ᱠᱟᱛᱷᱟ ᱟᱵᱚ ᱵᱚᱱ ᱵᱟᱲᱟᱭᱟ, ᱟᱵᱚᱣᱟᱜ ᱠᱟᱛᱷᱟ ᱦᱟᱹᱱᱠᱩ ᱵᱚᱱ ᱵᱟᱲᱟᱭ ᱦᱚᱪᱚ ᱠᱚᱣᱟ, ᱥᱟᱱᱟᱢ ᱠᱚ ᱜᱤᱫᱽᱨᱟᱹ ᱯᱤᱫᱽᱨᱟᱹ ᱠᱚ᱾ ᱟᱨ ᱚᱰᱤᱭᱮᱱᱥ ᱦᱩᱭᱩᱜ ᱠᱟᱱᱟ, ᱡᱟᱦᱟᱸᱭᱟᱜ ᱩᱛᱛᱚᱨ ᱡᱩᱫᱤ ᱟᱯᱮ ᱚᱱᱛᱮ ᱠᱷᱚᱱ ᱯᱮ ᱞᱟᱹᱭᱟ, ᱩᱱᱤᱭᱟᱜ ᱠᱤᱱᱛᱩ ᱢᱟᱭᱱᱟᱥ ᱞᱮ ᱮᱢᱟ ᱠᱚᱣᱟ᱾ ᱚᱱᱛᱮ ᱠᱷᱚᱱ ᱫᱚ ᱟᱞᱚ ᱯᱮ ᱞᱟᱹᱭᱟ, ᱡᱚᱠᱷᱚᱱ ᱟᱯᱮ ᱫᱟᱣ ᱞᱮ ᱮᱢᱟ ᱯᱮᱭᱟ, ᱩᱱ ᱟᱹᱱᱤᱡ ᱯᱮ ᱞᱟᱹᱭᱟ᱾ ᱮᱵᱚᱝ ᱚᱰᱤᱭᱮᱱᱥ ᱠᱚᱦᱚᱸ ᱟᱞᱮ ᱯᱨᱟᱭᱤᱡᱽ ᱞᱮ ᱮᱢᱟ ᱠᱚᱣᱟ, ᱡᱩᱫᱤ ᱡᱟᱦᱟᱸᱭ ᱠᱚ ᱠᱚᱢᱯᱤᱴᱤᱥᱚᱱ ᱠᱚ ᱫᱟᱲᱮᱭᱟᱜᱼᱟ ᱩᱱᱠᱩ ᱦᱚᱸ᱾ ᱠᱤᱱᱛᱩ ᱡᱟᱦᱟᱸᱭ ᱩᱛᱛᱚᱨ ᱚᱱᱛᱮ ᱠᱷᱚᱱ ᱟᱞᱚ ᱯᱮ ᱞᱟᱹᱭ ᱛᱟᱵᱚᱱᱟ ᱫᱟᱭᱟ ᱠᱟᱛᱮ, ᱵᱟᱠᱷᱟᱱ ᱱᱚᱣᱟ ᱜᱮ ᱜᱚᱴᱟᱴᱟ ᱵᱷᱩᱱᱰᱩᱞᱚᱜᱼᱟ᱾ ᱴᱷᱤᱠ ᱜᱮᱭᱟ? ᱢᱟ, ᱟᱫᱚ ᱟᱵᱮᱱ ᱪᱮᱛᱟᱱ᱾ ᱟᱫᱚ ᱮᱦᱚᱵᱮᱱ ᱛᱟᱵᱚᱱᱟ ᱛᱤᱦᱤᱧᱟᱜ ᱟᱵᱚᱣᱟᱜ ᱢᱮᱱ ᱮᱴᱨᱟᱠᱥᱚᱱ ᱠᱩᱭᱤᱡᱽ᱾ ᱡᱳᱨ ᱛᱮ ᱛᱷᱟᱭᱚ ᱠᱟᱛᱮ ᱥᱟᱨᱦᱟᱣ ᱵᱚᱱ ᱪᱟᱞ ᱟᱠᱚᱣᱟ᱾ ᱱᱤᱛᱚᱜ ᱫᱚ ᱡᱟᱦᱟᱸ ᱯᱳᱭᱞᱳ ᱨᱟᱣᱩᱱᱰ ᱨᱮᱱᱟᱜ ᱰᱤᱵᱟᱹ ᱠᱷᱩᱞᱟᱹᱜ ᱠᱟᱱᱟ, ᱱᱚᱣᱟ ᱨᱮᱜᱮ ᱡᱚᱛᱚ ᱯᱨᱚᱥᱱᱚ ᱠᱚ ᱢᱮᱱᱟᱜᱼᱟ᱾ ᱟᱯᱮ ᱫᱚ ᱠᱤᱱᱛᱩ ᱱᱚᱣᱟ ᱫᱚ ᱟᱞᱚᱯᱮ ᱠᱚᱭᱚᱜᱼᱟ, ᱡᱟᱥᱴ ᱟᱯᱮ ᱫᱚ ᱛᱤ ᱠᱷᱟᱹᱲ ᱠᱟᱛᱮ ᱚᱱᱟ ᱠᱟᱜᱚᱡᱽ ᱛᱮ ᱢᱤᱫᱴᱟᱝ ᱨᱟᱠᱟᱵ ᱯᱮ ᱟᱨ ᱟᱹᱞᱤᱧ ᱮᱢᱟ ᱞᱮᱯᱮ᱾ ᱴᱷᱤᱠ? ᱦᱮᱸ, ᱢᱤᱫᱴᱟᱝ ᱠᱟᱛᱮ ᱛᱩᱞᱟᱹᱣ ᱯᱮ᱾ ᱯᱳᱭᱞᱳ ᱨᱟᱣᱩᱱᱰ ᱨᱮᱱᱟᱜ ᱡᱟᱦᱟᱸ ᱯᱳᱭᱞᱳ ᱠᱚᱥᱪᱮᱱ ᱵᱚᱱ ᱧᱟᱢ ᱟᱠᱟᱫᱟ, ᱠᱚᱥᱪᱮᱱ ᱴᱤᱢ ᱮ᱾ ᱵᱩᱨᱩ ᱵᱩᱨᱩ ᱯᱟᱨᱚᱢ ᱠᱷᱚᱱ, ᱛᱤᱱᱟᱹᱜ ᱵᱩᱨᱩ ᱯᱟᱨᱚᱢ ᱠᱷᱚᱱ ᱢᱟᱨᱟᱝ ᱫᱟᱫᱟᱭ ᱱᱮᱣᱛᱟᱭ ᱥᱮᱱ ᱞᱮᱱᱟ? ᱵᱩᱨᱩ ᱵᱩᱨᱩ ᱯᱟᱨᱚᱢ ᱠᱷᱚᱱ, ᱛᱤᱱᱟᱹᱜ ᱵᱩᱨᱩ ᱯᱟᱨᱚᱢ ᱠᱷᱚᱱ ᱢᱟᱨᱟᱝ ᱫᱟᱫᱟ ᱱᱮᱣᱛᱟᱭ ᱥᱮᱱ ᱞᱮᱱᱟ? Time start now. 12 ᱵᱩᱨᱩ ᱯᱟᱨᱚᱢ ᱠᱷᱚᱱ᱾ ᱟᱭᱢᱟ ᱥᱟᱨᱦᱟᱣ, ᱟᱭᱢᱟ ᱥᱟᱨᱦᱟᱣ᱾ ᱡᱳᱨ ᱛᱮ ᱛᱤ ᱛᱷᱟᱭᱚ ᱠᱟᱛᱮ ᱵᱚᱱ ᱥᱟᱨᱦᱟᱣ ᱵᱚᱱ ᱪᱟᱞ ᱟᱹᱠᱤᱱᱟ᱾ 10 ᱯᱚᱭᱮᱱᱴ ᱵᱮᱱ ᱧᱟᱢ ᱟᱠᱟᱫᱟ᱾ ᱚᱱᱟ ᱛᱟᱭᱚᱢ ᱠᱚᱥᱪᱮᱱ ᱯᱷᱚᱨ ᱴᱤᱢ ᱵᱤ᱾ ᱨᱟᱠᱟᱵ ᱛᱟᱵᱚᱱ ᱵᱮᱱ᱾ ᱠᱚᱥᱪᱮᱱ ᱫᱚ ᱦᱩᱭᱩᱜ ᱠᱟᱱᱟ ᱵᱤ ᱴᱤᱢ ᱨᱮᱱᱟᱜ, ᱡᱟᱦᱮᱨ ᱟᱭᱳ ᱫᱚ ᱪᱮᱞᱮ ᱫᱟᱲᱮ ᱵᱚᱱ ᱵᱚᱸᱜᱟ ᱟᱭᱟ? ᱡᱟᱦᱮᱨ ᱟᱭᱳ ᱫᱚ ᱪᱮᱞᱮ ᱫᱟᱲᱮ ᱵᱚᱱ ᱵᱚᱸᱜᱟ ᱟᱭᱟ? Time start now. ᱮᱨᱚᱜ ᱥᱤᱢ᱾ Hello, hello, hello. ᱴᱷᱤᱠ ᱢᱚᱛᱚ ᱞᱟᱹᱭ ᱯᱮ, ᱴᱷᱤᱠ ᱢᱚᱛᱚ ᱞᱟᱹᱭ ᱯᱮ᱾ ᱴᱷᱤᱠ ᱢᱚᱛᱚ ᱞᱟᱹᱭ ᱯᱮ᱾ ᱮᱨᱚᱜ ᱥᱤᱢ᱾ ᱠᱚᱥᱪᱮᱱ, ᱟᱱᱥᱟᱨ ᱠᱤᱱ ᱮᱢ ᱟᱠᱟᱫᱟ ᱮᱨᱚᱜ ᱥᱤᱢ᱾ ᱛᱮᱞᱟ ᱫᱚ ᱦᱩᱭᱩᱜᱼᱟ, ᱟᱪᱪᱷᱟ, ᱟᱪᱪᱷᱟ, ᱱᱮᱠᱥᱴ ᱱᱚᱣᱟ ᱫᱚ ᱵᱳᱱᱟᱥ ᱨᱮ ᱪᱟᱞᱟᱜᱼᱟ᱾ ᱠᱩᱠᱞᱤ ᱫᱚ ᱦᱩᱭᱩᱜ ᱠᱟᱱᱟ, ᱡᱟᱦᱮᱨ ᱟᱭᱳ ᱫᱚ ᱪᱮᱞᱮ ᱫᱟᱲᱮ ᱵᱚᱱ ᱵᱚᱸᱜᱟ ᱟᱭᱟ? ᱴᱤᱢ ᱥᱤ ᱨᱮ ᱪᱟᱞᱟᱜ ᱠᱟᱱᱟ᱾ Time start now. ᱦᱮᱲᱟᱜ ᱥᱤᱢ᱾ ᱟᱭᱢᱟ ᱥᱟᱨᱦᱟᱣ, ᱮᱠᱫᱚᱢ ᱨᱟᱭᱤᱴ ᱟᱱᱥᱟᱨ, ᱦᱮᱲᱟᱜ ᱥᱤᱢ᱾ ᱥᱤ ᱴᱤᱢ ᱩᱛᱛᱚᱨᱮ ᱮᱢ ᱠᱟᱫᱟᱭ, ᱵᱳᱱᱟᱥ ᱧᱟᱢᱟᱭ 5 ᱯᱚᱭᱮᱱᱴ᱾ ᱴᱤᱢ ᱵᱤ 0 ᱠᱤᱱ ᱧᱟᱢ ᱠᱮᱫᱟ ᱟᱨ ᱴᱤᱢ ᱥᱤ ᱫᱚ ᱯᱞᱟᱥ 5᱾ ᱮᱵᱟᱨ ᱴᱤᱢ ᱥᱤ ᱴᱷᱮᱱ ᱟᱹᱠᱤᱱᱟᱜ ᱚᱨᱤᱡᱤᱱᱟᱞ ᱠᱚᱥᱪᱮᱱ ᱪᱟᱞᱟᱜ ᱠᱟᱱᱟ᱾ ᱨᱮᱫᱚ ᱚᱠᱟ ᱨᱮᱠᱚ ᱵᱚᱸᱜᱟ ᱵᱩᱨᱩᱜᱼᱟ? ᱟᱛᱳ ᱦᱚᱲ ᱥᱚᱦᱨᱟᱭ ᱨᱮᱫᱚ ᱚᱠᱟ ᱨᱮᱠᱚ ᱵᱚᱸᱜᱟ ᱵᱩᱨᱩᱜᱼᱟ? Time start now. ᱡᱟᱦᱮᱨ ᱛᱷᱟᱱ ᱨᱮ᱾ ᱱᱤᱛᱚᱜ ᱫᱚ ᱟᱵᱚᱣᱟᱜ ᱵᱟᱝ ᱜᱟᱱ ᱞᱮᱱᱟ ᱡᱮᱦᱮᱛᱩ, ᱤᱱᱟᱹ ᱦᱚᱛᱮᱡ ᱛᱮ ᱴᱤᱢ ᱰᱤ ᱴᱷᱮᱱ ᱱᱚᱣᱟ ᱵᱳᱱᱟᱥ ᱠᱚᱭᱮᱥᱪᱮᱱ ᱪᱟᱞᱟᱜᱼᱟ᱾ Time starts now. ᱟᱨ ᱢᱤᱫ ᱫᱷᱟᱣ ᱠᱩᱠᱞᱤ ᱛᱮ ᱤᱧ ᱞᱟᱹᱭᱫᱟ, ᱟᱛᱳ ᱦᱚᱲ ᱥᱚᱦᱨᱟᱭ ᱨᱮᱫᱚ ᱚᱠᱟ ᱨᱮᱠᱚ ᱵᱚᱸᱜᱟ ᱵᱩᱨᱩᱜᱼᱟ? ᱜᱚᱴ ᱴᱟᱺᱰᱤ ᱨᱮ᱾ +5, ᱴᱤᱢ ᱥᱤ 0 ᱟᱨ ᱴᱤᱢ ᱰᱤ ᱫᱚ ᱦᱩᱭᱩᱜ ᱠᱟᱱᱟ +5᱾ ᱱᱤᱛᱚᱜ ᱫᱚ ᱴᱤᱢ ᱰᱤ ᱟᱜ ᱮᱠᱪᱩᱣᱟᱞ ᱠᱚᱭᱮᱥᱪᱮᱱ᱾ ᱢᱤᱫᱴᱟᱝ ᱨᱟᱠᱟᱵ ᱵᱮᱱ ᱪᱤᱨᱠᱩᱴ᱾ ᱫᱮᱱ, ᱪᱤᱨᱠᱩᱴ ᱫᱮᱱ ᱱᱚᱛᱮ᱾ ᱦᱮᱸ, ᱞᱟᱹᱭ ᱢᱮ᱾ ᱴᱤᱢ ᱰᱤ ᱟᱜ ᱠᱩᱠᱞᱤ ᱫᱚ ᱦᱩᱭᱩᱜ ᱠᱟᱱᱟ, ᱚᱠᱟ ᱪᱟᱸᱫᱚ ᱥᱮ ᱵᱚᱸᱜᱟ ᱥᱚᱨᱦᱟᱭ ᱯᱚᱨᱚᱵᱽ ᱫᱚ ᱦᱩᱭᱩᱜᱼᱟ? ᱚᱠᱟ ᱪᱟᱸᱫᱚ ᱥᱮ ᱵᱚᱸᱜᱟ ᱥᱚᱨᱦᱟᱭ ᱯᱚᱨᱚᱵᱽ ᱫᱚ ᱦᱩᱭᱩᱜᱼᱟ? Time start now. ᱥᱚᱨᱦᱟᱭ ᱪᱟᱸᱫᱚ ᱥᱮ ᱥᱚᱨᱦᱟᱭ ᱵᱚᱸᱜᱟ? ᱟᱭᱢᱟ ᱥᱟᱨᱦᱟᱣ, ᱮᱠᱫᱚᱢ ᱠᱟᱨᱮᱠᱴ ᱟᱱᱥᱟᱨ᱾ ᱴᱤᱢ ᱰᱤ +10᱾ ᱱᱚᱣᱟ ᱛᱟᱭᱚᱢ ᱴᱤᱢ ᱮ ᱟᱜ ᱠᱩᱠᱞᱤ᱾ ᱢᱤᱫᱴᱟᱝ ᱠᱟᱜᱚᱡᱽ ᱨᱟᱠᱟᱵ ᱛᱟᱵᱚᱱ ᱵᱮᱱ᱾ ᱠᱩᱠᱞᱤ ᱫᱚᱵᱚᱱ ᱧᱟᱢ ᱟᱠᱟᱫᱟ, ᱜᱚᱴ ᱵᱚᱸᱜᱟ ᱦᱤᱞᱳᱜ ᱜᱚᱴ ᱵᱚᱸᱜᱟᱣᱟᱜ ᱠᱷᱚᱸᱰ ᱪᱮᱛᱟᱱ ᱛᱮ ᱜᱟᱹᱭ, ᱰᱟᱝᱨᱟ, ᱢᱤᱦᱩ ᱢᱮᱨᱚᱢ ᱠᱚ ᱞᱟᱜᱟ ᱯᱟᱨᱚᱢ ᱠᱚᱣᱟ᱾ ᱩᱱ ᱚᱠᱛᱮ ᱡᱟᱦᱟᱸᱭ ᱨᱮᱱ ᱜᱟᱹᱭ ᱰᱟᱝᱨᱟ ᱵᱮᱞᱮᱭ ᱠᱟᱲᱜᱚᱭᱟ ᱥᱮ ᱡᱤᱭᱟᱹ, ᱩᱱᱤ ᱜᱟᱹᱞᱤᱢ ᱫᱚ ᱥᱤᱨᱯᱟᱹ ᱞᱮᱠᱟᱛᱮ ᱪᱮᱫ ᱮ ᱮᱢᱚᱜᱼᱟ? ᱟᱨ ᱢᱤᱫ ᱫᱷᱟᱣ ᱤᱧ ᱨᱤᱯᱤᱴ ᱫᱟ᱾ ᱜᱚᱴ ᱵᱚᱸᱜᱟ ᱦᱤᱞᱳᱜ ᱜᱚᱴ ᱵᱚᱸᱜᱟ ᱠᱷᱚᱸᱰ ᱪᱮᱛᱟᱱ ᱛᱮ ᱜᱟᱹᱭ ᱰᱟᱝᱨᱟ ᱢᱤᱦᱩ ᱢᱮᱨᱚᱢ ᱠᱚ ᱞᱟᱜᱟ ᱯᱟᱨᱚᱢ ᱠᱚᱣᱟ᱾ ᱩᱱ ᱚᱠᱛᱮ ᱡᱟᱦᱟᱸᱭ ᱨᱮᱱ ᱜᱟᱹᱭ ᱰᱟᱝᱨᱟ ᱵᱮᱞᱮᱭ ᱠᱟᱲᱜᱚᱭᱟ ᱥᱮ ᱡᱤᱭᱟᱹ, ᱩᱱᱤ ᱜᱟᱹᱞᱤᱢ ᱫᱚ ᱥᱤᱨᱯᱟᱹ ᱞᱮᱠᱟᱛᱮ ᱪᱮᱫ ᱮ ᱮᱢᱚᱜᱼᱟ? Time start now. ᱵᱟᱲᱟᱭ ᱵᱟᱹᱱᱩᱜᱼᱟ ᱱᱚᱣᱟ ᱫᱚ᱾ ᱟᱪᱪᱷᱟ, ᱮᱨᱯᱚᱨ ᱛᱟᱦᱞᱮ ᱵᱳᱱᱟᱥ ᱠᱚᱭᱮᱥᱪᱮᱱ ᱞᱮᱠᱟᱛᱮ ᱴᱤᱢ F ᱴᱷᱮᱱ ᱵᱚᱱ ᱪᱟᱞᱟᱜᱼᱟ᱾ ᱟᱨ ᱢᱤᱫ ᱫᱷᱟᱣ ᱨᱤᱯᱤᱴ ᱛᱟᱵᱚᱱ ᱢᱮ᱾ ᱜᱚᱴ ᱵᱚᱸᱜᱟ ᱦᱤᱞᱳᱜ ᱜᱚᱴ ᱵᱚᱸᱜᱟ ᱠᱷᱚᱱ ᱪᱮᱛᱟᱱ ᱛᱮ ᱜᱟᱹᱭ ᱰᱟᱝᱨᱟ, ᱢᱤᱦᱩ ᱢᱮᱨᱚᱢ ᱠᱚ ᱞᱟᱜᱟ ᱯᱟᱨᱚᱢ ᱠᱚᱣᱟ᱾ ᱩᱱ ᱚᱠᱛᱮ ᱡᱟᱦᱟᱸᱭ ᱨᱮᱱ ᱜᱟᱹᱭ ᱰᱟᱝᱨᱟ ᱵᱮᱞᱮ ᱠᱟᱲᱜᱚᱭᱟ ᱥᱮ ᱡᱤᱭᱟᱹ, ᱩᱱᱤ ᱜᱟᱹᱞᱤᱢ ᱫᱚ ᱥᱤᱨᱯᱟᱹ ᱞᱮᱠᱟᱛᱮ ᱪᱮᱫ ᱮ ᱮᱢ ᱠᱚᱣᱟ, ᱮᱢᱚᱜᱼᱟ? ᱱᱮᱠᱥᱴ, A group ᱥᱮᱱ᱾ ᱚᱱᱟ ᱵᱳᱱᱟᱥ ᱠᱚᱭᱮᱥᱪᱮᱱ ᱴᱤᱢ A ᱴᱷᱮᱱ ᱪᱟᱞᱟᱜᱼᱟ᱾ ᱴᱷᱤᱠ ᱫᱚ ᱵᱟᱲᱟᱭ ᱵᱟᱹᱱᱩᱜᱼᱟ, ᱞᱟᱹᱭ ᱫᱟᱹᱧ ᱟᱨᱠᱤ᱾ Hello, hello, hello. ᱡᱳᱨᱛᱮ ᱦᱟᱛᱛᱟᱞᱤ, ᱡᱳᱨᱛᱮ ᱥᱟᱨᱦᱟᱣ᱾ ᱮᱠᱫᱚᱢ ᱵᱳᱱᱟᱥ ᱯᱚᱭᱮᱱᱴ ᱠᱤᱱ ᱧᱟᱢ ᱠᱟᱫᱟ, 5 ᱢᱟᱨᱠᱥ᱾ ᱴᱤᱢ A bonus point ᱠᱤᱱ ᱧᱟᱢ ᱠᱟᱫᱟ, 5 ᱢᱟᱨᱠᱥ᱾ ᱟᱪᱪᱷᱟ᱾ ᱟᱪᱪᱷᱟ, ᱱᱤᱛᱚᱜ ᱫᱚ ᱜᱨᱩᱯ F ᱟᱜ ᱢᱮᱱ ᱠᱚᱭᱮᱥᱪᱮᱱ᱾ ᱢᱤᱫᱴᱟᱝ ᱪᱤᱨᱠᱩᱴ ᱨᱟᱠᱟᱵ ᱛᱟᱵᱚᱱ ᱢᱮ᱾ ᱪᱮᱫ ᱠᱩᱠᱞᱤ ᱵᱚᱱ ᱧᱟᱢ ᱟᱠᱟᱫᱟ, ᱧᱮᱞ ᱞᱮᱜᱮ ᱵᱚᱱ᱾ ᱮ ᱜᱳ, ᱟᱵᱮᱱᱟᱜ ᱠᱚᱯᱟᱞ ᱨᱮᱜᱮ ᱱᱚᱣᱟ ᱫᱚ ᱛᱟᱦᱮᱸ ᱠᱟᱱᱟ᱾ ᱥᱟᱱᱛᱟᱲ ᱥᱟᱶᱛᱟ ᱨᱮ ᱡᱚᱛᱚ ᱠᱷᱚᱱ ᱢᱟᱨᱟᱝ ᱯᱚᱨᱚᱵᱽ ᱫᱚ ᱚᱠᱟ ᱠᱚ ᱢᱮᱛᱟᱜ ᱠᱟᱱᱟ? Time starts now. ᱥᱚᱦᱨᱟᱭ ᱯᱚᱨᱚᱵᱽ᱾ ᱮᱠᱫᱚᱢ ᱡᱳᱨᱛᱮ ᱦᱟᱛᱛᱟᱞᱤ, ᱛᱷᱟᱭᱚ ᱟᱛᱮ ᱵᱚᱱ ᱥᱟᱨᱦᱟᱣ ᱠᱤᱱᱟ᱾ ᱟᱹᱰᱤ ᱟᱱᱟᱴ ᱠᱚᱭᱮᱥᱪᱮᱱ ᱠᱤᱱ ᱧᱟᱢ ᱞᱮᱫᱟ᱾ ᱟᱪᱪᱷᱟ, ᱯᱞᱟᱥ 10᱾ ᱯᱷᱟᱥᱴ ᱨᱟᱣᱩᱱᱰ ᱦᱩᱭᱮᱱ ᱛᱟᱵᱚᱱᱟ᱾ ᱪᱮᱫ ᱞᱮᱠᱟ ᱯᱮ ᱟᱴᱠᱟᱨ ᱠᱮᱫᱟ, ᱚᱰᱤᱭᱮᱱᱥ? ᱛᱷᱟᱭᱚ ᱯᱮ, ᱛᱷᱟᱭᱚ᱾ ᱠᱟᱹᱴᱤᱡ ᱛᱤ ᱛᱷᱟᱭᱚ ᱠᱟᱛᱮ ᱵᱚᱱ ᱥᱟᱨᱦᱟᱣ ᱠᱚᱣᱟ, ᱵᱟᱝᱠᱷᱟᱱ ᱨᱟᱹᱥᱠᱟᱹ ᱫᱚ ᱵᱟᱝ ᱵᱩᱡᱷᱟᱹᱜ ᱠᱟᱱᱟ᱾ ᱚᱱᱟ ᱛᱟᱭᱚᱢ ᱟᱵᱚ ᱥᱮᱠᱮᱱᱰ ᱨᱟᱣᱩᱱᱰ ᱨᱮᱱᱟᱜ ᱠᱩᱠᱞᱤ ᱨᱮᱱᱟᱜ ᱡᱟᱦᱟᱸ ᱰᱤᱵᱟᱹ, ᱚᱱᱟ ᱵᱚᱱ ᱞᱟᱲᱟᱭᱟ᱾ ᱚᱱᱟ ᱨᱮᱫᱚ ᱟᱨᱚ ᱟᱱᱟᱴ ᱟᱱᱟᱴ ᱠᱚᱭᱮᱥᱪᱮᱱᱥ ᱢᱮᱱᱟᱜᱼᱟ᱾ ᱠᱟᱹᱴᱤᱡ ᱛᱤᱸᱜᱩᱱ ᱯᱮ, ᱛᱷᱤᱨᱚᱜ ᱯᱮ ᱟᱨ ᱟᱸᱡᱚᱢ ᱯᱮ, ᱦᱳᱭ? ᱟᱪᱪᱷᱟ, ᱢᱟ ᱢᱚᱫᱷᱩ, ᱰᱤᱵᱟᱹ ᱞᱟᱲᱟᱭ ᱛᱟᱞᱟᱝ ᱢᱮ᱾ ᱢᱟ, ᱟᱫᱚ ᱥᱮᱠᱮᱱᱰ ᱨᱟᱣᱩᱱᱰ ᱨᱮᱱᱟᱜ ᱟᱵᱚᱣᱟᱜ ᱰᱤᱵᱟᱹ ᱡᱷᱤᱡ ᱦᱩᱭ ᱠᱟᱱᱟ᱾ ᱛᱟᱦᱞᱮ ᱜᱨᱩᱯ A ᱮ ᱴᱷᱮᱱ ᱵᱚᱱ ᱪᱟᱞᱟᱜ ᱠᱟᱱᱟ ᱢᱟᱲᱟᱝ ᱨᱮᱜᱮ᱾ ᱢᱟ, ᱛᱩᱞᱟᱹᱣ ᱠᱮᱫᱟ ᱠᱤᱱ, ᱪᱮᱫ ᱢᱮᱱᱟᱜᱼᱟ? ᱟᱪᱪᱷᱟ, ᱱᱤᱛᱚᱜ ᱫᱚ ᱱᱚᱣᱟ ᱰᱤᱵᱟᱹ ᱨᱮᱫᱚ ᱥᱮᱨᱮᱧ ᱩᱰᱩᱠ ᱟᱠᱟᱱ ᱛᱟᱵᱚᱱᱟ᱾ ᱰᱟᱦᱟᱨ ᱵᱟᱲᱮ ᱨᱮᱫᱚ ᱜᱤᱫᱤ ᱱᱟᱞᱚ ᱜᱤᱫᱤ ᱢᱟᱜᱚ, ᱰᱟᱦᱟᱨ ᱵᱟᱲᱮ ᱨᱮᱫᱚ ᱜᱤᱫᱤ ᱱᱟᱞᱚ ᱜᱤᱫᱤ ᱢᱟᱜᱚ, ᱦᱚᱨᱮ ᱦᱮᱸᱥᱟ ᱨᱮᱫᱚ ᱜᱤᱫᱤ ᱱᱟᱞᱚᱢ ᱛᱩᱠᱟᱹᱭᱟ, ᱱᱟᱞᱚ ᱜᱤᱫᱤ ᱢᱟᱜᱚ, ᱦᱚᱨᱮ ᱦᱮᱸᱥᱟ ᱨᱮᱫᱚ ᱜᱤᱫᱤ ᱱᱟᱞᱚᱢ ᱛᱩᱠᱟᱹᱭᱟ᱾ ᱱᱚᱣᱟ ᱥᱮᱨᱮᱧ ᱨᱮ ᱰᱟᱦᱟᱨ ᱵᱟᱲᱮ ᱫᱟᱨᱮ ᱨᱮ ᱟᱵᱚ ᱟᱨ ᱦᱚᱨ ᱨᱮ ᱦᱮᱸᱥᱟᱜ ᱫᱟᱨᱮ ᱨᱮᱫᱚ ᱛᱩᱠᱟᱹ ᱪᱮᱫᱟᱜ ᱠᱚ ᱢᱟᱱᱟᱭᱮᱫ ᱠᱤᱱᱟ? ᱱᱚᱣᱟ ᱥᱮᱨᱮᱧ ᱨᱮ ᱰᱟᱦᱟᱨ ᱵᱟᱲᱮ ᱫᱟᱨᱮ ᱨᱮ ᱟᱵᱚ ᱟᱨ ᱦᱚᱨ ᱨᱮ ᱦᱮᱸᱥᱟᱜ ᱫᱟᱨᱮ ᱨᱮᱫᱚ ᱛᱩᱠᱟᱹ ᱪᱮᱫᱟᱜ ᱠᱚ ᱢᱟᱱᱟᱭᱮᱫ ᱠᱤᱱᱟ? Time starts now. ᱦᱚᱨᱮ ᱦᱮᱸᱥᱟᱜ ᱨᱮᱫᱚ ᱜᱤᱫᱤ, ᱟᱯᱩᱧ ᱜᱤᱫᱤ ᱢᱮᱱᱟᱭᱟ, ᱰᱟᱦᱟᱨ ᱵᱟᱲᱮ ᱨᱮᱫᱚ ᱜᱤᱫᱤ ᱮᱸᱜᱟᱧ ᱢᱮᱱᱟᱭᱟ᱾ ᱚᱱᱟ ᱦᱚᱛᱮᱡ ᱛᱮ᱾ ᱟᱹᱰᱤ ᱟᱭᱢᱟ ᱥᱟᱨᱦᱟᱣ, ᱮᱠᱫᱚᱢ ᱨᱟᱭᱤᱴ ᱟᱱᱥᱟᱨ᱾ ᱮᱠᱫᱚᱢ ᱟᱭᱢᱟ ᱥᱟᱨᱦᱟᱣ, ᱮᱠᱫᱚᱢ ᱠᱟᱨᱮᱠᱴ ᱟᱱᱥᱟᱨ᱾ ᱚᱱᱟ ᱛᱟᱭᱚᱢ ᱛᱟᱦᱞᱮ ᱯᱞᱟᱥ 10, ᱟᱵᱚᱨᱮᱱ ᱜᱨᱩᱯ ᱮ ᱧᱟᱢ ᱠᱮᱫᱟ ᱠᱤᱱ ᱥᱮᱠᱮᱱᱰ ᱨᱟᱣᱩᱱᱰ ᱨᱮ ᱯᱞᱟᱥ 10᱾ ᱟᱫᱚ ᱚᱱᱟ ᱛᱟᱭᱚᱢ ᱜᱨᱩᱯ ᱵᱤ ᱴᱷᱮᱱ᱾ ᱜᱨᱩᱯ ᱵᱤ ᱨᱮᱱᱟᱜ ᱠᱩᱠᱞᱤ ᱵᱚᱱ ᱧᱟᱢ ᱟᱠᱟᱫᱟ᱾ ᱟᱪᱪᱷᱟ, ᱫᱮᱞᱟ, ᱢᱚᱫᱷᱩ, ᱜᱚᱲᱚᱣᱟᱹᱧ ᱢᱮ, ᱫᱮᱞᱟ, ᱫᱮᱞᱟ᱾ ᱟᱭᱳᱭ ᱜᱩᱡᱩᱜ ᱨᱮᱫᱚ ᱵᱟᱹᱵᱩ, ᱵᱟᱵᱟᱭ ᱜᱩᱡᱩᱜ ᱨᱮᱫᱚ, ᱟᱭᱳᱭ ᱜᱩᱡᱩᱜ ᱨᱮᱫᱚ ᱵᱟᱹᱵᱩ, ᱵᱟᱵᱟᱭ ᱜᱩᱡᱩᱜ ᱨᱮᱫᱚ, ᱡᱟᱝ ᱵᱟᱦᱟ ᱵᱩᱦᱮᱞ ᱵᱟᱹᱵᱩ ᱱᱟᱹᱭᱛᱮ ᱪᱟᱞᱟᱜ ᱢᱮ᱾ ᱛᱩᱯᱩ ᱨᱟᱠᱟᱵ ᱨᱮᱫᱚ ᱪᱮᱫ ᱚᱨᱚᱝ ᱮ ᱢᱮᱛᱟᱭ ᱠᱟᱱᱟ? ᱟᱨ ᱵᱮᱸᱜᱮᱫ ᱨᱩᱣᱟᱹᱲ ᱨᱮᱫᱚ ᱪᱮᱫ ᱡᱚᱨᱚᱭ ᱢᱮᱛᱟᱭ ᱠᱟᱱᱟ? ᱛᱩᱯᱩ ᱨᱟᱠᱟᱵ ᱨᱮᱫᱚ ᱪᱮᱫ ᱚᱨᱚᱝ ᱮ ᱢᱮᱛᱟᱭ ᱠᱟᱱᱟ ᱟᱨ ᱵᱮᱸᱜᱮᱫ ᱨᱩᱣᱟᱹᱲ ᱨᱮᱫᱚ ᱪᱮᱫ ᱡᱚᱨᱚᱭ ᱢᱮᱛᱟᱭ ᱠᱟᱱᱟ? Time starts now. Group B. ᱠᱚᱭᱚᱜ ᱨᱩᱣᱟᱹᱲ ᱨᱮᱫᱚ ᱢᱮᱫ ᱫᱟᱜ ᱡᱚᱨᱚᱜ, ᱟᱨ ᱪᱮᱫ ᱦᱚᱨᱚᱜ ᱨᱟᱠᱟᱵ ᱚᱱᱟ ᱫᱚ ᱵᱟᱹᱧ ᱫᱤᱥᱟᱹᱭᱮᱫᱟ᱾ ᱪᱮᱫ ᱚᱨᱚᱝ ᱮ ᱢᱮᱛᱟᱭ ᱠᱟᱱᱟ? ᱛᱤᱨᱭᱳ ᱚᱨᱚᱝ, ᱛᱤᱨᱭᱳ ᱚᱨᱚᱝ᱾ ᱮᱠᱫᱚᱢ ᱡᱚᱛᱷᱟᱛ ᱟᱱᱥᱟᱨ᱾ ᱡᱚᱛᱷᱟᱛ ᱟᱱᱥᱟᱨ᱾ ᱟᱹᱰᱤ ᱟᱭᱢᱟ ᱥᱟᱨᱦᱟᱣ᱾ 10 ᱠᱤᱱ ᱧᱟᱢ ᱠᱮᱫᱟ ᱱᱩᱠᱤᱱ ᱦᱚᱸ, ᱮᱠᱫᱚᱢ ᱛᱷᱟᱭᱚᱭ ᱯᱮ, ᱛᱷᱟᱭᱚᱭ ᱯᱮ᱾ ᱥᱮᱨᱮᱧ ᱨᱮᱫᱚ ᱟᱵᱚᱨᱮᱱ ᱟᱹᱰᱤ ᱯᱷᱟᱥᱴ ᱨᱮᱠᱚ ᱪᱟᱞᱟᱜ ᱠᱟᱱᱟ᱾ ᱠᱩᱠᱞᱤ ᱫᱚ ᱠᱤᱱᱛᱩ ᱵᱟᱨ ᱵᱟᱨ ᱵᱟᱝ ᱨᱤᱯᱤᱴᱚᱜ ᱛᱟᱵᱚᱱᱟ, ᱮᱠᱫᱚᱢ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ, ᱦᱳᱭ ᱥᱮ? ᱟᱪᱪᱷᱟ, ᱱᱤᱭᱟᱹ ᱛᱟᱭᱚᱢ ᱫᱚ ᱜᱨᱩᱯ ᱥᱤ ᱴᱷᱮᱱ ᱵᱚᱱ ᱞᱟᱦᱟᱜ ᱠᱟᱱᱟ᱾ ᱢᱟ ᱛᱟᱦᱞᱮ ᱮᱠᱫᱚᱢ ᱪᱚᱴ ᱥᱮᱱ ᱡᱚᱦᱟᱨ ᱠᱟᱛᱮ ᱠᱩᱠᱞᱤ ᱢᱤᱫᱴᱟᱝ ᱨᱟᱠᱟᱵ ᱛᱟᱵᱚᱱ ᱯᱮ᱾ ᱪᱮᱫ ᱵᱚᱱ ᱧᱟᱢ ᱠᱮᱫᱟ? ᱳᱦ, ᱟᱹᱰᱤ ᱢᱚᱡᱽ᱾ ᱟᱵᱮᱱ ᱫᱚ ᱜᱚ ᱢᱟᱨᱟᱝᱤᱡ ᱟᱡᱚᱫᱤᱭᱟᱹ ᱥᱮᱸᱫᱽᱨᱟ ᱵᱮᱱ ᱪᱟᱞᱟᱜ ᱠᱟᱱ, ᱟᱵᱮᱱ ᱫᱚ ᱜᱚ ᱢᱟᱨᱟᱝᱤᱡ ᱟᱡᱚᱫᱤᱭᱟᱹ ᱥᱮᱸᱫᱽᱨᱟ ᱵᱮᱱ ᱪᱟᱞᱟᱜ ᱠᱟᱱ, ᱱᱟᱹᱞᱤᱧ ᱞᱟᱹᱜᱤᱫ ᱥᱩᱫ ᱵᱟᱦᱟ ᱟᱹᱜᱩ ᱛᱚᱨᱟᱭ ᱵᱮᱱ᱾ ᱟᱹᱞᱤᱧ ᱞᱟᱹᱜᱤᱫ ᱥᱩᱫ ᱵᱟᱦᱟ ᱟᱹᱜᱩ ᱛᱚᱨᱟᱭ ᱵᱮᱱ᱾ ᱢᱟ ᱢᱚᱫᱷᱩ, ᱠᱩᱠᱞᱤ ᱞᱟᱹᱭ ᱛᱟᱞᱟᱝ ᱢᱮ᱾ ᱞᱟᱹᱜᱤᱫ ᱫᱚ ᱪᱮᱫ ᱵᱟᱦᱟ ᱟᱹᱜᱩᱭ ᱢᱮᱛᱟᱭ ᱠᱟᱱᱟ? Time starts now. ᱟᱹᱞᱤᱧ ᱞᱟᱹᱜᱤᱫ ᱪᱟᱢᱯᱟ ᱵᱟᱦᱟ᱾ ᱱᱮᱠᱥᱴ ᱫᱚ ᱦᱩᱭᱩᱜ ᱠᱟᱱᱟ ᱜᱨᱩᱯ ᱰᱤ ᱴᱷᱮᱱ ᱵᱚᱱ ᱪᱟᱞᱟᱜᱼᱟ᱾ ᱢᱟ᱾ ᱪᱮᱫ ᱥᱮᱨᱮᱧ ᱧᱟᱢ ᱮᱱᱟ ᱟᱫᱚ? ᱢᱟᱥᱮ ᱞᱟᱝ ᱞᱟᱹᱭ ᱞᱮᱜᱮ᱾ ᱟᱪᱪᱷᱟ, ᱟᱪᱪᱷᱟ᱾ ᱱᱟᱣᱟ ᱦᱟᱴᱟᱜ ᱟᱭᱩᱱᱤ ᱫᱚ ᱠᱤᱨᱤᱧᱟᱹᱧ ᱢᱮ, ᱱᱟᱣᱟ ᱦᱟᱴᱟᱜ ᱱᱤᱫᱚᱱ ᱟᱭᱩ ᱠᱤᱨᱤᱧᱟᱹᱧ ᱢᱮ᱾ ᱤᱧ ᱫᱚᱧ ᱪᱟᱞᱟᱜ ᱠᱟᱱᱟ ᱱᱟᱭᱩᱜ ᱠᱚ ᱪᱩᱢᱟᱹᱲᱟ᱾ ᱱᱟᱣᱟ ᱦᱟᱴᱟᱜ ᱨᱮ ᱜᱟᱹᱭ ᱠᱚ ᱪᱩᱢᱟᱹᱲᱟ ᱞᱟᱹᱜᱤᱫ ᱪᱮᱫ ᱠᱚᱠᱚ ᱥᱟᱡᱟᱣ ᱠᱟᱜᱼᱟ? ᱟᱸᱡᱚᱢ ᱠᱮᱫᱟ ᱵᱮᱱ ᱛᱚ ᱢᱚᱡᱽ ᱛᱮ? ᱢᱟ, time starts now. ᱟᱫᱣᱟ ᱦᱩᱲᱩ, ᱫᱷᱩᱵᱤ ᱜᱷᱟᱥ ᱟᱨ ᱫᱮᱦᱮ ᱢᱟᱹᱞᱤ᱾ ᱮᱠᱫᱚᱢ ᱡᱚᱛᱷᱟᱛ ᱟᱱᱥᱟᱨ᱾ ᱟᱹᱰᱤ ᱟᱭᱢᱟ ᱥᱟᱨᱦᱟᱣ᱾ ᱟᱫᱣᱟ ᱦᱩᱲᱩ, ᱫᱷᱩᱵᱤ ᱜᱷᱟᱥ ᱮᱢᱟᱱ ᱛᱮ᱾ ᱟᱪᱪᱷᱟ, ᱱᱮᱠᱥᱴ ᱵᱚᱱ ᱪᱟᱞᱟᱜᱼᱟ ᱜᱨᱩᱯ ᱤ ᱴᱷᱮᱱ᱾ ᱢᱟ ᱟᱵᱮᱱ ᱦᱚᱸ ᱪᱚᱴ ᱥᱮᱱ ᱮᱠᱫᱚᱢ ᱡᱚᱦᱟᱨ ᱠᱟᱛᱮ ᱢᱤᱫᱴᱟᱝ ᱪᱤᱨᱠᱩᱴ ᱨᱟᱠᱟᱵ ᱛᱟᱵᱚᱱ ᱵᱮᱱ᱾ ᱪᱮᱫ ᱵᱚᱱ ᱧᱟᱢ ᱠᱮᱫᱟ? ᱟᱪᱪᱷᱟ, ᱦᱩᱞᱟ ᱫᱚ ᱱᱟ ᱫᱟᱹᱭᱱᱟ, ᱱᱟᱭᱠᱮ ᱫᱚ ᱱᱟ ᱫᱟᱹᱭᱱᱟ, ᱦᱩᱞᱟ ᱫᱚ ᱱᱟ ᱫᱟᱹᱭᱱᱟ, ᱱᱟᱭᱠᱮ ᱫᱚ ᱱᱟ ᱫᱟᱹᱭᱱᱟ, ᱨᱩᱢ ᱟᱠᱟᱱ ᱱᱟᱲᱠᱟ ᱟᱠᱟᱱ, ᱵᱤᱭᱟᱹᱲᱤ ᱨᱮ ᱜᱤᱛᱤᱡ ᱞᱮᱱ, ᱡᱷᱟᱹᱴᱤ ᱨᱮᱜᱮ ᱡᱟᱹᱯᱤᱫ ᱞᱟᱸᱜᱟᱭᱮᱱ᱾ ᱟᱪᱪᱷᱟ, ᱠᱩᱠᱞᱤ ᱫᱚ ᱦᱩᱭᱩᱜ ᱠᱟᱱ ᱛᱟᱵᱚᱱᱟ, ᱱᱚᱣᱟ ᱥᱮᱨᱮᱧ ᱨᱮ ᱫᱤᱭᱟᱹᱲᱤ ᱫᱚ ᱪᱮᱫ ᱠᱟᱱᱟ ᱟᱨ ᱡᱷᱟᱹᱴᱤ ᱫᱚ ᱪᱮᱫ ᱠᱚ ᱢᱮᱛᱟᱜ ᱠᱟᱱᱟ? ᱢᱟ ᱛᱟᱦᱞᱮ, time starts now. Team E. ᱮ ᱵᱟᱵᱟ, ᱱᱚᱣᱟ ᱦᱚᱸ ᱵᱟᱹᱞᱤᱧ ᱞᱟᱹᱭ ᱫᱟᱲᱮᱭᱟᱫᱟ᱾ ᱢᱟᱥᱮ, ᱢᱟᱥᱮ᱾ ᱟᱫᱚ ᱢᱟ ᱟᱹᱰᱤ ᱫᱩᱠ ᱨᱮᱱᱟᱜ ᱠᱟᱛᱷᱟ᱾ ᱱᱚᱣᱟ ᱠᱩᱠᱞᱤ ᱫᱚ ᱱᱮᱠᱥᱴ ᱟᱵᱚ ᱜᱨᱩᱯ ᱮᱯᱷ ᱴᱷᱮᱱ ᱵᱳᱱᱟᱥ ᱠᱚᱥᱪᱮᱱ ᱞᱮᱠᱟᱛᱮ ᱪᱟᱞᱟᱜ ᱠᱟᱱᱟ᱾ ᱯᱟᱥ᱾ ᱟᱪᱪᱷᱟ, ᱯᱷᱮᱞ ᱞᱟᱹᱜᱤᱫ ᱟᱫᱚ ᱯᱟᱥᱚᱜ ᱞᱟᱹᱜᱤᱫ ᱮ ᱴᱷᱮᱱ ᱵᱚᱱ ᱪᱟᱞᱟᱜᱼᱟ, ᱯᱟᱪᱮᱫ ᱜᱮᱵᱤᱱ ᱫᱟᱲᱮᱭᱟᱜᱼᱟ᱾ ᱯᱟᱹᱴᱭᱟᱹ ᱨᱮ ᱜᱤᱛᱤᱡ ᱟᱸᱜᱟᱜᱼᱟᱭ, ᱵᱩᱥᱩᱵ ᱨᱮ ᱵᱟᱠᱷᱟᱱ ᱯᱟᱹᱴᱭᱟᱹ ᱨᱮ᱾ ᱟᱪᱪᱷᱟ, ᱱᱚᱣᱟ ᱠᱩᱠᱞᱤ ᱫᱚ ᱛᱟᱦᱮᱸ ᱠᱟᱱᱟ ᱡᱮ ᱫᱤᱭᱟᱹᱲᱤ ᱫᱚ ᱪᱮᱫ ᱠᱟᱱᱟ ᱟᱨ ᱡᱷᱟᱹᱴᱤ ᱫᱚ ᱪᱮᱫ ᱠᱚ ᱢᱮᱛᱟᱜ ᱠᱟᱱᱟ? ᱫᱤᱭᱟᱹᱲᱤ ᱨᱮᱱᱟᱜ ᱢᱤᱱᱤᱝ ᱟᱨ ᱡᱷᱟᱹᱴᱤ ᱨᱮᱱᱟᱜ ᱢᱤᱱᱤᱝ᱾ ᱚᱱᱟ ᱫᱚ ᱩᱱᱟᱹᱜ ᱜᱟᱱ ᱫᱚ ᱵᱟᱹᱧ ᱵᱟᱲᱟᱭᱟ ᱟᱨᱠᱤ᱾ ᱫᱤᱭᱟᱹᱲᱤ ᱫᱚ, ᱚᱱᱟ ᱫᱚ ᱯᱟᱹᱴᱭᱟᱹᱧ ᱢᱮᱛᱟᱜ ᱠᱟᱱᱟ ᱟᱨᱠᱤ, ᱟᱨ ᱡᱷᱟᱹᱴᱤ ᱫᱚ ᱵᱩᱥᱩᱵ᱾ ᱟᱪᱪᱷᱟ, ᱮᱠᱫᱚᱢ ᱡᱚᱛᱷᱟᱛ ᱟᱱᱥᱟᱨ᱾ ᱛᱤ ᱵᱚᱱ ᱛᱷᱟᱭᱚ ᱢᱟ᱾ ᱵᱳᱱᱟᱥ ᱯᱚᱭᱮᱱᱴ ᱞᱮᱠᱟᱛᱮ ᱴᱤᱢ ᱮ ᱧᱟᱢ ᱠᱮᱫᱟ ᱠᱤᱱ ᱢᱚᱬᱮ ᱜᱚᱴᱟᱝ ᱢᱟᱨᱠᱥ᱾ ᱟᱪᱪᱷᱟ, ᱱᱤᱭᱟᱹ ᱛᱟᱭᱚᱢ ᱫᱚ ᱮᱯᱷ ᱴᱷᱮᱱ ᱢᱮᱱ ᱠᱚᱥᱪᱮᱱ ᱪᱟᱞᱟᱜ ᱠᱟᱱ ᱛᱟᱵᱚᱱᱟ᱾ ᱛᱷᱟᱨ ᱛᱷᱟᱨᱟᱜ ᱠᱟᱱᱟ ᱠᱤᱱ ᱟᱹᱰᱤ ᱡᱳᱨ᱾ ᱧᱮᱞ ᱞᱮᱜᱮ ᱵᱚᱱ ᱪᱮᱫ ᱠᱤᱱ ᱧᱟᱢ ᱟᱠᱟᱫᱟ᱾ ᱦᱩᱞᱟ ᱫᱚᱞᱮ ᱩᱢᱤᱱᱟ ᱫᱚᱞ ᱫᱚᱞ ᱯᱩᱠᱩᱨᱤ ᱨᱮ, ᱦᱩᱞᱟ ᱫᱚᱞᱮ ᱩᱢᱤᱱᱟ ᱫᱚᱞ ᱫᱚᱞᱤ ᱯᱩᱠᱩᱨᱤ ᱨᱮ, ᱛᱮᱦᱮᱧ ᱫᱚᱞᱮ ᱵᱚᱸᱜᱟ ᱫᱟᱨᱟ ᱦᱟᱨᱟ ᱪᱟᱛᱚᱢ ᱚᱲᱟᱜ ᱪᱟᱛᱚᱢ ᱚᱲᱟᱜ ᱨᱮᱭᱟᱜ ᱚᱠᱟ ᱴᱷᱮᱱ ᱵᱚᱸᱜᱟ ᱵᱩᱨᱩ ᱦᱩᱭᱩᱜᱼᱟ? ᱟᱹᱰᱤ ᱡᱳᱨ ᱠᱤᱱ ᱩᱫᱽᱜᱟᱹᱨᱚᱜ ᱠᱟᱱᱟ, ᱮᱣᱮᱨ ᱠᱤᱱ ᱯᱮ, ᱮᱣᱮᱨ ᱠᱤᱱ ᱯᱮ᱾ ᱦᱟᱭᱞᱳ, ᱪᱮᱫ ᱠᱤᱱ ᱮᱢᱟ ᱟᱱᱥᱟᱨ? Time starts now. ᱡᱟᱦᱟᱸ ᱨᱮᱠᱤᱱ ᱵᱚᱸᱜᱟᱭᱮᱫᱟ, ᱚᱱᱟ ᱫᱚ ᱜᱚᱴ ᱴᱟᱺᱰᱤ ᱠᱟᱱᱟ᱾ ᱵᱟᱝ ᱜᱟᱱ ᱞᱮᱱᱟ᱾ ᱵᱳᱱᱟᱥ ᱠᱚᱥᱪᱮᱱ ᱞᱮᱠᱟᱛᱮ ᱴᱤᱢ ᱮ ᱴᱷᱮᱱ ᱵᱚᱱ ᱪᱟᱞᱟᱜᱼᱟ᱾ ᱵᱷᱤᱛᱟᱹᱨ ᱚᱲᱟᱜ ᱨᱮᱱᱟᱜ ᱩᱛᱛᱚᱨ ᱯᱩᱨᱵᱚ ᱠᱚᱬ ᱨᱮ᱾ ᱮᱠᱫᱚᱢ ᱮᱠᱤᱭᱩᱨᱮᱴ ᱟᱱᱥᱟᱨ᱾ ᱛᱷᱟᱭᱚ ᱮᱢᱟᱵᱚᱱ, ᱛᱷᱟᱭᱚ᱾ ᱛᱟᱦᱞᱮ ᱯᱞᱟᱥ ᱢᱟᱨᱠᱥ ᱠᱤᱱ ᱧᱟᱢ ᱠᱮᱫᱟ ᱴᱤᱢ ᱮ, ᱟᱨ ᱦᱟᱱᱠᱤᱱ ᱫᱚ 0 ᱠᱤᱱ ᱧᱟᱢ ᱠᱮᱫᱟ᱾ ᱵᱚᱲᱚ ᱞᱟᱹᱰᱩ ᱵᱟᱹᱭᱥᱟᱹᱣ ᱟᱜ ᱯᱮ᱾ ᱟᱵᱚᱣᱟᱜ ᱥᱮᱠᱮᱱᱰ ᱨᱟᱣᱩᱱᱰ ᱦᱚᱸ ᱪᱟᱵᱟᱭᱮᱱ ᱛᱟᱵᱚᱱᱟ᱾ ᱟᱫᱚ ᱟᱵᱚᱣᱟᱜ ᱛᱷᱟᱨᱰ ᱨᱟᱣᱩᱱᱰ ᱨᱮᱱᱟᱜ ᱰᱤᱵᱟᱹ ᱵᱚᱱ ᱳᱯᱮᱱᱤᱝᱟ᱾ ᱱᱚᱣᱟ ᱨᱮᱫᱚ ᱟᱨᱚ ᱟᱱᱟᱴ ᱟᱱᱟᱴ ᱠᱚᱥᱪᱮᱱᱥ ᱢᱮᱱᱟᱜᱼᱟ᱾ ᱟᱪᱪᱷᱟ, ᱥᱮᱠᱮᱱᱰ ᱨᱟᱣᱩᱱᱰ, ᱯᱷᱟᱨᱥᱴ ᱨᱟᱣᱩᱱᱰ ᱛᱟᱵᱮᱱ ᱛᱟᱵᱚᱱᱟ, ᱥᱮᱠᱮᱱᱰ ᱨᱟᱣᱩᱱᱰ ᱦᱚᱸ ᱛᱟᱵᱮᱱ ᱛᱟᱵᱚᱱᱟ᱾ ᱟᱫᱚ ᱟᱵᱚ ᱢᱟᱨᱠᱥ ᱠᱚᱵᱚᱱ ᱧᱮᱞᱟ ᱠᱟᱹᱴᱤᱡ᱾ ᱥᱠᱳᱨᱟᱨ ᱟᱞᱮ ᱞᱮ ᱱᱮᱦᱚᱨ ᱟᱠᱚ ᱠᱟᱱᱟ, ᱥᱠᱳᱨᱟᱨ ᱥᱠᱳᱨ ᱠᱚ ᱠᱟᱹᱴᱤᱡ ᱞᱟᱹᱭ ᱟᱸᱡᱚᱢ ᱟᱵᱚᱱ᱾ ᱛᱚ ᱵᱟᱨᱭᱟ ᱨᱟᱣᱩᱱᱰ ᱢᱤᱞᱟᱹᱣ ᱠᱟᱛᱮ ᱜᱨᱩᱯ ᱮ ᱨᱮᱱᱟᱜ ᱴᱳᱴᱟᱞ ᱱᱟᱢᱵᱟᱨ ᱠᱚ ᱦᱩᱭ ᱠᱟᱱᱟ 35᱾ ᱟᱹᱰᱤ ᱟᱭᱢᱟ ᱥᱟᱨᱦᱟᱣ, ᱠᱟᱹᱴᱤᱡ ᱛᱤ ᱛᱷᱟᱭᱚ ᱠᱟᱛᱮ ᱵᱚᱱ ᱥᱟᱨᱦᱟᱣ ᱠᱚᱣᱟ᱾ ᱜᱨᱩᱯ ᱵᱤ ᱟᱜ ᱴᱳᱴᱟᱞ ᱯᱚᱭᱮᱱᱴ ᱦᱩᱭ ᱠᱟᱱᱟ 10᱾ ᱜᱨᱩᱯ ᱥᱤ ᱨᱮᱱᱟᱜ ᱴᱳᱴᱟᱞ ᱯᱚᱭᱮᱱᱴ ᱦᱩᱭ ᱠᱟᱱᱟ 15᱾ ᱟᱹᱰᱤ ᱟᱭᱢᱟ ᱥᱟᱨᱦᱟᱣ᱾ ᱠᱟᱹᱴᱤᱡ ᱚᱰᱤᱭᱮᱱᱥ ᱨᱮ ᱛᱤ ᱛᱷᱟᱭᱚ ᱫᱚ ᱵᱟᱹᱧ ᱟᱸᱡᱚᱢ ᱧᱟᱢ ᱮᱫᱟ, ᱠᱟᱹᱴᱤᱡ ᱡᱳᱨ ᱛᱮ ᱛᱤ ᱛᱷᱟᱭᱚ ᱠᱟᱛᱮ ᱯᱮ ᱥᱟᱨᱦᱟᱣ ᱠᱚᱣᱟ᱾ ᱜᱨᱩᱯ ᱰᱤ ᱨᱮᱱᱟᱜ ᱴᱳᱴᱟᱞ ᱯᱚᱭᱮᱱᱴ ᱦᱩᱭ ᱠᱟᱱᱟ 25᱾ ᱟᱹᱰᱤ ᱟᱭᱢᱟ ᱥᱟᱨᱦᱟᱣ᱾ ᱜᱨᱩᱯ ᱤ ᱫᱚ ᱱᱤᱛ ᱦᱚᱸ ᱟᱹᱣᱨᱤ ᱠᱤᱱ ᱥᱠᱳᱨ ᱫᱟᱲᱮᱭᱟᱜᱼᱟ᱾ ᱟᱹᱰᱤ ᱚᱱᱟ ᱦᱚᱸ ᱫᱩᱠ ᱨᱮᱱᱟᱜ ᱠᱟᱹᱴᱤᱡ ᱠᱟᱛᱷᱟ, ᱟᱫᱚ ᱱᱮᱠᱥᱴ ᱨᱟᱣᱩᱱᱰ ᱨᱮ ᱦᱩᱭᱩᱜᱼᱟ᱾ ᱜᱨᱩᱯ F ᱨᱮᱱᱟᱜ ᱴᱳᱴᱟᱞ ᱦᱩᱭᱩᱜ ᱠᱟᱱᱟ 10᱾ ᱟᱹᱰᱤ ᱟᱭᱢᱟ ᱥᱟᱨᱦᱟᱣ ᱵᱟᱹᱵᱩ ᱛᱟᱹᱠᱤᱱ ᱦᱚᱸ ᱟᱹᱰᱤ ᱵᱷᱟᱜᱮ ᱠᱤᱱ ᱫᱟᱲᱮᱭᱟᱜ ᱠᱟᱱᱟ᱾ ᱨᱟᱣᱩᱱᱰ 1 ᱟᱨ ᱨᱟᱣᱩᱱᱰ 2 ᱢᱤᱞᱟᱹᱣ ᱠᱟᱛᱮ ᱟᱵᱚ ᱥᱠᱳᱨ ᱠᱚᱵᱚᱱ ᱟᱸᱡᱚᱢ ᱠᱮᱫ ᱜᱮᱭᱟ᱾ ᱛᱚ ᱚᱱᱟ ᱞᱮᱠᱟᱛᱮ ᱜᱨᱩᱯ A ᱫᱚ A ᱨᱮᱜᱮ ᱢᱮᱱᱟᱜ ᱠᱤᱱᱟ, ᱚᱨᱛᱷᱟᱛ ᱡᱚᱛᱚ ᱦᱚᱲ ᱠᱷᱚᱱᱟᱜ ᱞᱟᱦᱟ ᱨᱮ ᱢᱮᱱᱟᱜ ᱠᱤᱱᱟ, ᱟᱭᱢᱟ ᱥᱟᱨᱦᱟᱣ᱾ ᱟᱨ ᱜᱨᱩᱯ D ᱨᱮ ᱪᱷᱳᱴᱟ ᱯᱮᱠᱮᱴ ᱵᱟᱲᱟ ᱫᱷᱟᱢᱟᱠᱟ ᱢᱮᱱᱟᱜ ᱠᱤᱱᱟ, ᱩᱱᱠᱤᱱ ᱦᱚᱸ 25 ᱯᱚᱭᱮᱱᱴ ᱠᱤᱱ ᱧᱟᱢ ᱠᱟᱫᱟ᱾ ᱟᱨ ᱡᱟᱦᱟᱸᱭ ᱠᱚ ᱱᱤᱛᱚᱜ ᱫᱷᱟᱹᱵᱤᱡ ᱛᱮ ᱮᱠᱴᱩ ᱛᱟᱭᱱᱚᱢ ᱨᱮ ᱢᱮᱱᱟᱜ ᱵᱚᱱᱟ, ᱢᱚᱱᱮ ᱟᱞᱚᱵᱚᱱ ᱵᱟᱹᱲᱤᱡ ᱢᱟ, ᱦᱩᱭᱩᱜᱼᱟ, ᱟᱨᱚ ᱱᱟᱯᱟᱭ ᱱᱟᱯᱟᱭ ᱠᱩᱠᱞᱤ ᱵᱚᱱ ᱧᱟᱢᱟ᱾ ᱟᱫᱚ ᱛᱟᱦᱞᱮ ᱟᱵᱚᱣᱟᱜ ᱛᱷᱟᱨᱰ ᱨᱟᱣᱩᱱᱰ ᱵᱚᱱ ᱮᱦᱚᱵ ᱮᱫᱟ ᱱᱤᱛᱚᱜ ᱫᱚ᱾ ᱯᱳᱭᱞᱳ ᱴᱤᱢ A ᱴᱷᱮᱱ ᱵᱚᱱ ᱪᱟᱞᱟᱜᱼᱟ᱾ ᱟᱪᱪᱷᱟ, ᱟᱹᱰᱤ ᱢᱚᱡᱽ ᱢᱤᱫᱴᱟᱝ ᱠᱩᱠᱞᱤ ᱧᱟᱢ ᱟᱠᱟᱱᱟ᱾ ᱪᱟᱢᱯᱟᱠᱤᱭᱟᱹᱨᱤ ᱟᱛᱳ ᱥᱳᱞᱳ ᱟᱱᱟ ᱨᱮᱱ ᱯᱩᱭᱞᱟᱹ ᱢᱟᱹᱡᱷᱤ ᱵᱟᱵᱟ ᱫᱚ ᱚᱠᱚᱭᱮ ᱛᱟᱦᱮᱸ ᱠᱟᱱᱟ? ᱴᱤᱢ A ᱴᱷᱮᱱ ᱵᱚᱱ ᱪᱟᱞᱟᱜ ᱠᱟᱱᱟ, ᱴᱟᱭᱤᱢ ᱥᱴᱟᱨᱴᱥ ᱱᱟᱣ᱾ ᱢᱚᱝᱜᱚᱞ ᱪᱚᱸᱫᱽᱨᱚ ᱢᱩᱨᱢᱩ᱾ ᱮᱠᱫᱚᱢ ᱠᱟᱨᱮᱠᱴ ᱟᱱᱥᱟᱨ, ᱢᱟᱱᱚᱛᱟᱱ ᱢᱚᱝᱜᱚᱞ ᱪᱚᱸᱫᱽᱨᱚ ᱢᱩᱨᱢᱩ᱾ ᱛᱟᱦᱞᱮ ᱴᱤᱢ A ᱫᱚ ᱧᱟᱢ ᱠᱮᱫ ᱛᱟᱵᱚᱱᱟ +10᱾ ᱱᱚᱣᱟ ᱛᱟᱭᱱᱚᱢ ᱴᱤᱢ B ᱴᱷᱮᱱ ᱵᱚᱱ ᱞᱟᱦᱟᱜᱼᱟ᱾ ᱟᱵᱮᱱ ᱢᱤᱫᱴᱟᱝ ᱛᱩᱞᱟᱹᱣ ᱛᱟᱵᱚᱱ ᱵᱮᱱ ᱪᱤᱨᱠᱩᱴ᱾ ᱟᱪᱪᱷᱟ, ᱪᱮᱫ ᱵᱚᱱ ᱧᱟᱢ ᱠᱮᱫᱟ ᱠᱩᱠᱞᱤ? ᱠᱷᱩᱱᱴᱟᱹᱣ ᱦᱤᱞᱳᱜ ᱠᱚᱲᱟ ᱦᱚᱯᱚᱱ ᱠᱚ ᱢᱤᱫ ᱞᱮᱠᱟᱱ ᱫᱚᱱ ᱥᱮ ᱮᱱᱮᱡ ᱟᱠᱚ᱾ ᱟᱪᱪᱷᱟ, ᱠᱷᱩᱱᱴᱟᱹᱣ ᱦᱤᱞᱳᱜ ᱠᱚᱲᱟ ᱦᱚᱯᱚᱱ ᱢᱤᱫ ᱞᱮᱠᱟᱱ ᱫᱚᱱ ᱥᱮ ᱮᱱᱮᱡ ᱟᱠᱚ ᱢᱟᱹᱡᱷᱤ ᱛᱷᱟᱱ ᱟᱠᱷᱲᱟ ᱨᱮ, ᱚᱱᱟ ᱫᱚ ᱪᱮᱫ ᱠᱚ ᱢᱮᱛᱟᱜᱼᱟ? ᱟᱸᱡᱚᱢ ᱧᱟᱢ ᱠᱮᱫᱟ ᱵᱮᱱ ᱛᱚ? ᱟᱪᱪᱷᱟ, ᱴᱟᱭᱤᱢ ᱥᱴᱟᱨᱴᱥ ᱱᱟᱣ, ᱴᱤᱢ B᱾ ᱰᱟᱱᱴᱟ ᱮᱱᱮᱡ᱾ ᱟᱭᱢᱟ ᱥᱟᱨᱦᱟᱣ᱾ ᱰᱟᱱᱴᱟ ᱠᱚ ᱮᱱᱮᱡᱟ, ᱰᱟᱱᱴᱟ᱾ ᱰᱟᱱᱴᱟ ᱠᱤᱝᱵᱟ ᱨᱤᱸᱡᱷᱟᱹ ᱠᱤᱝᱵᱟ ᱢᱟᱛᱣᱟᱨ ᱠᱚ ᱮᱱᱮᱡᱟ᱾ ᱦᱮᱸ, ᱛᱟᱦᱞᱮ ᱴᱤᱢ B ᱟᱭᱢᱟ ᱥᱟᱨᱦᱟᱣ, +10 ᱠᱤᱱ ᱧᱟᱢ᱾ ᱱᱚᱣᱟ ᱛᱟᱭᱱᱚᱢ ᱴᱤᱢ C ᱥᱮᱱ ᱵᱚᱱ ᱢᱚᱦᱰᱟᱭᱮᱱᱟ᱾ ᱢᱟ ᱛᱟᱦᱞᱮ ᱮᱠᱫᱚᱢ ᱡᱚᱦᱟᱨ ᱠᱟᱛᱮ ᱠᱩᱠᱞᱤ ᱨᱟᱠᱟᱵ ᱛᱟᱵᱚᱱ ᱵᱮᱱ᱾ ᱡᱤᱣᱤ ᱫᱚ ᱟᱹᱰᱤ ᱫᱷᱩᱠᱩ ᱯᱩᱠᱩᱜ ᱠᱟᱱᱟ, ᱵᱩᱡᱽ ᱫᱟᱲᱮᱭᱟᱜ ᱠᱟᱹᱱᱟᱹᱧ᱾ ᱛᱟᱦᱞᱮ ᱤᱧ ᱫᱚ ᱠᱩᱠᱞᱤᱧ ᱞᱟᱹᱭ ᱞᱮᱜᱮ᱾ ᱜᱚᱴ ᱴᱟᱺᱰᱤ ᱨᱮ ᱱᱟᱭᱠᱮ ᱡᱟᱦᱮᱨ ᱮᱨᱟ ᱧᱩᱛᱩᱢ ᱛᱮ ᱪᱮᱞᱮ ᱫᱟᱲᱮ ᱵᱚᱸᱜᱟᱭᱟ? ᱠᱩᱠᱞᱤ ᱵᱮᱱ ᱟᱸᱡᱚᱢ ᱠᱮᱫᱟ? ᱜᱚᱴ ᱴᱟᱺᱰᱤ ᱨᱮ ᱱᱟᱭᱠᱮ ᱡᱟᱦᱮᱨ ᱮᱨᱟ ᱧᱩᱛᱩᱢ ᱛᱮ ᱪᱮᱫ ᱫᱟᱲᱮ ᱵᱚᱸᱜᱟᱭᱟ? ᱢᱟ ᱛᱟᱦᱞᱮ, time starts now. ᱪᱮᱞᱮ ᱫᱟᱲᱮ ᱵᱚᱸᱜᱟᱭᱟᱭ? ᱦᱮᱲᱟᱜ ᱠᱟᱞᱚᱴ᱾ ᱦᱮᱸ, ᱮᱠᱫᱚᱢ ᱡᱚᱛᱷᱟᱛ ᱮᱱᱥᱟᱨ᱾ ᱟᱭᱢᱟ ᱥᱟᱨᱦᱟᱣ, ᱛᱷᱟᱭᱚᱭ ᱯᱮ, ᱛᱷᱟᱭᱚᱭ ᱯᱮ᱾ ᱴᱤᱢ ᱥᱤ ᱯᱞᱟᱥ 10᱾ ᱱᱚᱣᱟ ᱛᱟᱭᱚᱢ ᱱᱚᱣᱟ ᱛᱟᱭᱚᱢ ᱴᱤᱢ ᱰᱤ ᱴᱷᱮᱱ ᱵᱚᱱ ᱥᱚᱦᱚᱨ ᱥᱮᱴᱮᱨ ᱦᱮᱡ ᱟᱠᱟᱱᱟ᱾ ᱪᱮᱫ ᱠᱩᱠᱞᱤ ᱵᱚᱱ ᱧᱟᱢ ᱟᱠᱟᱫᱟ? ᱥᱚᱨᱦᱟᱭ ᱯᱚᱨᱚᱵᱽ ᱨᱮᱱᱟᱜ ᱢᱚᱬᱮᱱᱟ ᱢᱟᱦᱟ ᱫᱚ ᱡᱟᱞᱮ ᱢᱟᱦᱟ ᱠᱚ ᱢᱮᱛᱟᱜᱼᱟ, ᱢᱮᱱᱠᱷᱟᱱ ᱡᱟᱞᱮ ᱢᱟᱦᱟ ᱵᱟᱫ ᱠᱟᱛᱮ ᱟᱨᱦᱚᱸ ᱪᱮᱫ ᱢᱟᱦᱟ ᱠᱚ ᱢᱮᱛᱟᱜᱼᱟ? ᱟᱪᱪᱷᱟ, time starts now. ᱡᱟᱡᱟᱞᱮ ᱢᱟᱦᱟ᱾ ᱡᱟᱡᱟᱞᱮ ᱢᱟᱦᱟ ᱛᱮᱞᱟ ᱫᱚ ᱦᱮᱡ ᱟᱠᱟᱱᱟ᱾ ᱛᱮᱞᱟ ᱫᱚ ᱪᱮᱫ ᱠᱟᱱᱟ ᱢᱚᱫᱷᱩ? ᱱᱤᱛᱚᱜ ᱧᱮᱞ ᱛᱟᱵᱚᱱ ᱢᱮᱥᱮ᱾ ᱟᱪᱪᱷᱟ, ᱱᱮᱠᱥᱴ ᱵᱳᱱᱟᱥ ᱠᱚᱥᱪᱮᱱ ᱞᱮᱠᱟᱛᱮ ᱴᱤᱢ ᱤ ᱴᱷᱮᱱ᱾ ᱢᱚᱬᱮᱱᱟᱜ ᱢᱟᱦᱟ ᱛᱚ? ᱢᱚᱬᱮᱱᱟᱜ ᱢᱟᱦᱟ ᱛᱚ? ᱦᱮᱸ᱾ ᱡᱟᱡᱟᱞᱮ ᱫᱤᱱ, ᱡᱟᱡᱟᱞᱮ ᱫᱤᱱ ᱞᱟᱹᱭ ᱠᱟᱫᱟ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱮᱠᱫᱚᱢ ᱥᱚᱴᱷᱤᱠ ᱟᱱᱥᱟᱨ᱾ ᱟᱨ ᱚᱱᱟ ᱥᱟᱶᱛᱮ ᱟᱨ ᱢᱤᱫᱴᱟᱝ ᱦᱚᱸᱠᱚ ᱢᱮᱛᱟᱜ ᱜᱮᱭᱟ, ᱚᱱᱟ ᱫᱚ ᱦᱩᱭᱩᱜ ᱠᱟᱱᱟ ᱜᱟᱫᱚᱭ ᱢᱟᱦᱟ᱾ ᱵᱟᱲᱟᱭ ᱠᱮᱫᱟ ᱵᱚᱱ ᱛᱚ ᱱᱟᱣᱟᱱᱟᱜ ᱢᱤᱫᱴᱟᱝ ᱣᱟᱨᱰ ᱥᱮ ᱟᱹᱲᱟᱹ? ᱮᱠᱫᱚᱢ ᱥᱟᱨᱦᱟᱣ ᱵᱚᱱ ᱪᱟᱞ ᱟᱹᱠᱤᱱᱟ, ᱯᱞᱟᱥ 10, ᱜᱨᱩᱯ ᱰᱤ᱾ ᱱᱚᱣᱟ ᱛᱟᱭᱱᱚᱢ ᱟᱫᱚ ᱜᱨᱩᱯ ᱤ ᱴᱷᱮᱱ ᱵᱚᱱ ᱪᱟᱞᱟᱜᱼᱟ᱾ ᱠᱚᱲᱟᱢ ᱫᱷᱟᱠ ᱫᱷᱟᱠᱟᱜ ᱠᱟᱱᱟ, ᱯᱩᱨᱟᱹ 80 ᱵᱤᱴᱥ ᱯᱟᱨ ᱢᱤᱱᱤᱴ ᱠᱷᱚᱱ ᱪᱚᱴ ᱨᱮ ᱨᱟᱠᱟᱵ ᱟᱠᱟᱱᱟ᱾ ᱧᱮᱞ ᱞᱮᱜᱮ ᱵᱚᱱ ᱪᱮᱫ ᱠᱩᱠᱞᱤ ᱵᱮᱱ ᱧᱟᱢ ᱠᱮᱫᱟ᱾ ᱟᱹᱰᱤ ᱡᱳᱨ ᱠᱤᱱ ᱩᱫᱽᱜᱟᱹᱨᱚᱜ ᱠᱟᱱᱟ, ᱯᱟᱝᱠᱷᱟ ᱟᱹᱜᱩᱭ ᱯᱮ᱾ ᱱᱟᱭᱠᱮ ᱜᱚᱴ ᱵᱚᱸᱜᱟ ᱦᱤᱞᱳᱜ ᱟᱭᱟᱜ ᱥᱟᱱᱟᱢ ᱞᱮᱠᱟᱱᱟᱜ ᱥᱟᱢᱟᱱ ᱠᱚ ᱪᱮᱫ ᱦᱟᱴᱟᱜ ᱛᱮ ᱥᱟᱡᱟᱣ ᱠᱟᱛᱮ ᱮ ᱤᱫᱤᱭᱟ? ᱱᱟᱭᱠᱮ ᱜᱚᱴ ᱵᱚᱸᱜᱟ ᱦᱤᱞᱳᱜ ᱟᱭᱟᱜ ᱥᱟᱱᱟᱢ ᱞᱮᱠᱟᱱᱟᱜ ᱥᱟᱢᱟᱱ ᱠᱚ ᱪᱮᱫ ᱦᱟᱴᱟᱜ ᱛᱮ ᱥᱟᱡᱟᱣ ᱠᱟᱛᱮ ᱮ ᱤᱫᱤᱭᱟ? ᱢᱟ ᱛᱟᱦᱞᱮ, ᱴᱟᱭᱤᱢ ᱥᱴᱟᱨᱴᱥ ᱱᱟᱣ᱾ ᱱᱟᱣᱟ ᱦᱟᱴᱟᱜ ᱟᱨ ᱞᱚᱴᱟ ᱫᱟᱜ᱾ ᱱᱟᱣᱟ ᱦᱟᱴᱟᱜ ᱟᱨ ᱞᱚᱴᱟ ᱫᱟᱜ ᱛᱮᱞᱟ ᱨᱮ ᱦᱮᱡ ᱟᱠᱟᱱᱟ᱾ ᱱᱟᱣᱟ ᱦᱟᱴᱟᱜ ᱫᱚ ᱱᱟᱣᱟ ᱦᱟᱴᱟᱜ ᱜᱮ, ᱠᱤᱱᱛᱩ ᱚᱱᱟ ᱨᱮᱱᱟᱜ ᱢᱤᱫᱴᱟᱝ ᱯᱟᱨᱴᱤᱠᱩᱞᱟᱨ ᱧᱩᱛᱩᱢ ᱢᱮᱱᱟᱜᱼᱟ᱾ ᱛᱟᱦᱞᱮ ᱱᱚᱣᱟ ᱫᱚ ᱵᱳᱱᱟᱥ ᱠᱚᱥᱪᱮᱱ ᱞᱮᱠᱟᱛᱮ ᱟᱵᱚ F ᱴᱷᱮᱱ ᱵᱚᱱ ᱪᱟᱞᱟᱜᱼᱟ᱾ ᱢᱟᱞᱦᱮ ᱦᱟᱴᱟᱜ ᱠᱤᱱ ᱞᱟᱹᱭᱫᱟ᱾ ᱢᱟᱞᱦᱮ ᱦᱟᱴᱟᱜ᱾ ᱟᱪᱪᱷᱟ, ᱟᱭᱢᱟ ᱥᱟᱨᱦᱟᱣ᱾ ᱜᱨᱩᱯ E ᱧᱟᱢ ᱟᱠᱟᱫᱟ ᱠᱤᱱ +10᱾ ᱟᱭᱢᱟ ᱥᱟᱨᱦᱟᱣ ᱮᱠᱫᱚᱢ᱾ ᱦᱮᱸ, ᱚᱱᱟ ᱫᱚ ᱢᱟᱦᱞᱮ ᱦᱟᱴᱟᱜ ᱫᱚᱠᱚ ᱢᱮᱛᱟᱜ ᱜᱮᱭᱟ᱾ ᱚᱱᱟ ᱥᱟᱶᱛᱮ ᱟᱨ ᱢᱤᱫᱴᱟᱝ ᱧᱩᱛᱩᱢ ᱢᱮᱱᱟᱜᱼᱟ, ᱚᱱᱟ ᱫᱚ ᱦᱩᱭᱩᱜ ᱠᱟᱱᱟ ᱠᱩᱠᱩ ᱦᱟᱴᱟᱜ᱾ ᱟᱸᱡᱚᱢ ᱠᱮᱫᱟ ᱵᱚᱱ? ᱠᱩᱠᱩ ᱦᱟᱴᱟᱜ᱾ ᱠᱩᱠᱩ ᱦᱟᱴᱟᱜ᱾ ᱡᱳᱨ ᱛᱮ ᱛᱷᱟᱭᱚᱭ ᱯᱮ, ᱵᱩᱡᱽ? ᱟᱪᱪᱷᱟ, ᱱᱮᱠᱥᱴ, ᱟᱵᱚᱣᱟᱜ ᱱᱮᱠᱥᱴ ᱠᱚᱥᱪᱮᱱ ᱫᱚ ᱠᱟᱱᱟ ᱜᱨᱩᱯ F ᱞᱟᱹᱜᱤᱫ᱾ ᱢᱟ ᱛᱟᱦᱞᱮ ᱟᱵᱮᱱ ᱦᱚᱸ ᱢᱤᱫᱴᱟᱝ ᱪᱤᱨᱠᱩᱴ ᱨᱟᱠᱟᱵ ᱛᱟᱵᱚᱱ ᱵᱮᱱ᱾ ᱠᱩᱠᱞᱤ ᱫᱚ ᱦᱩᱭᱩᱜ ᱠᱟᱱᱟ, ᱜᱚᱴ ᱴᱟᱺᱰᱤ ᱨᱮ ᱚᱠᱚᱭ ᱠᱤᱱ ᱵᱚᱸᱜᱟᱭᱟ? ᱴᱟᱭᱤᱢ ᱥᱴᱟᱨᱴᱥ ᱱᱟᱣ᱾ ᱱᱟᱭᱠᱮ᱾ ᱟᱨ ᱱᱟᱭᱠᱮ ᱟᱨ ᱠᱟᱹᱴᱤᱡ ᱩᱭᱦᱟᱹᱨ ᱵᱮᱱ᱾ ᱱᱟᱭᱠᱮ ᱥᱟᱶ ᱦᱚᱸ ᱟᱨ ᱢᱤᱫ ᱦᱚᱲᱮ ᱛᱟᱦᱮᱱᱟ, ᱠᱟᱹᱴᱤᱡ ᱩᱭᱦᱟᱹᱨ ᱵᱮᱱ, ᱞᱟᱹᱭ ᱫᱟᱲᱮᱭᱟᱜᱼᱟ ᱵᱮᱱ᱾ ᱱᱟᱭᱠᱮ ᱟᱨ ᱢᱟᱹᱡᱷᱤ᱾ ᱟᱫᱚ ᱱᱟᱭᱠᱮ ᱫᱚ ᱴᱷᱤᱠ ᱜᱮᱠᱤᱱ ᱞᱟᱹᱭ ᱠᱟᱫᱟ, ᱟᱫᱚ ᱛᱟᱦᱞᱮ ᱚᱱᱟᱜᱮ᱾ ᱟᱪᱪᱷᱟ, ᱟᱭᱢᱟ ᱥᱟᱨᱦᱟᱣ᱾ +10 ᱠᱤᱱ ᱧᱟᱢ ᱠᱮᱫᱟ᱾ ᱟᱨ ᱟᱫᱚ ᱮᱠᱫᱚᱢ ᱮᱠᱤᱭᱩᱨᱮᱴ ᱡᱟᱦᱟᱸ ᱟᱱᱥᱟᱨ, ᱚᱱᱟ ᱫᱚ ᱦᱩᱭ ᱠᱚᱜᱼᱟ ᱱᱟᱭᱠᱮ ᱟᱨ ᱥᱟᱶᱛᱮ ᱠᱩᱰᱟᱹᱢ ᱱᱟᱭᱠᱮ᱾ ᱵᱩᱡᱽ ᱠᱮᱫᱟ ᱵᱚᱱ ᱛᱚ? ᱟᱪᱪᱷᱟ, ᱮᱠᱫᱚᱢ ᱡᱳᱨ ᱛᱮ ᱛᱷᱟᱭᱚᱭ ᱛᱟᱵᱚᱱ ᱯᱮ᱾ ᱟᱵᱚᱣᱟᱜ ᱛᱷᱟᱨᱰ ᱨᱟᱣᱩᱱᱰ ᱫᱚ ᱢᱩᱪᱟᱹᱫ ᱮᱱᱟ᱾ ᱱᱚᱣᱟ ᱛᱟᱭᱱᱚᱢ ᱟᱵᱚᱣᱟᱜ ᱯᱷᱳᱨᱛᱷ ᱨᱟᱣᱩᱱᱰ ᱨᱮᱱᱟᱜ ᱰᱤᱵᱟᱹ ᱳᱯᱮᱱᱤᱝᱚᱜᱼᱟ᱾ ᱯᱷᱳᱨᱛᱷ ᱨᱟᱣᱩᱱᱰ ᱨᱮᱦᱚᱸ ᱟᱹᱰᱤ ᱟᱭᱢᱟ ᱧᱮᱞ ᱞᱮᱠᱟ, ᱟᱸᱡᱚᱢ ᱡᱚᱝ ᱞᱮᱠᱟ ᱟᱹᱰᱤ ᱟᱭᱢᱟ ᱮᱠᱫᱚᱢ ᱴᱟᱯᱷ ᱴᱟᱯᱷ ᱠᱚᱥᱪᱮᱱᱥ ᱢᱮᱱᱟᱜ ᱛᱟᱵᱚᱱᱟ᱾ ᱢᱚᱡᱽ ᱛᱮ ᱟᱸᱡᱚᱢ ᱛᱟᱵᱚᱱ ᱯᱮ ᱟᱨ ᱥᱮᱬᱟᱭ ᱛᱟᱵᱚᱱ ᱯᱮ᱾ ᱡᱟᱦᱟᱸᱭ ᱠᱚ ᱚᱰᱤᱭᱮᱱᱥ ᱦᱟᱸᱰᱮ ᱱᱟᱰᱮ ᱯᱮ ᱛᱤᱸᱜᱩ ᱟᱠᱟᱱᱟ ᱥᱮ ᱫᱩᱲᱩᱵ ᱵᱟᱲᱟ ᱟᱠᱟᱱᱟ ᱯᱮ, ᱩᱱᱠᱩ ᱴᱷᱮᱱ ᱱᱮᱦᱚᱨ ᱥᱮ ᱟᱨᱫᱟᱥ ᱫᱚᱦᱚᱭ ᱦᱩᱭᱩᱜ ᱠᱟᱱᱟ, ᱟᱯᱮ ᱫᱚ ᱱᱚᱣᱟ ᱥᱟᱢᱟᱝ ᱨᱮ ᱟᱴᱮᱫ ᱟᱠᱟᱫ ᱯᱟᱹᱴᱭᱟᱹ ᱨᱮ ᱥᱟᱱᱟᱢ ᱠᱚᱜᱮ ᱫᱩᱲᱩᱵ ᱛᱟᱵᱚᱱ ᱯᱮ᱾ ᱥᱟᱱᱟᱢ ᱠᱚᱴᱷᱮᱱ ᱱᱮᱦᱚᱨ ᱥᱮ ᱟᱨᱫᱟᱥ, ᱥᱟᱱᱟᱢ ᱠᱚᱜᱮ ᱱᱚᱣᱟ ᱩᱥᱩᱞ ᱯᱤᱸᱰᱟᱹ ᱪᱷᱟᱢᱰᱟ ᱞᱟᱛᱟᱨ ᱥᱟᱢᱟᱝ ᱨᱮ ᱡᱟᱦᱟᱸ ᱯᱟᱹᱴᱭᱟᱹ ᱟᱴᱮᱫ ᱦᱩᱭ ᱠᱟᱱᱟ, ᱚᱱᱟᱨᱮ ᱫᱩᱲᱩᱵ ᱢᱟᱵᱚᱱ᱾ ᱡᱚᱦᱟᱨ᱾ ᱟᱫᱚ ᱯᱷᱳᱨᱛᱷ ᱨᱟᱣᱩᱱᱰ ᱮᱦᱚᱵᱚᱜ ᱠᱟᱱ ᱛᱟᱵᱚᱱ ᱞᱟᱹᱜᱤᱫ᱾ ᱛᱚ ᱯᱷᱳᱨᱛᱷ ᱨᱟᱣᱩᱱᱰ ᱨᱮᱱᱟᱜ ᱯᱳᱭᱞᱳ ᱠᱚᱥᱪᱮᱱ ᱪᱟᱞᱟᱜ ᱠᱟᱱ ᱛᱟᱵᱚᱱᱟ ᱟᱵᱚᱣᱟᱜ ᱴᱤᱢ ᱮ ᱴᱷᱮᱱ᱾ ᱦᱮᱸ, ᱪᱮᱫ ᱠᱤᱱ ᱧᱟᱢ ᱠᱟᱫᱟ? ᱪᱮᱫ ᱠᱤᱱ ᱧᱟᱢ ᱠᱟᱫᱟ? ᱟᱪᱪᱷᱟ, ᱪᱚ, ᱫᱮᱞᱟ ᱱᱚᱛᱮ ᱞᱟᱝ ᱦᱮᱡ ᱞᱮᱱᱜᱮ᱾ ᱵᱩᱨᱩ ᱵᱩᱨᱩ ᱯᱟᱨᱚᱢ ᱠᱷᱚᱱ 12 ᱵᱩᱨᱩ ᱯᱟᱨᱚᱢ ᱠᱷᱚᱱ, ᱵᱩᱨᱩ ᱵᱩᱨᱩ ᱯᱟᱨᱚᱢ ᱠᱷᱚᱱ 12 ᱵᱩᱨᱩ ᱯᱟᱨᱚᱢ ᱠᱷᱚᱱ ᱢᱟᱨᱟᱝ ᱫᱟᱫᱟᱭ ᱱᱮᱣᱛᱟ ᱠᱟᱫᱤᱧ᱾ 12 ᱵᱩᱨᱩ ᱯᱟᱨᱚᱢ ᱠᱷᱚᱱ ᱢᱟᱨᱟᱝ ᱫᱟᱫᱟᱭ ᱱᱮᱣᱛᱟ ᱠᱟᱫᱤᱧ᱾ ᱠᱩᱠᱞᱤ ᱫᱚ ᱦᱩᱭᱩᱜ ᱠᱟᱱᱟ, ᱱᱚᱣᱟ ᱥᱮᱨᱮᱧ ᱞᱮᱠᱟᱛᱮ ᱢᱟᱨᱟᱝ ᱫᱟᱫᱟ ᱪᱮᱫ ᱠᱷᱟᱹᱛᱤᱨᱮ ᱱᱮᱣᱛᱟ ᱟᱠᱟᱫᱮᱭᱟ? ᱪᱮᱫ ᱠᱷᱟᱹᱛᱤᱨᱮ ᱱᱮᱣᱛᱟ ᱟᱠᱟᱫᱮᱭᱟ? Time starts now, group A. ᱢᱤᱫ ᱠᱩᱴᱤ ᱡᱤᱞ ᱞᱟᱹᱜᱤᱫ, ᱢᱤᱫ ᱥᱩᱵᱟ ᱫᱟᱠᱟ ᱞᱟᱹᱜᱤᱫ, ᱢᱤᱫ ᱠᱩᱴᱤ ᱡᱤᱞ ᱞᱟᱹᱜᱤᱫ, ᱢᱤᱫ ᱥᱩᱵᱟ ᱫᱟᱠᱟ ᱞᱟᱹᱜᱤᱫ ᱢᱟᱨᱟᱝ ᱫᱟᱫᱟᱭ ᱱᱮᱣᱛᱟ ᱟᱠᱟᱫᱤᱧ᱾ ᱢᱤᱫ ᱥᱩᱵᱟ ᱫᱟᱠᱟ ᱞᱟᱹᱜᱤᱫ ᱢᱟᱨᱟᱝ ᱫᱟᱫᱟᱭ ᱱᱮᱣᱛᱟ ᱟᱠᱟᱫᱤᱧ᱾ ᱟᱹᱰᱤ ᱫᱩᱠ ᱨᱮᱱᱟᱜ ᱠᱟᱛᱷᱟ ᱡᱮ ᱵᱚᱪᱷᱚᱨ ᱫᱤᱱ ᱨᱮ ᱢᱤᱫ ᱫᱷᱟᱣ ᱜᱮ ᱥᱚᱨᱦᱟᱭ ᱦᱩᱭᱩᱜᱼᱟ ᱟᱨ ᱩᱱᱜᱮ ᱢᱟᱨᱟᱝ ᱫᱟᱫᱟᱭ ᱱᱮᱣᱛᱟ ᱱᱤᱱᱤᱜᱼᱟ ᱟᱨ ᱡᱟᱢᱟᱭ ᱚᱲᱟᱜ ᱠᱷᱚᱱ ᱟᱭᱳ ᱵᱟᱵᱟ ᱚᱲᱟᱜ ᱠᱚ ᱪᱟᱞᱟᱜᱼᱟ, ᱚᱱᱟ ᱢᱤᱫ ᱠᱩᱴᱤ ᱡᱤᱞ ᱞᱟᱹᱜᱤᱫ ᱟᱨ ᱢᱤᱫ ᱥᱩᱵᱟᱹ ᱫᱟᱠᱟ ᱞᱟᱹᱜᱤᱫ᱾ ᱚᱱᱟᱜᱮ ᱟᱹᱰᱤ ᱨᱟᱹᱥᱠᱟᱹ᱾ ᱟᱭᱢᱟ ᱥᱟᱨᱦᱟᱣ ᱜᱨᱩᱯ ᱮ, +10᱾ ᱱᱚᱣᱟ ᱛᱟᱭᱱᱚᱢ ᱜᱨᱩᱯ ᱵᱤ ᱴᱷᱮᱱ ᱵᱚᱱ ᱥᱚᱦᱚᱨ ᱥᱮᱴᱮᱨ ᱦᱮᱡ ᱟᱠᱟᱱᱟ᱾ ᱢᱟ ᱛᱟᱦᱞᱮ ᱢᱤᱫᱴᱟᱝ ᱪᱤᱨᱠᱩᱴ ᱨᱟᱠᱟᱵ ᱛᱟᱵᱚᱱ ᱢᱮ᱾ ᱟᱪᱪᱷᱟ, ᱠᱩᱠᱞᱤ ᱫᱚ ᱠᱟᱱ ᱛᱟᱵᱚᱱᱟ, ᱫᱮᱞᱟ ᱵᱚᱱ, ᱫᱮᱞᱟ ᱵᱚᱱ ᱰᱤᱵᱩᱰᱤ ᱛᱮ, ᱫᱮᱞᱟ ᱵᱚᱱ, ᱫᱮᱞᱟ ᱵᱚᱱ ᱰᱤᱵᱩᱰᱤ ᱛᱮ, ᱰᱤᱵᱩᱰᱤ ᱨᱮᱫᱚ ᱪᱮᱫ ᱨᱟᱣᱟ ᱠᱟᱱ, ᱰᱤᱵᱩᱰᱤ ᱨᱮᱫᱚ ᱪᱮᱫ ᱨᱟᱣᱟ ᱠᱟᱱ? ᱢᱟ, ᱜᱨᱩᱯ ᱵᱤ, ᱟᱵᱮᱱᱟᱜ ᱴᱟᱭᱤᱢ ᱥᱴᱟᱨᱴᱚᱜ ᱠᱟᱱᱟ ᱱᱤᱛᱚᱜ ᱠᱷᱚᱱ᱾ ᱛᱩᱢᱫᱟᱜ, ᱴᱟᱢᱟᱠ, ᱠᱟᱸᱥᱟ, ᱠᱚᱨᱛᱟᱞ᱾ ᱟᱭᱢᱟ ᱥᱟᱨᱦᱟᱣ, ᱡᱳᱨ ᱛᱮ ᱛᱷᱟᱭᱚᱭᱟᱵᱚᱱ᱾ ᱛᱩᱢᱫᱟᱜ, ᱴᱟᱢᱟᱠ, ᱠᱟᱸᱥᱟ, ᱠᱚᱨᱛᱟᱞ ᱨᱟᱣᱟ ᱠᱟᱱ ᱚᱠᱟᱨᱮ? ᱰᱤᱵᱩᱰᱤ ᱨᱮ᱾ ᱪᱚᱞᱚ ᱵᱚᱱ, ᱪᱚᱞᱚ ᱵᱚᱱ᱾ ᱱᱚᱣᱟ ᱛᱟᱭᱱᱚᱢ ᱜᱨᱩᱯ ᱥᱤ ᱥᱮᱱ ᱵᱚᱱ ᱦᱮᱡ ᱟᱠᱟᱱᱟ᱾ ᱡᱚᱦᱟᱨ ᱜᱚᱸᱥᱟᱭ, ᱡᱚᱦᱟᱨ ᱜᱚᱸᱥᱟᱭ᱾ ᱵᱷᱟᱞᱤ ᱵᱷᱟᱞᱤ ᱠᱩᱠᱞᱤ ᱨᱟᱠᱟᱵ ᱛᱟᱵᱚᱱ ᱯᱮ᱾ ᱫᱟᱫᱟ, ᱫᱟᱫᱟ, ᱫᱟᱫᱟᱭᱟ, ᱟᱢ ᱫᱚ ᱫᱟᱫᱟ ᱪᱮᱠᱟ ᱞᱮᱠᱟᱱ ᱦᱚᱲ? ᱫᱟᱫᱟ, ᱫᱟᱫᱟ, ᱫᱟᱫᱟᱭᱟ, ᱟᱢ ᱫᱚ ᱫᱟᱫᱟ ᱪᱮᱠᱟ ᱞᱮᱠᱟᱱ ᱦᱚᱲ? ᱠᱟᱰᱟ ᱴᱷᱮᱱ ᱦᱟᱴᱟᱜ ᱞᱮᱠᱟ ᱯᱷᱤᱨᱤ ᱫᱟᱫᱟᱢ ᱛᱷᱟᱯᱟ ᱦᱚᱪᱚᱭᱮᱱ᱾ ᱫᱟᱫᱟ, ᱫᱟᱫᱟ, ᱫᱟᱫᱟᱭᱟ, ᱟᱢ ᱫᱚ ᱫᱟᱫᱟ ᱪᱤᱠᱟ ᱞᱮᱠᱟᱱ ᱦᱚᱲ? ᱠᱟᱰᱟ ᱴᱷᱮᱱ ᱦᱟᱴᱟᱜ ᱞᱮᱠᱟ ᱯᱷᱤᱨᱤ ᱫᱟᱫᱟᱢ ᱛᱷᱟᱯᱟ ᱦᱚᱪᱚᱭᱮᱱ᱾ ᱚᱠᱚᱭ ᱨᱮᱱ ᱠᱟᱰᱟ ᱴᱷᱮᱱᱮ ᱛᱷᱟᱯᱟ ᱦᱚᱪᱚ ᱞᱮᱱᱟ? Team C, time starts. ᱡᱟᱦᱟᱸᱭ ᱜᱮ ᱞᱟᱹᱭ ᱵᱮᱱ ᱥᱮ᱾ ᱢᱟᱹᱡᱷᱤ ᱨᱮ᱾ ᱢᱟᱹᱡᱷᱤ ᱠᱚᱨᱮᱱ ᱠᱟᱰᱟ ᱫᱚ ᱵᱟᱭ ᱛᱷᱟᱯᱟᱣ ᱠᱟᱫᱮᱭᱟ, ᱪᱤᱠᱟᱹᱭᱟᱢ ᱟᱫᱚ ᱢᱟ? ᱠᱟᱰᱟ ᱯᱟᱸᱡᱟ ᱵᱚᱱ ᱩᱰᱩᱠ ᱞᱮᱱ ᱜᱮ᱾ ᱟᱫᱚ ᱵᱳᱱᱟᱥ ᱠᱚᱭᱥᱪᱮᱱ ᱞᱮᱠᱟᱛᱮ ᱴᱤᱢ ᱰᱤ ᱴᱷᱮᱱ ᱵᱚᱱ ᱪᱟᱞᱟᱣ ᱞᱮᱱ ᱜᱮ᱾ ᱯᱟᱥ᱾ ᱢᱟ, ᱯᱟᱥ ᱠᱮᱫᱟ ᱠᱤᱱ, ᱠᱤᱱᱛᱩ ᱠᱤᱱ ᱯᱷᱮᱞ ᱟᱠᱟᱱᱟ᱾ ᱢᱟ, ᱟᱫᱚ ᱤᱧ ᱴᱷᱮᱱ ᱟᱹᱰᱤ ᱟᱥᱟ ᱠᱟᱛᱮ ᱵᱚᱱ ᱦᱮᱡ ᱟᱠᱟᱱᱟ, ᱢᱟ, ᱧᱟᱢ ᱟᱵᱚᱱ ᱥᱮ ᱵᱟᱝ? ᱛᱮᱞᱟ ᱟᱠᱟᱱᱟ᱾ ᱠᱚᱨᱮ᱾ ᱦᱟᱭᱞᱳ, ᱠᱤᱥᱠᱩ ᱠᱚᱴᱷᱮᱱ ᱠᱚ ᱪᱟᱞᱟᱣ ᱮᱱᱟ᱾ ᱵᱟ, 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 ᱵᱟ᱾ ᱟᱪᱪᱷᱟ, ᱵᱳᱱᱟᱥ ᱠᱚᱥᱪᱮᱱ ᱟᱫᱚ F ᱴᱷᱮᱱ ᱵᱚᱱ ᱤᱫᱤᱭᱟ᱾ ᱡᱚᱜᱽ ᱢᱟᱹᱡᱷᱤ᱾ ᱟᱜᱳ, ᱡᱚᱜᱽ ᱢᱟᱹᱡᱷᱤ ᱫᱚ ᱠᱟᱰᱟᱭ ᱟᱹᱥᱩᱞᱮᱫ ᱠᱚᱣᱟᱭ, ᱠᱤᱥᱟᱹᱬ ᱩᱛᱟᱹᱨ ᱱᱟᱭ ᱜᱳ᱾ ᱟᱫᱚ ᱡᱚᱛᱚ ᱯᱟᱹᱨᱤᱥ ᱠᱚ ᱞᱟᱹᱭ ᱯᱩᱨᱟᱹᱣ ᱛᱟᱵᱚᱱ ᱯᱮ, ᱟᱨ ᱪᱮᱫ ᱢᱮᱱᱟᱜᱼᱟ? ᱟᱨ ᱡᱟᱦᱟᱸ ᱠᱚ ᱢᱮᱱᱟᱜᱼᱟ, ᱚᱱᱟ ᱠᱚ ᱞᱟᱹᱭ ᱛᱟᱵᱚᱱ ᱯᱮ᱾ ᱜᱨᱩᱯ A ᱴᱷᱮᱱ ᱵᱚᱱ ᱦᱮᱡ ᱞᱮᱱ ᱜᱮ᱾ ᱟᱹᱞᱤᱧᱟᱜ ᱦᱚᱸ ᱱᱚᱣᱟ ᱫᱚ ᱵᱟᱲᱟᱭ ᱵᱟᱹᱱᱩᱜᱼᱟ᱾ ᱟᱭᱢᱟ ᱥᱟᱨᱦᱟᱣ, ᱵᱟᱲᱟᱭ ᱵᱟᱹᱱᱩᱜ ᱛᱟᱹᱠᱤᱱ ᱛᱮ᱾ ᱟᱹᱣᱨᱤ ᱠᱚ ᱪᱟᱵᱟ, ᱟᱹᱣᱨᱤ ᱠᱚ ᱪᱟᱵᱟ᱾ ᱜᱨᱩᱯ B ᱴᱷᱮᱱ᱾ ᱜᱚᱰᱮᱛ᱾ ᱜᱚᱰᱮᱛ ᱫᱚ ᱠᱤ ᱟᱫᱚ ᱠᱟᱰᱟ ᱪᱚᱴ ᱨᱮ ᱫᱮᱡ ᱠᱟᱛᱮ ᱟᱫᱚ ᱪᱟᱞᱟᱜᱼᱟᱭ ᱚᱲᱟᱜ ᱚᱲᱟᱜ? ᱚᱠᱚᱭᱟᱜ ᱠᱚᱥᱪᱮᱱ ᱛᱟᱦᱮᱸ ᱠᱟᱱ ᱛᱟᱯᱮᱭᱟ? ᱚ ᱟᱪᱪᱷᱟ, ᱜᱨᱩᱯ C ᱴᱷᱮᱱ ᱵᱳᱱᱟᱥ᱾ ᱟᱪᱪᱷᱟ, ᱴᱷᱤᱠ ᱜᱮᱭᱟ᱾ ᱟᱫᱚ ᱚᱰᱤᱭᱮᱱᱥ ᱮᱱᱟᱱ ᱠᱷᱚᱱᱟᱜ ᱠᱚ ᱫᱩᱲᱩᱵ ᱟᱠᱟᱱᱟ, ᱵᱮᱡᱟᱨᱚᱜ ᱠᱟᱱᱟ ᱠᱚ᱾ ᱟᱯᱮ ᱞᱟᱹᱜᱤᱫ ᱠᱚᱥᱪᱮᱱ ᱦᱮᱡ ᱮᱱᱟ᱾ ᱢᱟ᱾ ᱦᱮᱸ᱾ ᱛᱤ ᱛᱩᱞ ᱠᱟᱛᱮ ᱵᱟᱲᱟᱭ ᱦᱚᱪᱚ ᱞᱮᱯᱮ, ᱚᱠᱚᱭ ᱯᱮ ᱵᱟᱲᱟᱭᱟ ᱟᱱᱥᱟᱨ᱾ ᱚᱠᱚᱭ ᱨᱮᱱ ᱠᱟᱰᱟ ᱴᱷᱮᱱᱮ ᱛᱷᱟᱯᱟ ᱦᱚᱪᱚ ᱞᱮᱱᱟ? ᱥᱮᱨᱮᱧ ᱞᱟᱹᱭ ᱠᱚ ᱢᱮᱱᱫᱟ᱾ ᱫᱟᱫᱟ, ᱫᱟᱫᱟ, ᱫᱟᱫᱟᱭᱟ, ᱟᱢ ᱫᱚ ᱫᱟᱫᱟ ᱪᱮᱠᱟ ᱞᱮᱠᱟᱱ ᱦᱚᱲ? ᱠᱟᱰᱟ ᱴᱷᱮᱱ ᱦᱟᱴᱟᱜ ᱞᱮᱠᱟ ᱯᱷᱤᱨᱤ ᱫᱟᱫᱟᱢ ᱛᱷᱟᱯᱟ ᱦᱚᱪᱚᱭᱮᱱ᱾ ᱚᱠᱚᱭ ᱨᱮᱱ ᱠᱟᱰᱟ ᱴᱷᱮᱱᱮ ᱛᱷᱟᱯᱟ ᱦᱚᱪᱚ ᱞᱮᱱᱟ? ᱦᱟᱛ ᱠᱟᱹᱴᱤᱡ ᱛᱩᱞᱟᱹᱣ ᱛᱟᱵᱚᱱ ᱯᱮ, ᱛᱚᱵᱮ ᱛᱚᱞᱮ ᱵᱩᱡᱟ᱾ ᱛᱤ ᱠᱟᱹᱴᱤᱡ ᱛᱩᱞᱟᱹᱣ ᱛᱟᱵᱚᱱ ᱯᱮ᱾ ᱢᱟ, ᱚᱠᱚᱭ ᱯᱮ ᱞᱟᱹᱭᱟ, ᱠᱟᱹᱴᱤᱡ ᱛᱤ ᱛᱩᱞ ᱛᱟᱵᱚᱱ ᱯᱮ᱾ ᱛᱤ ᱛᱩᱞ ᱠᱟᱛᱮ ᱚᱰᱤᱭᱮᱱᱥ ᱦᱚᱸ, ᱚᱰᱤᱭᱮᱱᱥ ᱥᱮᱫ ᱠᱷᱚᱱᱟᱜ ᱦᱚᱸ ᱠᱳᱱᱳ ᱨᱮᱥᱯᱚᱱᱥ ᱵᱟᱝ ᱧᱟᱢ ᱞᱮᱱ ᱫᱚ᱾ ᱦᱟᱱᱛᱮ ᱨᱟᱥᱛᱟ ᱫᱷᱟᱨᱮ ᱵᱟᱹᱵᱩ ᱠᱚ, ᱢᱟᱹᱭ ᱠᱚ, ᱫᱟᱫᱟ ᱠᱚ, ᱫᱤᱫᱤ ᱠᱚ, ᱡᱟᱦᱟᱸᱭ ᱠᱚ, ᱦᱟᱯᱮ, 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 ᱧᱮᱞᱮᱫ ᱜᱮᱭᱟ ᱵᱚᱱ᱾ ᱠᱟᱰᱟ ᱛᱤ ᱛᱩᱞ ᱢᱮ᱾ ᱟᱢᱟᱜ ᱧᱩᱛᱩᱢ ᱞᱟᱹᱭ ᱢᱮ᱾ ᱜᱩᱱᱟᱨᱟᱢ ᱦᱟᱸᱥᱫᱟ᱾ ᱯᱟᱨᱟᱱᱤᱠ ᱠᱚᱨᱮᱱ ᱠᱟᱰᱟᱭ ᱛᱷᱟᱯᱟ ᱞᱮᱫᱟ᱾ ᱮᱠᱫᱚᱢ, ᱮᱠᱫᱚᱢ᱾ ᱵᱟᱨᱮ, ᱢᱟ ᱛᱤ ᱛᱷᱟᱭᱚ ᱛᱟᱵᱚᱱ ᱯᱮ, ᱚᱰᱤᱭᱮᱱᱥ᱾ ᱥᱩᱱᱟᱨᱟᱢ ᱦᱟᱸᱥᱫᱟ, ᱟᱭᱢᱟ ᱥᱟᱨᱦᱟᱣ᱾ ᱱᱤᱭᱟᱹ ᱛᱟᱭᱱᱚᱢ ᱫᱚ ᱟᱵᱚ ᱜᱨᱩᱯ ᱰᱤ ᱴᱷᱮᱱ ᱵᱚᱱ ᱪᱟᱞᱟᱜᱼᱟ᱾ ᱢᱤᱫᱴᱟᱝ ᱪᱤᱠᱩ ᱛᱩᱞᱟᱹᱣ ᱛᱟᱵᱚᱱ ᱢᱮ᱾ ᱫᱟᱫᱟ, ᱫᱟᱫᱟ, ᱢᱟᱨᱟᱝ ᱫᱟᱫᱟ, ᱫᱟᱞ ᱠᱤᱫᱤᱧ ᱫᱚᱢ, ᱫᱟᱫᱟ, ᱛᱚᱞ ᱠᱤᱫᱤᱧ ᱫᱚᱢ᱾ ᱫᱟᱞ ᱠᱤᱫᱤᱧ ᱫᱚᱢ, ᱫᱟᱫᱟ, ᱛᱚᱞ ᱠᱤᱫᱤᱧ ᱫᱚᱢ᱾ ᱯᱩᱠᱷᱨᱤ ᱨᱮᱞᱟᱝ ᱥᱟᱦᱚᱵ ᱞᱮᱱᱟ, ᱱᱩᱢᱤᱱ ᱢᱟᱨᱟᱝ ᱯᱨᱤᱛᱷᱤᱵᱤ ᱨᱮ ᱵᱟᱞᱟᱝ ᱥᱟᱦᱚᱵ ᱞᱮᱱ᱾ ᱟᱹᱰᱤ ᱫᱩᱠ ᱨᱮᱱᱟᱜ ᱠᱟᱛᱷᱟ᱾ ᱫᱟᱞ ᱠᱤᱫᱤᱧ ᱫᱚᱢ ᱫᱟᱫᱟ, ᱛᱚᱞ ᱠᱤᱫᱤᱧ ᱫᱚᱢ᱾ ᱯᱩᱠᱷᱨᱤ ᱨᱮᱞᱟᱝ ᱥᱟᱦᱚᱵ ᱞᱮᱱᱟ, ᱱᱩᱢᱤᱱ ᱢᱟᱨᱟᱝ ᱫᱷᱟᱹᱨᱛᱤ ᱨᱮᱫᱚ ᱵᱟᱞᱟᱝ ᱥᱟᱦᱚᱵ ᱞᱮᱱ᱾ ᱠᱩᱠᱞᱤ ᱫᱚ ᱠᱟᱱᱟ, ᱵᱩᱦᱤᱱ ᱵᱟᱭ ᱥᱟᱦᱚᱵ ᱞᱮᱱ ᱨᱮ ᱫᱤᱥᱚᱢ ᱦᱟᱹᱴᱤᱧ ᱠᱟᱛᱷᱟᱭ ᱢᱮᱱ ᱞᱮᱫᱟ᱾ ᱟᱫᱚ ᱫᱤᱥᱚᱢ ᱠᱤᱱ ᱦᱟᱹᱴᱤᱧ ᱠᱮᱫᱟ᱾ ᱚᱠᱟ ᱞᱮᱠᱟ ᱠᱤᱱ ᱦᱟᱹᱴᱤᱧ ᱠᱮᱫᱟ? ᱫᱷᱤᱨᱤ ᱞᱮᱠᱟᱱ ᱟᱹᱰᱤ ᱟᱱᱟᱴ ᱠᱩᱠᱞᱤ ᱵᱮᱱ ᱧᱟᱢ ᱟᱠᱟᱫᱟ᱾ ᱢᱟ ᱟᱫᱚ ᱠᱟᱹᱴᱤᱡ ᱪᱮᱥᱴᱟ ᱞᱮᱜᱟᱭ ᱵᱮᱱ᱾ Time starts now, group D. Fail ᱠᱟᱛᱮ ᱠᱤᱱ ᱯᱟᱥ ᱟᱠᱟᱫᱟ᱾ ᱢᱟ ᱛᱟᱦᱞᱮ ᱱᱚᱣᱟ ᱠᱩᱠᱞᱤ ᱟᱛᱮ ᱵᱚᱱ ᱪᱟᱞᱟᱜ ᱠᱟᱱᱟ ᱜᱨᱩᱯ ᱤ ᱴᱷᱮᱱ᱾ ᱥᱟᱵ ᱥᱤᱠᱟᱹᱨ᱾ ᱟᱨ ᱢᱤᱫᱴᱟᱝ ᱢᱮᱱᱟᱜᱼᱟ᱾ ᱜᱟᱱᱚᱜ ᱜᱮᱭᱟ ᱥᱮ ᱪᱮᱫ? ᱢᱤᱫᱴᱟᱝ ᱜᱤᱧ ᱞᱟᱹᱭ ᱠᱟᱫᱟ᱾ ᱢᱤᱫᱴᱟᱝ ᱠᱤᱱ ᱞᱟᱹᱭ ᱠᱟᱫᱟ ᱛᱚ, ᱟᱭᱢᱟ ᱥᱟᱨᱦᱟᱣ᱾ ᱮᱠᱫᱚᱢ ᱠᱟᱨᱮᱠᱴ ᱟᱱᱥᱟᱨ᱾ ᱛᱮᱞᱟ ᱫᱚ ᱠᱟᱹᱴᱤᱡ ᱤᱧ ᱞᱟᱹᱭ ᱞᱮᱜᱮ᱾ ᱵᱚᱭᱦᱟ ᱫᱚᱭ ᱮᱢᱟᱫᱮᱭᱟ ᱥᱟᱛ ᱥᱤᱠᱟᱹᱨ ᱞᱟᱠᱠᱩ᱾ ᱵᱩᱦᱤᱱ ᱫᱚᱭ ᱦᱟᱛᱟᱣ ᱠᱮᱫᱟ ᱵᱤᱞᱟᱹᱛ ᱥᱤᱠᱟᱹᱨ᱾ ᱫᱤᱥᱟᱹᱭᱟᱵᱚᱱ ᱛᱚ? ᱫᱤᱥᱟᱹ ᱠᱟᱜ ᱯᱮ, ᱵᱷᱟᱹᱜᱤ ᱴᱷᱤᱠ ᱚᱰᱤᱭᱮᱱᱥ, ᱯᱚᱨᱮᱨ ᱵᱚᱪᱷᱚᱨ ᱱᱚᱣᱟ ᱠᱚᱜᱮ ᱠᱚᱥᱪᱮᱱ ᱠᱚ ᱫᱚᱦᱚᱭᱟ᱾ ᱦᱳᱭ, ᱟᱪᱪᱷᱟ᱾ ᱟᱫᱚ ᱚᱠᱚᱭ ᱴᱷᱮᱱ ᱵᱚᱱ ᱪᱟᱞᱟᱜᱼᱟ? ᱜᱨᱩᱯ ᱤ ᱴᱷᱮᱱ᱾ ᱜᱨᱩᱯ ᱤ ᱟᱜ ᱢᱮᱱ ᱠᱚᱥᱪᱮᱱ᱾ ᱦᱮᱸ, ᱨᱟᱠᱟᱵ ᱢᱮ᱾ ᱪᱮᱫ ᱠᱤᱱ ᱧᱟᱢ ᱠᱟᱫᱟ? ᱢᱟᱥᱮ ᱞᱟᱝ ᱧᱮᱞ ᱞᱮᱜᱮ᱾ ᱠᱩᱞᱦᱤ ᱨᱮᱢᱟ ᱡᱷᱚᱢᱚᱨ ᱡᱷᱚᱢᱚᱨ, ᱨᱟᱪᱟ ᱨᱮᱢᱟ ᱡᱟᱶᱟᱭ ᱢᱮᱱᱟᱭ᱾ ᱠᱩᱞᱦᱤ ᱨᱮᱢᱟ ᱡᱷᱚᱢᱚᱨ ᱡᱷᱚᱢᱚᱨ, ᱨᱟᱪᱟ ᱨᱮᱢᱟ ᱟᱢ ᱯᱟᱲᱦᱟᱣ ᱢᱮ᱾ ᱯᱤᱴᱟᱹᱨᱤ ᱨᱮ ᱞᱩᱢᱟᱹᱝ ᱥᱟᱹᱲᱤ, ᱜᱷᱟᱱᱮᱧ ᱦᱚᱵᱚᱨ ᱜᱷᱟᱱᱮᱧ ᱫᱚᱦᱚᱭ, ᱡᱟᱨᱮ ᱢᱚᱱ ᱡᱟᱨᱮ ᱡᱤᱣᱤ ᱠᱷᱟᱫ ᱵᱟᱫᱚᱜ ᱠᱟᱱ᱾ ᱱᱚᱣᱟ ᱥᱮᱨᱮᱧ ᱨᱮ ᱯᱤᱴᱟᱹᱨᱤ ᱫᱚ ᱪᱮᱫ ᱠᱟᱱᱟ? ᱜᱨᱩᱯ ᱤ, ᱟᱵᱮᱱᱟᱜ ᱥᱚᱢᱚᱭ ᱫᱚ ᱮᱦᱚᱵ ᱮᱱᱟ᱾ ᱦᱮᱸ, ᱟᱭᱢᱟ ᱥᱟᱨᱦᱟᱣ, ᱵᱟᱲᱟᱭ ᱵᱟᱹᱱᱩᱜ ᱛᱟᱹᱠᱤᱱᱟ᱾ ᱟᱫᱚ ᱵᱳᱱᱟᱥ ᱠᱚᱥᱪᱮᱱ ᱞᱮᱠᱟᱛᱮ ᱮᱯᱷ ᱴᱷᱮᱱ ᱵᱚᱱ ᱦᱮᱡ ᱮᱱᱟ᱾ ᱯᱤᱴᱟᱹᱨᱤ ᱫᱚ ᱪᱮᱫ ᱠᱟᱱᱟ? ᱟᱪᱪᱷᱟ, ᱱᱩᱠᱤᱱᱟᱜ ᱦᱚᱸ ᱵᱟᱲᱟᱭ ᱵᱟᱹᱱᱩᱜᱼᱟ᱾ ᱟᱫᱚ ᱜᱨᱩᱯ ᱮ ᱴᱷᱮᱱ ᱵᱚᱱ ᱦᱮᱡ ᱞᱮᱱ ᱜᱮ, ᱯᱤᱴᱟᱹᱨᱤ ᱟᱛᱮ ᱵᱚᱱ ᱦᱤᱡᱩᱜ ᱠᱟᱱᱟ᱾ ᱟᱪᱪᱷᱟ᱾ ᱥᱮᱫᱟᱭ ᱫᱚ ᱵᱟᱥᱠᱟ ᱠᱚ, ᱟᱞᱢᱟᱨᱤ ᱠᱚᱫᱚ ᱵᱟᱝ ᱛᱟᱦᱮᱸ ᱠᱟᱱᱟ, ᱟᱫᱚ ᱯᱤᱲᱤ ᱛᱟᱦᱮᱸ ᱠᱟᱱᱟ, ᱯᱤᱲᱤ ᱨᱮᱠᱚ ᱫᱚᱦᱚᱭᱮᱫ ᱛᱟᱦᱮᱸᱫ ᱥᱟᱹᱲᱤ ᱠᱚ, ᱜᱚᱭᱱᱟ ᱠᱚ᱾ ᱟᱭᱢᱟ ᱥᱟᱨᱦᱟᱣ᱾ ᱱᱚᱣᱟ ᱫᱚ ᱵᱳᱱᱟᱥ ᱯᱚᱭᱮᱱᱴ ᱛᱟᱦᱮᱸ ᱠᱟᱱᱟ, ᱛᱚ ᱜᱨᱩᱯ ᱮ +5 ᱠᱤᱱ ᱧᱟᱢ ᱠᱮᱫᱟ ᱟᱨ ᱜᱨᱩᱯ ᱤ ᱫᱚ 0᱾ ᱟᱱᱥᱟᱨ ᱫᱚ ᱛᱟᱦᱮᱸ ᱠᱟᱱᱟ ᱯᱤᱲᱤ ᱥᱮ ᱵᱟᱥᱠᱟ᱾ ᱯᱤᱴᱟᱹᱨᱤ ᱢᱟᱱᱮ ᱫᱚ ᱦᱩᱭᱩᱜ ᱠᱟᱱᱟ ᱯᱤᱲᱤ ᱥᱮ ᱵᱟᱥᱠᱟ᱾ ᱟᱨ ᱱᱚᱣᱟ ᱛᱟᱭᱱᱚᱢ ᱟᱵᱚ ᱢᱮᱱ ᱠᱚᱥᱪᱮᱱ ᱟᱛᱮ ᱵᱚᱱ ᱥᱮᱱᱚᱜ ᱠᱟᱱᱟ ᱜᱨᱩᱯ ᱮᱯᱷ ᱴᱷᱮᱱ᱾ ᱢᱟ, ᱢᱤᱫᱴᱟᱝ ᱵᱷᱟᱜᱮ ᱧᱚᱜ ᱠᱩᱠᱞᱤ ᱨᱟᱠᱟᱵ ᱵᱮᱱ ᱥᱮ᱾ ᱪᱮᱫ ᱵᱚᱱ ᱧᱟᱢ ᱠᱮᱫᱟ? ᱱᱚᱱᱤ ᱵᱤᱸᱫᱚ ᱥᱟᱹᱲᱤ ᱥᱚᱨᱟᱭ ᱚᱠᱟ ᱨᱮᱫᱚᱢ ᱛᱟᱦᱮᱸ ᱠᱟᱱ? ᱱᱚᱱᱤ ᱵᱤᱸᱫᱚ ᱥᱟᱹᱲᱤ ᱥᱚᱨᱟᱭ ᱚᱠᱟ ᱨᱮᱫᱚᱢ ᱛᱟᱦᱮᱸ ᱠᱟᱱ? ᱚᱠᱟ ᱨᱮᱫᱚ ᱢᱟᱸᱜᱟᱱ ᱟᱹᱭᱩᱵ ᱞᱮᱱ? ᱱᱚᱣᱟ ᱥᱮᱨᱮᱧ ᱵᱚᱱ ᱟᱸᱡᱚᱢ ᱠᱮᱫᱟ᱾ ᱟᱫᱚ ᱥᱟᱹᱨᱤ ᱥᱚᱦᱨᱟᱭ ᱫᱚ ᱚᱠᱟᱨᱮ ᱛᱟᱦᱮᱸ ᱠᱟᱱᱟ? ᱢᱟᱥᱮ ᱞᱟᱹᱭ ᱵᱮᱱ, ᱜᱨᱩᱯ ᱮᱯᱷ, ᱥᱟᱹᱨᱤ ᱥᱚᱦᱨᱟᱭ ᱫᱚ ᱚᱠᱟᱨᱮ ᱛᱟᱦᱮᱸ ᱠᱟᱱᱟ? ᱜᱨᱩᱯ ᱮᱯᱷ ᱟᱹᱰᱤ ᱢᱟᱨᱟᱝ ᱠᱤᱱ ᱞᱟᱸᱫᱟ ᱟᱠᱟᱫᱟ, ᱫᱟᱲᱮᱭᱟᱜ ᱜᱮᱭᱟ ᱠᱤᱱ ᱡᱟᱹᱱᱤᱡ᱾ ᱢᱟ ᱵᱚᱱ ᱟᱸᱡᱚᱢ ᱞᱮᱜᱮ, ᱴᱟᱭᱤᱢ ᱥᱴᱟᱨᱴᱥ ᱱᱟᱣ᱾ ᱵᱟᱹᱫᱽ ᱵᱟᱹᱭᱦᱟᱹᱲ ᱛᱟᱞᱟᱨᱮ ᱦᱩᱲᱩ ᱜᱟᱹᱪᱷᱤ ᱫᱟᱱᱟᱝ ᱨᱮ᱾ ᱟᱭᱢᱟ ᱥᱟᱨᱦᱟᱣ᱾ ᱮᱠᱫᱚᱢ ᱡᱚᱛᱷᱟᱛ ᱟᱱᱥᱟᱨ᱾ ᱛᱟᱦᱞᱮ ᱜᱨᱩᱯ ᱮᱯᱷ +10 ᱠᱤᱱ ᱧᱟᱢ ᱠᱮᱫᱟ᱾ ᱵᱮᱥ ᱵᱮᱥ ᱛᱮᱜᱮ ᱟᱵᱚᱣᱟᱜ ᱯᱷᱳᱨᱛᱷ ᱨᱟᱣᱩᱱᱰ ᱦᱚᱸ ᱢᱩᱪᱟᱹᱫ ᱮᱱᱟ᱾ ᱛᱟᱦᱞᱮ ᱪᱮᱫ ᱯᱮ ᱢᱮᱱᱫᱟ? ᱥᱠᱳᱨ ᱵᱚᱱ ᱟᱸᱡᱚᱢᱟ? ᱥᱠᱳᱨ, ᱦᱮᱸ᱾ ᱥᱠᱳᱨ᱾ ᱥᱠᱳᱨᱟᱨ, ᱢᱟ ᱛᱟᱦᱞᱮ ᱥᱠᱳᱨ ᱟᱸᱡᱚᱢ ᱟᱞᱮ ᱢᱮ᱾ ᱛᱟᱦᱚᱞᱮ ᱟᱹᱰᱤ ᱨᱟᱹᱥᱠᱟᱹ ᱵᱚᱱ ᱵᱩᱡᱽ ᱫᱟ ᱯᱟᱞᱮᱱ, ᱟᱞᱮ ᱦᱚᱸ ᱟᱹᱰᱤ ᱨᱟᱹᱥᱠᱟᱹ ᱜᱮᱞᱮ ᱵᱩᱡᱽ ᱫᱟ᱾ ᱥᱠᱳᱨ ᱵᱚᱱ ᱟᱸᱡᱚᱢᱟ ᱱᱤᱛᱚᱜ ᱫᱚ, ᱴᱳᱴᱟᱞ ᱥᱠᱳᱨ ᱛᱤᱱᱟᱹᱜ ᱦᱩᱭᱮᱱ ᱛᱟᱠᱚᱣᱟ? ᱯᱩᱱᱭᱟᱹ ᱨᱟᱣᱩᱱᱰ ᱢᱩᱪᱟᱹᱫ ᱨᱮ ᱜᱨᱩᱯ A ᱨᱮᱱᱟᱜ ᱴᱳᱴᱟᱞ ᱥᱠᱳᱨ ᱛᱤᱸᱜᱩ ᱠᱟᱱᱟ 60, 60᱾ ᱟᱨ ᱛᱤ ᱵᱚᱱ ᱛᱷᱟᱭᱚ ᱠᱟᱛᱮ ᱥᱟᱨᱦᱟᱣ ᱵᱚᱱ ᱪᱟᱞ ᱟᱠᱚᱣᱟ᱾ ᱜᱨᱩᱯ B ᱨᱮᱱᱟᱜ ᱴᱳᱴᱟᱞ ᱥᱠᱳᱨ ᱛᱤᱸᱜᱩ ᱠᱟᱱᱟ 30᱾ ᱮᱠᱫᱚᱢ, ᱟᱭᱢᱟ ᱥᱟᱨᱦᱟᱣ᱾ ᱚᱱᱟ ᱛᱟᱭᱚᱢ? ᱜᱨᱩᱯ C ᱨᱮᱱᱟᱜ ᱴᱳᱴᱟᱞ ᱥᱠᱳᱨ ᱛᱤᱸᱜᱩ ᱠᱟᱱᱟ 25᱾ ᱟᱭᱢᱟ ᱥᱟᱨᱦᱟᱣ᱾ ᱚᱱᱟ ᱛᱟᱭᱚᱢ? ᱜᱨᱩᱯ D ᱨᱮᱱᱟᱜ ᱴᱳᱴᱟᱞ ᱥᱠᱳᱨ ᱛᱤᱸᱜᱩ ᱠᱟᱱᱟ 35᱾ ᱵᱟᱦ, ᱟᱭᱢᱟ ᱥᱟᱨᱦᱟᱣ᱾ ᱜᱨᱩᱯ E ᱨᱮᱱᱟᱜ ᱴᱳᱴᱟᱞ ᱥᱠᱳᱨ ᱛᱤᱸᱜᱩ ᱠᱟᱱᱟ 15᱾ ᱟᱭᱢᱟ ᱥᱟᱨᱦᱟᱣ᱾ ᱟᱨ ᱜᱨᱩᱯ F ᱨᱮᱱᱟᱜ ᱴᱳᱴᱟᱞ ᱥᱠᱳᱨ ᱛᱤᱸᱜᱩ ᱠᱟᱱᱟ 30᱾ ᱟᱭᱢᱟ ᱥᱟᱨᱦᱟᱣ᱾ ᱟᱸᱡᱚᱢ ᱠᱮᱫ ᱜᱮᱭᱟ ᱵᱚᱱ, ᱪᱮᱫ ᱞᱮᱠᱟ ᱵᱩᱡᱩᱜ ᱠᱟᱱᱟ? ᱚᱠᱚᱭ ᱠᱚᱠᱚ ᱡᱤᱛᱟᱹᱜᱼᱟ, ᱚᱠᱚᱭ ᱠᱚᱫᱚ ᱨᱟᱜ ᱨᱟᱜ ᱛᱮ ᱚᱲᱟᱜ ᱥᱮᱱ ᱠᱚ ᱪᱟᱞᱟᱜᱼᱟ᱾ ᱛᱤ ᱛᱷᱟᱭᱚᱭ ᱯᱮ, ᱛᱤ ᱛᱷᱟᱭᱚᱭ ᱯᱮ, ᱛᱷᱟᱭᱚ ᱠᱟᱛᱮ ᱡᱚᱛᱚ ᱦᱚᱲ ᱥᱟᱨᱦᱟᱣ ᱪᱟᱞ ᱟᱠᱚ ᱯᱮ᱾ ᱫᱚᱢᱮ ᱠᱚ ᱵᱚᱛᱚᱨᱚᱜ ᱠᱟᱱᱟ, ᱨᱟᱨᱟᱜ ᱥᱟᱱᱟᱭᱮᱫ ᱠᱚᱣᱟ᱾ ᱮᱠᱫᱚᱢ ᱫᱤᱞ ᱫᱟᱲᱮ ᱵᱚᱱ ᱡᱚᱜᱟᱣ ᱟᱠᱚᱣᱟ, ᱦᱳᱭ ᱥᱮ? ᱟᱫᱚ ᱟᱵᱚ ᱯᱷᱟᱭᱱᱟᱞ ᱨᱟᱣᱩᱱᱰ ᱨᱮᱱᱟᱜ ᱵᱚᱠᱥ ᱫᱚᱵᱚᱱ ᱡᱷᱤᱡ ᱟᱠᱟᱫᱟ᱾ ᱱᱚᱣᱟ ᱨᱮ ᱠᱟᱹᱴᱤᱡ ᱟᱱᱟᱴ ᱟᱱᱟᱴ ᱠᱚᱥᱪᱮᱱᱥ ᱠᱚ ᱢᱮᱱᱟᱜᱼᱟ᱾ ᱟᱫᱚ ᱢᱟᱨᱟᱝ ᱵᱩᱨᱩ ᱡᱟᱦᱮᱨ ᱟᱭᱳ ᱜᱚᱰ ᱡᱚᱦᱟᱨ ᱪᱟᱞ ᱠᱟᱛᱮ ᱱᱟᱯᱟᱭ ᱱᱟᱯᱟᱭᱟᱜ ᱠᱩᱠᱞᱤ ᱪᱤᱴ ᱵᱚᱱ ᱨᱟᱠᱟᱵ ᱢᱟ᱾ ᱴᱷᱤᱠ ᱜᱮᱭᱟ, ᱯᱳᱭᱞᱳ ᱨᱮ ᱯᱷᱟᱭᱱᱟᱞ ᱨᱟᱣᱩᱱᱰ ᱨᱮᱱᱟᱜ ᱯᱳᱭᱞᱳ ᱠᱩᱠᱞᱤ ᱨᱟᱠᱟᱵ ᱞᱟᱹᱜᱤᱫ ᱴᱤᱢ A ᱴᱷᱮᱱ ᱦᱮᱡ ᱦᱩᱭ ᱟᱠᱟᱱᱟ᱾ ᱢᱟ ᱛᱟᱦᱞᱮ ᱨᱟᱠᱟᱵ ᱜᱚᱫ ᱵᱮᱱ᱾ ᱢᱟᱥᱮ ᱥᱤᱞᱤ, ᱧᱮᱞ ᱜᱚᱫ ᱢᱮ, ᱪᱮᱫ ᱠᱩᱠᱞᱤ ᱠᱤᱱ ᱧᱟᱢ ᱠᱟᱫᱟ? ᱟᱪᱪᱷᱟ, ᱤᱛᱤᱦᱟᱥ ᱨᱮᱱᱟᱜ ᱠᱚᱥᱪᱮᱱ ᱠᱤᱱ ᱧᱟᱢ ᱠᱟᱫᱟ᱾ ᱛᱟᱭ ᱥᱮ ᱪᱮᱫ? ᱟᱪᱪᱷᱟ, ᱪᱮᱫ ᱠᱤᱱ ᱧᱟᱢ ᱠᱟᱫᱟ ᱧᱮᱞ ᱞᱮᱜᱮ᱾ ᱪᱟᱢᱯᱟᱠᱤᱭᱟᱨᱤ ᱟᱛᱳ ᱢᱟᱹᱡᱷᱤ ᱛᱷᱟᱱ ᱨᱮᱱᱟᱜ ᱛᱷᱟᱯᱚᱱ ᱢᱟᱦᱟ ᱫᱚ ᱛᱤᱥ? ᱦᱮᱸ, ᱥᱟᱞ ᱞᱟᱹᱭ ᱦᱩᱭᱩᱜ ᱛᱟᱵᱮᱱᱟ᱾ ᱴᱷᱤᱠ ᱜᱮᱭᱟ, ᱢᱟ, time has been started. 2020 ᱨᱮᱱᱟᱜ 13 ᱯᱷᱮᱵᱽᱨᱩᱣᱟᱨᱤ᱾ ᱟᱪᱪᱷᱟ, ᱴᱤᱢ ᱮ ᱫᱚ ᱞᱟᱦᱟ ᱜᱮᱭᱟ ᱠᱤᱱ, ᱴᱷᱤᱠ ᱜᱮᱭᱟ, ᱤᱛᱤᱦᱟᱥ ᱫᱚ ᱠᱟᱹᱴᱤᱡ ᱠᱤᱱ ᱜᱚᱱᱰᱚᱜᱳᱞ ᱜᱮᱭᱟ᱾ ᱦᱟᱯᱮ ᱴᱤᱢ ᱵᱤ ᱴᱷᱮᱱ ᱵᱚᱱ ᱪᱟᱞᱟᱣ ᱞᱮᱱᱜᱮ᱾ ᱛᱤᱱᱟᱹᱜ ᱵᱮᱱ ᱞᱟᱹᱭ ᱠᱮᱫᱟ? ᱟᱪᱪᱷᱟ, ᱴᱷᱤᱠ ᱜᱮᱭᱟ, ᱴᱷᱤᱠ ᱜᱮᱭᱟ, ᱤᱛᱤᱦᱟᱥ ᱨᱮᱦᱚᱸ ᱠᱤᱱ ᱞᱟᱦᱟ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱵᱚᱣᱟᱜ ᱵᱳᱭ ᱨᱮᱜᱮ ᱵᱷᱩᱞ ᱪᱷᱟᱯᱟ ᱛᱟᱦᱮᱸ ᱠᱟᱱᱟ, ᱟᱫᱚ ᱪᱤᱠᱟᱹᱭᱟᱵᱚᱱ ᱢᱟ᱾ 2020 ᱜᱮ, 13 ᱯᱷᱮᱵᱽᱨᱩᱣᱟᱨᱤ, ᱴᱷᱤᱠ ᱜᱮᱭᱟ᱾ ᱟᱪᱪᱷᱟ, ᱟᱭᱢᱟ ᱥᱟᱨᱦᱟᱣ, ᱛᱟᱦᱞᱮ ᱯᱞᱟᱥ 10 ᱠᱤᱱ ᱧᱟᱢ ᱠᱮᱫᱟ ᱴᱤᱢ ᱮ᱾ ᱚᱱᱟ ᱛᱟᱭᱚᱢ ᱴᱤᱢ ᱵᱤ ᱴᱷᱮᱱ ᱵᱚᱱ ᱥᱚᱦᱚᱨ ᱥᱮᱴᱮᱨᱚᱜᱼᱟ᱾ ᱡᱚᱦᱟᱨᱟᱜ ᱵᱮᱱ, ᱡᱚᱦᱟᱨᱟᱜ ᱵᱮᱱ ᱢᱟ᱾ ᱮᱠᱫᱚᱢ ᱟᱹᱰᱤ ᱡᱳᱨ ᱠᱤᱱ ᱡᱚᱦᱟᱨ ᱟᱫᱟ᱾ ᱟᱪᱪᱷᱟ, ᱠᱩᱠᱞᱤ ᱫᱚ ᱠᱟᱱᱟ, ᱫᱮᱣ ᱵᱷᱟᱜᱤᱱ ᱫᱚ ᱚᱠᱚᱭ ᱠᱚᱠᱚ ᱢᱮᱛᱟ ᱠᱚᱣᱟ? ᱫᱮᱣ ᱵᱷᱟᱜᱤᱱ ᱫᱚ ᱚᱠᱚᱭ ᱠᱚᱠᱚ ᱢᱮᱛᱟ ᱠᱚᱣᱟ? ᱢᱟ ᱛᱟᱦᱞᱮ ᱟᱵᱮᱱᱟᱜ ᱚᱠᱛᱚ ᱫᱚ ᱥᱴᱟᱨᱴ ᱮᱱᱟ᱾ ᱵᱟᱝ ᱫᱤᱥᱟᱹ ᱦᱤᱡᱩᱜ ᱠᱟᱱᱟ᱾ ᱟᱪᱪᱷᱟ, ᱵᱳᱱᱟᱥ ᱠᱚᱥᱪᱮᱱ ᱞᱮᱠᱟᱛᱮ ᱴᱤᱢ ᱥᱤ ᱴᱷᱮᱱ ᱵᱚᱱ ᱪᱟᱞᱟᱜᱼᱟ᱾ ᱮ ᱵᱟᱹᱵᱩ, ᱜᱷᱚᱱᱴᱟ ᱫᱟᱞ ᱯᱮ, ᱥᱚᱢᱚᱭ ᱦᱩᱭ ᱞᱮᱱᱠᱷᱟᱱ᱾ ᱦᱚᱯᱚᱱ ᱮᱨᱟ ᱡᱟᱶᱟᱭ ᱜᱚᱢᱠᱮ᱾ ᱦᱚᱯᱚᱱ ᱮᱨᱟ ᱡᱟᱶᱟᱭ ᱜᱚᱢᱠᱮ᱾ ᱦᱮᱸ, ᱦᱩᱭ ᱟᱠᱟᱱᱟ᱾ ᱛᱟᱦᱞᱮ ᱱᱚᱣᱟ ᱫᱚ ᱪᱮᱫ? ᱱᱚᱣᱟ ᱫᱚ ᱵᱳᱱᱟᱥ ᱯᱚᱭᱮᱱᱴ ᱠᱟᱱ ᱛᱟᱵᱚᱱᱟ, ᱛᱟᱭ ᱛᱚ? ᱟᱪᱪᱷᱟ, ᱛᱤ ᱛᱷᱟᱭᱟᱵᱚᱱ, 5 ᱢᱟᱨᱠᱥ ᱠᱤᱱ ᱧᱟᱢ ᱠᱮᱫᱟ, ᱯᱞᱟᱥ 5᱾ ᱮᱠᱪᱩᱣᱟᱞ ᱛᱮᱞᱟ ᱫᱚ ᱦᱩᱭᱩᱜ ᱠᱟᱱᱟ, ᱜᱨᱩᱯ ᱥᱤ ᱵᱳᱱᱟᱥ ᱯᱚᱭᱮᱱᱴ ᱠᱤᱱ ᱧᱟᱢ ᱠᱮᱫᱟ᱾ ᱛᱮᱞᱟ ᱫᱚ ᱦᱩᱭᱩᱜ ᱠᱟᱱᱟ ᱦᱟᱛᱚᱢ, ᱫᱟᱹᱭ, ᱢᱟᱹᱭ, ᱵᱷᱟᱹᱜᱽᱱᱟᱹ, ᱵᱷᱟᱹᱜᱽᱱᱤ ᱮᱢᱟᱱ ᱠᱚ ᱫᱮᱣ ᱵᱷᱟᱜᱤᱱ ᱠᱚ ᱢᱮᱛᱟ ᱠᱚᱣᱟ᱾ ᱟᱭᱢᱟ ᱥᱟᱨᱦᱟᱣ ᱜᱨᱩᱯ ᱥᱤ᱾ ᱟᱫᱚ ᱜᱨᱩᱯ ᱥᱤ ᱟᱜ ᱮᱠᱪᱩᱣᱟᱞ ᱠᱚᱥᱪᱮᱱ᱾ ᱫᱚᱢᱮ ᱡᱚᱦᱟᱨᱟᱜ ᱵᱮᱱ᱾ ᱯᱷᱟᱭᱱᱟᱞ ᱨᱟᱣᱩᱱᱰ ᱱᱚᱣᱟ ᱫᱚ᱾ ᱯᱷᱟᱭᱱᱟᱞ ᱨᱟᱣᱩᱱᱰ ᱠᱟᱱᱟ᱾ ᱟᱪᱪᱷᱟ, ᱮᱠᱴᱩ ᱵᱷᱮᱜᱟᱨ ᱫᱷᱟᱨᱟ ᱨᱮᱱᱟᱜ ᱠᱩᱠᱞᱤ ᱵᱚᱱ ᱧᱟᱢ ᱟᱠᱟᱫᱟ᱾ ᱠᱩᱠᱞᱤ ᱫᱚ ᱦᱩᱭᱩᱜ ᱠᱟᱱᱟ, ᱥᱚᱨᱦᱟᱭ ᱨᱮ ᱟᱭᱢᱟ ᱥᱚᱨᱦᱟᱭ ᱨᱟᱦᱟ, ᱰᱟᱦᱟᱨ, ᱞᱟᱜᱽᱲᱮ, ᱢᱟᱛᱣᱟᱨ, ᱰᱟᱱᱴᱟ ᱮᱢᱟᱱ ᱮᱢᱟᱱ ᱠᱚ ᱥᱮᱨᱮᱧᱟ᱾ ᱚᱱᱟ ᱠᱚ ᱢᱩᱫᱽᱨᱮ ᱟᱢᱟᱜ ᱠᱩᱥᱤ ᱡᱟᱦᱟᱸᱴᱟᱜ ᱥᱮᱨᱮᱧ ᱨᱮᱱᱟᱜ ᱜᱮ ᱵᱟᱨ ᱞᱟᱭᱤᱱ ᱥᱮᱨᱮᱧ ᱠᱟᱛᱮ ᱞᱟᱹᱭ ᱟᱞᱮ ᱢᱮ᱾ ᱡᱟᱦᱟᱸᱴᱟᱜ ᱜᱮ, ᱵᱟᱨ ᱞᱟᱭᱤᱱ᱾ ᱟᱵᱮᱱᱟᱜ ᱴᱟᱭᱤᱢ ᱥᱴᱟᱨᱴᱚᱜ ᱠᱟᱱᱟ ᱱᱤᱛᱚᱜ ᱠᱷᱚᱱ᱾ ᱜᱷᱚᱲᱤ ᱧᱮᱞ ᱯᱮ, ᱜᱷᱚᱲᱤ, ᱜᱷᱚᱱᱴᱟ ᱫᱟᱞ ᱯᱮ᱾ ᱡᱟᱦᱟᱸᱴᱟᱜ ᱜᱮ ᱢᱤᱫᱴᱟᱝ ᱥᱮᱨᱮᱧ ᱵᱮᱱ, ᱵᱟᱨ ᱞᱟᱭᱤᱱ᱾ ᱟᱭᱳ ᱵᱟᱵᱟ ᱟᱛᱳ ᱨᱮᱫᱚ ᱛᱩᱢᱫᱟᱹᱜ ᱴᱟᱢᱟᱠ ᱥᱟᱰᱮ ᱠᱟᱱ, ᱟᱭᱳ ᱵᱟᱵᱟ ᱟᱛᱳ ᱨᱮᱫᱚ ᱛᱩᱢᱫᱟᱹᱜ ᱴᱟᱢᱟᱠ ᱥᱟᱰᱮ ᱠᱟᱱ, ᱛᱩᱢᱫᱟᱜ ᱚᱫᱚ ᱪᱚᱞᱚ ᱡᱩᱨᱤ ᱱᱤᱡᱤᱨᱟ ᱠᱩᱧᱩᱢᱮ, ᱛᱩᱢᱫᱟᱜ ᱴᱟᱢᱟᱠ ᱥᱟᱰᱮ ᱠᱟᱱ, ᱪᱚᱞᱚ ᱡᱩᱨᱤ, ᱪᱚᱞᱚ ᱡᱩᱨᱤ ᱱᱤᱡᱤᱨᱟ ᱠᱩᱧᱩᱢᱮ᱾ ᱟᱹᱰᱤ ᱢᱚᱡᱽ, ᱟᱹᱰᱤ ᱱᱟᱯᱟᱭ ᱠᱤᱱ ᱥᱮᱨᱮᱧ ᱠᱤᱱ ᱟᱸᱡᱚᱢᱟᱫ ᱵᱚᱱᱟ᱾ ᱟᱹᱰᱤ ᱱᱟᱯᱟᱭ ᱥᱮᱨᱮᱧ ᱦᱩᱭ ᱠᱟᱱᱟ ᱥᱚᱨᱦᱟᱭ ᱨᱟᱦᱟᱛᱮ, ᱵᱟᱨ ᱞᱟᱭᱤᱱ ᱥᱚᱨᱦᱟᱭ ᱥᱮᱨᱮᱧ ᱠᱤᱱ ᱟᱸᱡᱚᱢ ᱟᱵᱚᱱ ᱠᱟᱱᱟ᱾ ᱱᱚᱣᱟ ᱫᱚ ᱪᱮᱫ ᱢᱮᱱ ᱠᱚᱥᱪᱮᱱ ᱛᱟᱦᱮᱸ ᱠᱟᱱ ᱛᱟᱹᱠᱤᱱᱟ ᱛᱚ? ᱦᱮᱸ᱾ +10, ᱮᱠᱫᱚᱢ ᱜᱨᱩᱯ ᱥᱤ᱾ ᱱᱚᱣᱟ ᱛᱟᱭᱱᱚᱢ ᱜᱨᱩᱯ ᱰᱤ ᱴᱷᱮᱱ ᱵᱚᱱ ᱥᱮᱱ ᱞᱮᱱ ᱜᱮ᱾ ᱢᱟ ᱛᱟᱦᱞᱮ ᱪᱷᱳᱴᱟ ᱯᱮᱠᱮᱴ ᱵᱟᱲᱟ ᱫᱷᱟᱢᱟᱠᱟ ᱢᱤᱫᱴᱟᱝ ᱪᱤᱴᱴᱩᱭ ᱨᱟᱠᱟᱵ ᱟᱠᱟᱫ ᱛᱟᱵᱚᱱᱟ᱾ ᱢᱟ ᱢᱚᱫᱷᱩ, ᱯᱟᱲᱦᱟᱣ ᱠᱟᱛᱮ ᱟᱸᱡᱚᱢ ᱟᱵᱚᱱ ᱢᱮ᱾ ᱥᱚᱦᱨᱟᱭ ᱯᱚᱨᱚᱵᱽ ᱨᱮ ᱟᱫᱚᱢ ᱟᱫᱚᱢ ᱴᱚᱴᱷᱟ ᱨᱮ ᱠᱟᱨᱟᱢ ᱠᱚ ᱵᱤᱫᱟ᱾ ᱥᱚᱦᱨᱟᱭ ᱯᱚᱨᱚᱵᱽ ᱨᱮ ᱟᱫᱚᱢ ᱟᱫᱚᱢ ᱴᱚᱴᱷᱟ ᱨᱮ ᱠᱟᱨᱟᱢ ᱠᱚ ᱵᱤᱫᱟ᱾ ᱥᱚᱦᱨᱟᱭ ᱵᱷᱤᱛᱨᱤ ᱨᱮ ᱚᱱᱟ ᱫᱚ ᱚᱠᱟ ᱢᱟᱦᱟ ᱦᱤᱞᱳᱜ? ᱟᱸᱡᱚᱢ ᱠᱮᱫᱟ ᱯᱮ ᱛᱚ ᱢᱚᱡᱽ ᱴᱷᱤᱠ? ᱟᱪᱪᱷᱟ, ᱢᱟ ᱟᱫᱚ ᱛᱟᱦᱞᱮ ᱠᱩᱠᱞᱤ ᱨᱮᱱᱟᱜ ᱛᱮᱞᱟ ᱵᱚᱱ ᱯᱟᱸᱡᱟ ᱞᱮᱜᱮ ᱜᱨᱩᱯ ᱰᱤ ᱴᱷᱮᱱ᱾ ᱟᱵᱮᱱᱟᱜ ᱴᱟᱭᱤᱢ ᱥᱴᱟᱨᱴ ᱠᱟᱱᱟ᱾ ᱥᱚᱨᱦᱟᱭ ᱨᱮᱱᱟᱜ ᱚᱠᱟ ᱢᱟᱦᱟ ᱨᱮ ᱠᱟᱨᱟᱢ ᱠᱚ ᱵᱤᱫᱟ? ᱟᱪᱪᱷᱟ, ᱯᱟᱥ ᱞᱮᱜᱮ ᱵᱚᱱ ᱛᱟᱦᱞᱮ᱾ ᱟᱨ ᱱᱤᱛᱚᱜ ᱫᱚᱵᱚᱱ ᱪᱟᱞᱟᱜᱼᱟ ᱴᱤᱢ ᱤ ᱴᱷᱮᱱ᱾ ᱟᱪᱪᱷᱟ, ᱱᱩᱠᱤᱱ ᱦᱚᱸ ᱵᱚᱦᱚᱜ ᱠᱤᱱ ᱦᱩᱛᱢᱟᱹᱭᱮᱫᱟ᱾ ᱟᱫᱚ F ᱴᱷᱮᱱ ᱵᱚᱱ ᱞᱟᱦᱟ ᱞᱮᱱ ᱜᱮ᱾ ᱟᱱᱫᱟᱡ ᱛᱮᱞᱤᱧ ᱞᱟᱹᱭᱫᱟ, ᱩᱢ ᱢᱟᱦᱟ ᱨᱮ᱾ ᱵᱟᱝ᱾ ᱟᱪᱪᱷᱟ, ᱟᱫᱚ A ᱴᱷᱮᱱ ᱵᱚᱱ ᱢᱚᱦᱰᱟ ᱞᱮᱱ ᱜᱮ᱾ ᱵᱚᱸᱜᱟᱱ ᱢᱟᱦᱟ ᱨᱮ, ᱫᱟᱠᱟᱭ ᱢᱟᱦᱟ ᱵᱟ ᱵᱚᱸᱜᱟᱱ ᱢᱟᱦᱟ ᱨᱮ᱾ ᱮᱠᱫᱚᱢ᱾ Correct answer. ᱚ ᱟᱪᱪᱷᱟ, ᱟᱭᱢᱟ ᱥᱟᱨᱦᱟᱣ, ᱠᱤᱱᱛᱩ ᱵᱷᱩᱞ ᱩᱛᱛᱚᱨ ᱠᱤᱱ ᱮᱢ ᱠᱟᱫᱟ᱾ ᱟᱫᱚ ᱱᱮᱠᱥᱴ ᱪᱟᱞᱟᱜᱼᱟ ᱵᱳᱱᱟᱥ ᱠᱚᱭᱮᱥᱪᱮᱱ ᱴᱤᱢ B ᱴᱷᱮᱱ᱾ ᱥᱚᱦᱨᱟᱭ ᱨᱮᱱᱟᱜ ᱯᱮ ᱢᱟᱦᱟ ᱨᱮ᱾ ᱟᱫᱚ ᱯᱮ ᱢᱟᱦᱟ ᱫᱚ ᱪᱮᱫ ᱢᱟᱦᱟ ᱠᱟᱱᱟ? ᱠᱷᱩᱱᱴᱟᱹᱣ ᱢᱟᱦᱟ᱾ ᱮᱠᱫᱚᱢ᱾ ᱮᱠᱫᱚᱢ ᱠᱟᱨᱮᱠᱴ ᱟᱱᱥᱟᱨ, ᱵᱳᱱᱟᱥ ᱯᱚᱭᱮᱱᱴ ᱵᱮᱱ ᱧᱟᱢ ᱠᱮᱫᱟ, 5 ᱢᱟᱨᱠᱥ᱾ ᱚᱠᱚᱭ ᱠᱚ ᱦᱟᱢᱮᱴ ᱠᱮᱫᱟ? ᱚᱠᱚᱭ ᱠᱤᱱ? Team B᱾ Team B᱾ ᱟᱪᱪᱷᱟ, ᱟᱫᱚ ᱚᱠᱚᱭᱟᱜ ᱮᱠᱪᱩᱭᱟᱞ ᱠᱚᱭᱮᱥᱪᱮᱱ? Group F᱾ Group F ᱟᱜ, ᱛᱟᱭ ᱛᱚ? ᱟᱪᱪᱷᱟ, ᱟᱹᱰᱤ ᱡᱳᱨ ᱠᱤᱱ ᱛᱷᱟᱨ ᱛᱷᱟᱨᱟᱜ ᱠᱟᱱᱟ ᱵᱮᱪᱟᱨᱟ᱾ ᱢᱟ, ᱡᱚᱦᱟᱨ ᱠᱟᱛᱮ ᱨᱟᱠᱟᱵ ᱵᱮᱱ᱾ ᱚ, ᱜᱨᱩᱯ E ᱟᱜ᱾ ᱚᱱᱟ ᱫᱚ ᱠᱷᱟᱲ ᱢᱮ, ᱠᱷᱟᱲ ᱢᱮ, ᱠᱷᱟᱲ ᱢᱮ᱾ ᱚᱱᱟ ᱟᱨᱦᱚᱸ ᱛᱩᱞᱟᱹ ᱢᱮ᱾ ᱟᱪᱪᱷᱟ, ᱵᱟᱝ, ᱦᱩᱭ ᱠᱟᱱᱟ, ᱱᱩᱠᱤᱱ ᱫᱚ ᱦᱩᱭ ᱠᱟᱱᱟ᱾ ᱟᱫᱚ ᱟᱵᱮᱱᱟᱜ ᱯᱟᱞᱟ ᱜᱨᱩᱯ E ᱴᱷᱮᱱ ᱦᱮᱡ ᱦᱩᱭ ᱠᱟᱱᱟ᱾ ᱢᱤᱫᱴᱟᱝ ᱠᱩᱠᱞᱤ ᱵᱚᱱ ᱧᱟᱢ ᱟᱠᱟᱫᱟ᱾ ᱞᱟᱹᱭ ᱢᱮ ᱢᱟ᱾ ᱟᱪᱪᱷᱟ, ᱥᱚᱨᱦᱟᱭ ᱮᱱᱮᱡ ᱥᱮᱨᱮᱧ ᱡᱚᱢᱚᱠ ᱞᱟᱹᱜᱤᱫ ᱨᱩᱥᱤᱠᱟ ᱠᱚ ᱦᱟᱦᱟᱞᱟ᱾ ᱫᱤᱥᱚᱢ ᱨᱮᱜᱮ ᱪᱚᱞ ᱢᱮᱱᱟᱜ ᱱᱚᱝᱠᱟᱱ ᱢᱤᱫᱴᱟᱝ ᱦᱟᱦᱟᱞᱟᱜ ᱢᱮ᱾ ᱢᱤᱫᱴᱟᱝ ᱦᱟᱦᱟᱞ ᱵᱚᱱ ᱟᱸᱡᱚᱢᱟ ᱟᱫᱚ ᱜᱨᱩᱯ E ᱴᱷᱮᱱ᱾ ᱟᱵᱮᱱᱟᱜ ᱴᱟᱭᱤᱢ ᱥᱴᱟᱨᱴᱚᱜ ᱠᱟᱱᱟ ᱱᱤᱛᱚᱜ ᱠᱷᱚᱱᱟᱜ᱾ ᱫᱟᱜ ᱨᱮᱦᱚᱸᱭ, ᱡᱟᱹᱯᱩᱫ ᱨᱮᱦᱚᱸᱭ, ᱡᱚᱦᱚᱨ, ᱡᱚᱦᱚᱨ, ᱡᱚᱦᱚᱨ᱾ ᱮᱠᱫᱚᱢ ᱟᱹᱰᱤ ᱢᱚᱡᱽ ᱠᱤᱱ ᱮᱢ ᱠᱟᱣᱫᱟ᱾ ᱫᱟᱜ ᱨᱮᱦᱚᱸᱭ, ᱡᱟᱹᱯᱩᱫ ᱨᱮᱦᱚᱸᱭ, ᱡᱚᱦᱚᱨ, ᱡᱚᱦᱚᱨ, ᱡᱚᱦᱚᱨ᱾ ᱟᱨ ᱚᱱᱟ ᱵᱟᱫ ᱫᱤᱭᱮ ᱟᱨ ᱪᱮᱫ ᱠᱚᱵᱚᱱ ᱞᱟᱹᱭᱟ? ᱜᱟᱢᱪᱷᱟ ᱨᱮᱦᱚᱸ, ᱯᱟᱹᱧᱪᱤ ᱨᱮᱦᱚᱸ, ᱡᱚᱦᱚᱨ, ᱡᱚᱦᱚᱨ, ᱡᱚᱦᱚᱨ᱾ ᱦᱟᱯᱮ ᱢᱚᱫᱷᱩ, ᱟᱨᱚ ᱢᱮᱱᱟᱜᱼᱟ᱾ ᱱᱤᱢ ᱡᱷᱚᱨ ᱡᱷᱚᱨ, ᱤᱛᱟᱹ ᱡᱷᱚᱨ ᱡᱷᱚᱨ, ᱞᱤᱡᱚᱨ ᱞᱤᱡᱚᱨ ᱞᱤᱡᱚᱨ᱾ ᱟᱭᱢᱟ ᱥᱟᱨᱦᱟᱣ, ᱜᱟᱱ ᱠᱟᱫᱟ ᱵᱮᱱ᱾ ᱴᱤᱢ E plus 10᱾ ᱮ ᱢᱚᱫᱷᱩ, ᱦᱟᱯᱮ, ᱦᱟᱯᱮ, ᱦᱟᱯᱮ᱾ ᱚᱰᱤᱭᱮᱱᱥ ᱠᱚᱫᱚ ᱡᱟᱹᱯᱤᱫ ᱠᱮᱫᱟ ᱠᱚ ᱥᱮ ᱪᱮᱫ? ᱥᱤᱠᱲᱤ ᱦᱚᱸᱛᱚ ᱵᱟᱠᱚ ᱜᱮᱨᱮᱫ ᱠᱚᱣᱟ ᱡᱟᱹᱱᱤᱡ᱾ ᱚᱱᱟ ᱜᱮᱛᱚ᱾ ᱛᱷᱟᱭᱚ ᱦᱚᱸᱠᱚ ᱛᱷᱟᱭᱚᱭᱮᱫᱟ᱾ ᱟᱞᱚᱯᱮ ᱡᱟᱹᱯᱤᱫᱟ᱾ ᱯᱚᱨᱮᱨ ᱵᱚᱪᱷᱚᱨ ᱱᱚᱣᱟ ᱠᱚᱜᱮ ᱠᱚ ᱠᱩᱠᱞᱤ ᱫᱚᱦᱚᱭᱟᱠᱚ ᱠᱤᱱᱛᱩ, ᱦᱳᱭ ᱥᱮ? ᱮᱠᱫᱚᱢ ᱡᱳᱨ ᱛᱮ ᱛᱷᱟᱭᱚᱭ ᱯᱮ, ᱚᱰᱤᱭᱮᱱᱥ᱾ ᱟᱯᱮ ᱞᱟᱹᱜᱤᱫ ᱦᱚᱸ ᱢᱮᱱᱟᱜᱼᱟ ᱚᱱᱟᱴᱟᱜ ᱰᱤᱵᱟᱹ ᱨᱮ᱾ ᱟᱯᱮ ᱦᱚᱸᱯᱮ ᱧᱟᱢᱟ᱾ ᱚᱰᱤᱭᱮᱱᱥ ᱠᱚᱵᱚᱱ ᱮᱢᱟ ᱠᱚᱣᱟ ᱱᱤᱛ ᱜᱮ ᱥᱮ ᱢᱩᱪᱟᱹᱫ ᱨᱮ? ᱟᱪᱪᱷᱟ, ᱢᱩᱪᱟᱹᱫ ᱞᱮᱜᱮ ᱵᱚᱱ᱾ ᱟᱫᱚ ᱜᱨᱩᱯ F ᱟᱜ ᱯᱷᱟᱭᱱᱟᱞ ᱨᱟᱣᱩᱱᱰ ᱨᱮᱱᱟᱜ ᱯᱷᱟᱭᱱᱟᱞ ᱠᱚᱭᱮᱥᱪᱮᱱ᱾ ᱢᱩᱪᱟᱹᱫ ᱢᱟ ᱠᱚᱭᱮᱥᱪᱮᱱ᱾ ᱛᱟᱦᱞᱮ ᱜᱨᱩᱯ F, ᱟᱹᱰᱤ ᱡᱳᱨ ᱠᱤᱱ ᱛᱷᱟᱨ ᱛᱷᱟᱨᱟᱜ ᱠᱟᱱᱟ, ᱫᱚᱢᱮ ᱠᱤᱱ ᱩᱫᱽᱜᱟᱹᱨᱚᱜ ᱠᱟᱱᱟ᱾ ᱮᱣᱮᱨ ᱠᱚ, ᱟᱨᱮ ᱢᱚᱫᱷᱩ, ᱮᱣᱮᱨ ᱠᱤᱱ ᱢᱮ ᱞᱟᱦᱟᱛᱮ᱾ ᱟᱪᱪᱷᱟ, ᱠᱩᱠᱞᱤ ᱧᱟᱢ ᱟᱠᱟᱱᱟ᱾ ᱥᱚᱦᱨᱟᱭ ᱨᱮ ᱠᱷᱩᱱᱴᱟᱹᱣ ᱦᱤᱞᱳᱜ ᱠᱚᱲᱟ ᱠᱚ ᱪᱮᱫ ᱠᱚ ᱫᱚᱱᱟ? ᱟᱵᱮᱱ ᱫᱚ ᱟᱵᱮᱱ ᱞᱮᱠᱟᱜᱮ ᱠᱚᱥᱪᱮᱱ ᱵᱮᱱ ᱧᱟᱢ ᱠᱟᱫᱟ, ᱠᱩᱠᱞᱤ ᱫᱚ᱾ ᱥᱚᱦᱨᱟᱭ ᱨᱮ ᱠᱷᱩᱱᱴᱟᱹᱣ ᱦᱤᱞᱳᱜ ᱠᱚᱲᱟ ᱠᱚ ᱪᱮᱫ ᱠᱚ ᱫᱚᱱᱟ? ᱢᱤᱫᱴᱟᱝ ᱮᱱᱟᱣᱩᱱᱥᱢᱮᱱᱴ, ᱡᱩᱫᱤ ᱩᱛᱛᱚᱨ ᱴᱷᱤᱠᱟ, ᱟᱵᱮᱱ ᱠᱤᱱᱛᱩ ᱫᱚᱱ ᱦᱩᱭᱩᱜ ᱛᱟᱵᱮᱱᱟ ᱱᱚᱰᱮ ᱜᱮ᱾ ᱦᱳᱭ, ᱚᱱᱟ ᱫᱚᱱ ᱦᱩᱭᱩᱜ ᱛᱟᱵᱮᱱᱟ, ᱵᱟᱠᱷᱟᱱ ᱥᱴᱮᱡ ᱠᱷᱚᱱᱟᱜ ᱫᱚᱱ ᱠᱟᱛᱮ ᱟᱬᱜᱚ ᱦᱩᱭᱩᱜ ᱛᱟᱵᱮᱱᱟ᱾ ᱴᱷᱤᱠ ᱜᱮᱭᱟ ᱛᱚ, ᱚᱰᱤᱭᱮᱱᱥ? ᱦᱮᱸ, ᱮᱠᱫᱚᱢ, ᱮᱠᱫᱚᱢ᱾ ᱢᱟ ᱛᱟᱦᱞᱮ ᱜᱨᱩᱯ F ᱟᱜ ᱯᱷᱟᱭᱱᱟᱞ ᱨᱟᱣᱩᱱᱰ ᱨᱮᱱᱟᱜ ᱯᱷᱟᱭᱱᱟᱞ ᱠᱚᱭᱮᱥᱪᱮᱱ ᱨᱮᱱᱟᱜ ᱛᱮᱞᱟ ᱵᱚᱱ ᱟᱸᱡᱚᱢ ᱞᱮᱜᱮ᱾ ᱟᱵᱮᱱᱟᱜ ᱴᱟᱭᱤᱢ ᱥᱴᱟᱨᱴ ᱱᱟ᱾ ᱰᱟᱱᱴᱟ᱾ ᱮᱭ ᱢᱟ, ᱫᱚᱱ ᱵᱮᱱ, ᱫᱚᱱ ᱵᱮᱱ ᱟᱫᱚ᱾ ᱮᱠᱫᱚᱢ ᱮᱠᱟᱞ ᱡᱚᱛᱷᱟᱛ ᱟᱱᱥᱟᱨ᱾ 10 ᱢᱟᱨᱠᱥ ᱠᱤᱱ ᱦᱟᱢᱮᱴ ᱟᱠᱟᱱᱟ᱾ ᱮᱠᱫᱚᱢ ᱡᱳᱨ ᱛᱮ ᱛᱷᱟᱭᱚᱭ ᱛᱟᱵᱚᱱ ᱯᱮ᱾ ᱴᱷᱤᱠ ᱜᱮᱭᱟ, ᱟᱫᱚ ᱚᱰᱤᱭᱮᱱᱥ ᱴᱷᱮᱱ ᱵᱚᱱ ᱪᱟᱞᱟᱜᱼᱟ ᱥᱮ ᱥᱠᱳᱨ ᱵᱚᱱ ᱟᱸᱡᱚᱢᱟ? ᱪᱮᱫ ᱯᱮ ᱢᱮᱱᱫᱟ ᱚᱰᱤᱭᱮᱱᱥ? ᱥᱠᱳᱨ ᱞᱟᱦᱟ ᱯᱮ ᱟᱸᱡᱚᱢᱟ ᱥᱮ ᱟᱯᱮᱭᱟᱜ ᱠᱩᱠᱞᱤ ᱠᱚᱯᱮ ᱧᱮᱞᱟ? ᱚᱠᱟᱴᱟᱜ? ᱚᱰᱤᱭᱮᱱᱥ ᱫᱚ ᱠᱳᱱᱳ ᱨᱮᱥᱯᱚᱱᱥ ᱜᱮ ᱵᱟᱠᱚ ᱮᱢᱚᱜ ᱠᱟᱱᱟ᱾ ᱟᱫᱚ ᱨᱟᱹᱥᱠᱟᱹ ᱨᱮᱱᱟᱜ ᱠᱷᱚᱵᱚᱨ, ᱚᱰᱤᱭᱮᱱᱥ ᱵᱟᱠᱷᱨᱟ ᱡᱟᱦᱟᱸ ᱥᱚᱦᱨᱟᱭ ᱥᱟᱨᱮᱡ ᱡᱟᱦᱟᱸ ᱠᱩᱠᱞᱤ ᱠᱚ ᱢᱮᱱᱟᱜᱼᱟ, ᱚᱱᱟ ᱵᱚᱠᱥ ᱳᱯᱮᱱ ᱦᱩᱭᱩᱜ ᱠᱟᱱᱟ᱾ ᱢᱟ ᱛᱟᱦᱞᱮ ᱵᱚᱱ ᱧᱮᱞ ᱞᱮᱜᱮ᱾ ᱟᱯᱮ ᱫᱚ ᱞᱟᱹᱴᱩ ᱞᱟᱹᱴᱩ ᱵᱟᱯᱮ ᱛᱷᱟᱭᱚᱭᱮᱫᱟ, ᱛᱟᱣ ᱨᱮᱦᱚᱸ ᱞᱟᱹᱴᱩ ᱞᱟᱹᱴᱩ᱾ ᱚ, ᱪᱮᱫ ᱦᱚᱸ ᱵᱟᱝ, ᱚᱰᱤᱭᱮᱱᱥ ᱨᱟᱣᱩᱱᱰ ᱚᱞ ᱢᱮᱱᱟᱜᱼᱟ ᱠᱷᱟᱹᱞᱤ᱾ ᱟᱪᱪᱷᱟ, ᱩᱠᱩᱨ ᱠᱩᱠᱞᱤ ᱠᱚ ᱧᱮᱞ ᱞᱮᱜᱮ᱾ ᱟᱯᱮᱭᱟᱜ ᱫᱚᱠᱚ ᱥᱤᱞ ᱠᱟᱫᱟ ᱢᱟᱫᱽᱫᱷᱚᱢᱤᱠ ᱨᱮᱱᱟᱜ ᱠᱚᱥᱪᱮᱱ ᱞᱮᱠᱟ᱾ ᱧᱮᱞ ᱫᱟᱯᱮ ᱛᱚ, ᱡᱩᱨᱤ ᱢᱮᱢᱵᱟᱨᱥ ᱠᱚ ᱟᱯᱮ ᱪᱮᱛᱟᱱ ᱨᱮ ᱮᱠᱟᱞ ᱜᱮ ᱯᱟᱹᱛᱭᱟᱹᱣ ᱵᱟᱹᱱᱩᱜᱼᱟ, ᱯᱩᱨᱟᱹ ᱯᱤᱱ ᱠᱟᱫᱟ ᱠᱚ᱾ ᱢᱟ ᱢᱚᱫᱷᱩ, ᱠᱷᱩᱞᱟᱹᱣ ᱛᱟᱞᱟᱝ ᱢᱮ᱾ ᱵᱟᱹᱧ ᱠᱷᱩᱞᱟᱹᱣ ᱫᱟᱲᱮᱭᱟᱜ ᱠᱟᱱ ᱫᱚ, ᱛᱟᱲᱟᱛᱟᱲᱤ᱾ ᱠᱷᱩᱞᱟᱹᱣ ᱢᱮ, ᱠᱷᱩᱞᱟᱹᱣ ᱢᱮ, ᱢᱟ᱾ ᱚᱰᱤᱭᱮᱱᱥ ᱠᱚ ᱵᱟᱠᱷᱨᱟ ᱯᱳᱭᱞᱳ ᱠᱚᱥᱪᱮᱱ ᱥᱮ ᱠᱩᱠᱞᱤ᱾ ᱟᱪᱪᱷᱟ, ᱟᱛᱳ ᱥᱤᱢᱟᱹ ᱥᱟᱹᱲᱤ ᱵᱚᱸᱜᱟ ᱨᱮᱱ ᱫᱟᱲᱮ ᱫᱚ ᱪᱮᱞᱮ ᱨᱚᱝ ᱨᱮᱱ ᱥᱤᱢ? ᱟᱨ ᱢᱤᱫ ᱫᱷᱟᱣ ᱨᱤᱯᱤᱴ ᱫᱟᱹᱧ, ᱟᱛᱳ ᱥᱤᱢᱟᱹ ᱥᱟᱹᱲᱤ ᱵᱚᱸᱜᱟ ᱨᱮᱱ ᱫᱟᱲᱮ ᱫᱚ ᱪᱮᱞᱮ ᱨᱚᱝ ᱨᱮᱱ ᱥᱮ ᱪᱮᱞᱮ ᱠᱟᱞᱟᱨ ᱨᱮᱱ ᱥᱤᱢ? ᱚᱰᱤᱭᱮᱱᱥ ᱠᱷᱚᱱ ᱢᱤᱫᱴᱟᱝ ᱫᱟᱹᱭ ᱛᱤ ᱛᱩᱞ ᱟᱠᱟᱫ ᱛᱟᱵᱚᱱᱟ, ᱢᱟ ᱛᱟᱦᱞᱮ ᱢᱟᱭᱤᱠ ᱵᱚᱱ ᱮᱢᱟᱭᱟ᱾ ᱟᱨᱟᱜ ᱥᱤᱢ ᱥᱟᱺᱰᱤ᱾ ᱦᱩᱭ ᱠᱟᱱᱟ᱾ ᱵᱟᱝ ᱜᱟᱱ ᱞᱮᱱᱟ᱾ ᱟᱨ ᱡᱟᱦᱟᱸᱭ ᱠᱚ? ᱟᱨ ᱚᱠᱚᱭ ᱦᱚᱲ ᱢᱮᱱᱟᱜ ᱵᱚᱱᱟ? ᱦᱮᱸ? ᱟᱯᱮ ᱱᱚᱰᱮ ᱠᱚ ᱞᱟᱹᱭ ᱠᱮᱫᱟ ᱛᱚ? ᱦᱟᱸᱰᱮ ᱜᱮ ᱟᱨ ᱢᱤᱫ ᱦᱚᱲᱮ ᱛᱩᱞ ᱦᱮᱸᱫᱮ ᱥᱤᱢ᱾ ᱵᱟᱝ ᱜᱟᱱ ᱞᱮᱱᱟ᱾ ᱚᱰᱤᱭᱮᱱᱥ ᱟᱨ ᱡᱟ ᱠᱟᱞᱟᱨ ᱠᱚ ᱢᱮᱱᱟᱜᱼᱟ, ᱢᱤᱫ ᱢᱩᱪᱟᱹᱫ ᱠᱷᱚᱱ ᱞᱟᱹᱭ ᱛᱟᱵᱚᱱ ᱯᱮ, ᱜᱳᱞᱟᱯᱤ, ᱵᱮᱜᱩᱱᱤ᱾ ᱚᱰᱤᱭᱮᱱᱥ ᱯᱟᱦᱴᱟ ᱠᱷᱚᱱ ᱦᱮᱸᱫᱮ ᱥᱤᱢ ᱮᱱᱥᱟᱨ ᱛᱚ ᱦᱮᱡ ᱞᱮᱱᱟ᱾ ᱦᱮᱸᱫᱮ ᱥᱤᱢ ᱮᱱᱥᱟᱨ ᱦᱮᱡ ᱞᱮᱱᱟ ᱚᱰᱤᱭᱮᱱᱥ ᱯᱟᱦᱴᱟ ᱠᱷᱚᱱ᱾ ᱱᱚᱱᱛᱮ ᱨᱮ ᱱᱚᱣᱟ ᱯᱟᱦᱴᱟ ᱟᱨᱚ ᱛᱤ ᱠᱚ ᱛᱩᱞ ᱞᱮᱫ ᱛᱟᱵᱚᱱᱟ᱾ ᱦᱟᱹᱱᱤ ᱫᱚ ᱦᱮᱸᱫᱮ ᱥᱤᱢᱮ ᱞᱟᱹᱭ ᱠᱟᱫᱟ, ᱵᱟᱴ ᱦᱮᱸᱫᱮ ᱥᱤᱢ ᱫᱚ ᱵᱟᱝ ᱦᱩᱭᱩᱜᱼᱟ᱾ ᱟᱨ ᱚᱠᱚᱭ ᱦᱚᱸ? ᱵᱟᱝ, ᱵᱟᱝ ᱦᱩᱭᱩᱜᱼᱟ᱾ ᱚᱠᱚᱭ ᱦᱚᱸᱯᱮ ᱞᱟᱹᱭ ᱞᱟᱹᱜᱤᱫᱚᱜᱼᱟ ᱠᱤ? ᱵᱟᱲᱟᱭᱟᱯᱮ? ᱮᱸᱰᱮᱠᱷᱟᱱ ᱛᱤ ᱛᱩᱞ ᱛᱟᱵᱚᱱ ᱯᱮ᱾ ᱚᱰᱤᱭᱮᱱᱥ ᱯᱟᱦᱴᱟ ᱠᱷᱚᱱ ᱱᱚᱣᱟ ᱟᱨ ᱚᱠᱚᱭ ᱦᱚᱸ ᱢᱮᱱᱟᱜ ᱵᱚᱱᱟ ᱮᱱᱥᱟᱨ ᱮᱢ ᱞᱟᱹᱜᱤᱫ? ᱚᱸᱰᱮ ᱚᱠᱚᱭ ᱦᱚᱸᱭ ᱛᱤ ᱛᱩᱞ ᱠᱟᱜ ᱛᱟᱵᱚᱱᱟᱭ ᱢᱟᱹᱡᱷᱤ ᱛᱷᱟᱱ ᱡᱟᱯᱟᱜ ᱨᱮ? ᱚᱰᱤᱭᱮᱱᱥ ᱯᱟᱦᱴᱟ ᱠᱷᱚᱱ ᱢᱟᱱᱚᱱᱤᱭᱚ ᱢᱟᱱᱚᱛᱟᱱ ᱠᱟᱨᱛᱤᱠ ᱢᱩᱨᱢᱩ, ᱞᱟᱹᱭ ᱛᱟᱵᱚᱱ ᱯᱮ᱾ ᱧᱩᱛᱩᱢ, ᱧᱩᱛᱩᱢ ᱞᱟᱹᱭ᱾ ᱠᱟᱵᱨᱟ ᱥᱤᱢ, ᱠᱟᱵᱨᱟ᱾ ᱟᱹᱰᱤ ᱡᱳᱨ ᱛᱷᱟᱭᱚ ᱟᱵᱚᱱ, ᱮᱠᱫᱚᱢ ᱡᱚᱛᱷᱟᱛ ᱟᱱᱥᱟᱨ, ᱠᱟᱵᱨᱟ ᱥᱤᱢ᱾ ᱢᱟᱱᱚᱛᱟᱱ ᱥᱟᱢᱟᱯᱚᱫᱚ ᱢᱩᱨᱢᱩ, ᱢᱟᱱᱚᱛᱟᱱ ᱥᱟᱢᱟᱯᱚᱫᱚ ᱢᱩᱨᱢᱩ᱾ ᱟᱭᱢᱟ ᱥᱟᱨᱦᱟᱣ᱾ ᱨᱟᱭᱤᱴ ᱟᱱᱥᱟᱨ ᱞᱟᱹᱭ ᱠᱮᱫᱟᱭ᱾ ᱟᱨ ᱢᱤᱫᱴᱟᱝ ᱠᱩᱠᱞᱤᱧ ᱞᱟᱹᱭᱫᱟ ᱚᱰᱤᱭᱮᱱᱥ ᱠᱚ ᱞᱟᱹᱜᱤᱫ, ᱜᱚᱰ ᱥᱤᱢ ᱵᱚᱸᱜᱟ ᱵᱩᱨᱩ ᱨᱮ ᱚᱠᱚᱭᱴᱟᱜ ᱥᱤᱢᱟᱜ ᱦᱚᱴᱚᱜ ᱵᱟᱠᱚ ᱛᱚᱯᱟᱜᱟ? ᱜᱚᱰ ᱥᱤᱢ ᱵᱚᱸᱜᱟ ᱵᱩᱨᱩ ᱨᱮ ᱚᱠᱚᱭᱴᱟᱜ ᱥᱤᱢᱟᱜ ᱦᱚᱴᱚᱜ ᱵᱟᱠᱚ ᱛᱚᱯᱟᱜᱟ? ᱱᱚᱣᱟ ᱠᱚᱫᱚ ᱥᱩᱫᱷᱩ ᱠᱚᱞᱮᱡᱽ ᱥᱴᱩᱰᱮᱱᱴ ᱞᱟᱹᱜᱤᱫ, ᱡᱟᱦᱟᱸᱭ ᱠᱚ ᱥᱴᱩᱰᱮᱱᱴ ᱦᱮᱱᱟᱜ ᱵᱚᱱᱟ, ᱩᱱᱠᱩ ᱠᱚ ᱞᱟᱹᱜᱤᱫ ᱱᱚᱣᱟ ᱠᱩᱠᱞᱤ ᱫᱚ᱾ ᱟᱨ ᱢᱤᱫᱴᱟᱝ ᱩᱪᱷᱟᱹᱱ ᱡᱚᱛᱚ ᱦᱚᱲ ᱞᱟᱹᱜᱤᱫ ᱜᱮ, ᱥᱚᱲᱮ ᱥᱠᱩᱞ ᱠᱷᱚᱱᱟᱜ ᱥᱩᱨᱩ ᱠᱟᱛᱮ ᱮᱠᱫᱚᱢ ᱢᱟᱨᱟᱝ ᱵᱤᱨᱫᱟᱹᱜᱟᱲ ᱨᱮ ᱡᱟᱦᱟᱸᱭ ᱠᱚᱵᱚᱱ ᱯᱟᱲᱦᱟᱜ ᱠᱟᱱᱟ, ᱡᱚᱛᱚ ᱥᱴᱩᱰᱮᱱᱴ ᱠᱚ ᱞᱟᱹᱜᱤᱫ ᱜᱮ᱾ ᱚᱰᱤᱭᱮᱱᱥ ᱯᱟᱦᱴᱟ ᱠᱷᱚᱱ᱾ ᱟᱨ ᱢᱤᱫ ᱫᱷᱟᱣ ᱤᱧ ᱨᱤᱯᱤᱴ ᱮᱫᱟ, ᱜᱚᱰ ᱥᱤᱢ ᱵᱚᱸᱜᱟ ᱵᱩᱨᱩ ᱨᱮ ᱚᱠᱚᱭᱴᱟᱜ ᱥᱤᱢᱟᱜ ᱦᱚᱴᱚᱜ ᱵᱟᱠᱚ ᱛᱚᱯᱟᱜᱟ? ᱚᱠᱚᱭ ᱦᱚᱸ ᱢᱮᱱᱟᱜ ᱵᱚᱱᱟ ᱛᱮᱞᱟ ᱮᱢ ᱞᱟᱹᱜᱤᱫ? ᱚᱠᱚᱭ ᱦᱚᱸ ᱢᱮᱱᱟᱜ ᱵᱚᱱᱟ ᱚᱰᱤᱭᱮᱱᱥ ᱯᱟᱦᱴᱟ ᱠᱷᱚᱱ? ᱛᱤ ᱵᱚᱱ ᱛᱩᱞᱟ᱾ ᱥᱟᱢ ᱵᱟᱹᱵᱩ᱾ ᱢᱟᱱᱚᱛᱟᱱ ᱥᱟᱢ ᱵᱟᱹᱵᱩ ᱫᱚ ᱦᱟᱱᱮ ᱵᱨᱤᱴᱤᱥ ᱟᱢᱚᱞ ᱨᱮ ᱠᱚᱞᱮᱡᱽ ᱠᱚ, ᱤᱭᱩᱱᱤᱵᱷᱟᱨᱥᱤᱴᱤ ᱠᱚ ᱡᱚᱛᱚ ᱠᱚᱭ ᱛᱟᱵ ᱟᱠᱟᱫ ᱛᱟᱵᱚᱱᱟ, ᱛᱚ ᱩᱱᱤ ᱫᱚ ᱵᱟᱵᱚᱱ ᱞᱮᱠᱷᱟᱭᱮᱭᱟ᱾ ᱥᱩᱫᱷᱩ ᱥᱴᱩᱰᱮᱱᱴ ᱠᱚ ᱞᱟᱹᱜᱤᱫ, ᱥᱚᱲᱮ ᱥᱠᱩᱞ ᱠᱷᱚᱱᱟᱜ ᱮᱦᱚᱵ ᱠᱟᱛᱮ ᱢᱟᱨᱟᱝ, ᱢᱟᱱᱮ, ᱡᱮᱜᱮᱛ ᱡᱟᱠᱟᱛ ᱵᱤᱨᱫᱟᱹᱜᱟᱲ ᱦᱟᱹᱨᱤᱡ᱾ ᱮᱠᱟᱞ ᱥᱴᱩᱰᱮᱱᱴ, ᱦᱟᱱᱮ ᱢᱤᱫᱴᱟᱝ ᱥᱴᱩᱰᱮᱱᱴ ᱮ ᱛᱤ ᱛᱩᱞ ᱟᱠᱟᱫ ᱛᱟᱵᱚᱱᱟᱭ᱾ ᱥᱴᱩᱰᱮᱱᱴᱥ ᱵᱟᱫ ᱫᱤᱭᱮ ᱫᱚ ᱵᱟᱝ ᱜᱟᱱᱚᱜᱼᱟ᱾ ᱦᱮᱸ᱾ ᱱᱚᱣᱟ ᱛᱮᱞᱟ ᱮᱢ ᱞᱟᱹᱜᱤᱫ ᱫᱚ ᱫᱚᱨᱠᱟᱨ ᱠᱟᱱᱟ ᱥᱴᱩᱰᱮᱱᱴᱥ᱾ ᱚᱠᱚᱭ ᱢᱮᱱᱟᱜ ᱵᱚᱱᱟ? ᱦᱮᱲᱟᱜ ᱥᱤᱢ᱾ ᱦᱮᱲᱟᱜ ᱥᱤᱢ᱾ ᱥᱤᱢᱮ ᱞᱟᱹᱭ ᱠᱟᱫᱟ᱾ ᱦᱮᱲᱟᱜ ᱥᱤᱢ᱾ ᱦᱮᱲᱟᱜ ᱥᱤᱢ᱾ ᱨᱟᱭᱤᱴ ᱟᱱᱥᱟᱨ ᱠᱤ? ᱮᱠᱟᱞ ᱜᱮ ᱡᱚᱛᱷᱟᱛ ᱛᱮᱞᱟ, ᱮᱠᱫᱚᱢ ᱢᱟᱹᱭ ᱞᱟᱹᱜᱤᱫ ᱵᱚᱱ ᱛᱷᱟᱭᱚ ᱟᱛᱮ ᱢᱟᱹᱭ ᱵᱚᱱ ᱥᱟᱨᱦᱟᱣ ᱮᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱫᱚ ᱟᱵᱚᱣᱟᱜ ᱡᱟᱦᱟᱸ ᱠᱩᱠᱞᱤ ᱛᱮᱞᱟ ᱦᱮᱯᱨᱟᱣ ᱱᱤᱛᱚᱜ ᱜᱮ ᱠᱟᱹᱴᱤᱡ ᱞᱟᱦᱟ ᱢᱩᱪᱟᱹᱫ ᱮᱱ ᱛᱟᱵᱚᱱᱟ, ᱚᱱᱟ ᱨᱮᱱᱟᱜ ᱯᱷᱟᱭᱱᱟᱞ ᱥᱠᱳᱨ ᱵᱚᱱ ᱟᱸᱡᱚᱢᱟ᱾ ᱢᱟ ᱛᱟᱦᱞᱮ ᱥᱠᱳᱨᱟᱨ ᱜᱚᱢᱠᱮ, ᱥᱠᱳᱨ ᱞᱟᱹᱭ ᱛᱟᱵᱚᱱ ᱢᱮ᱾ ᱛᱮᱦᱮᱧᱟᱜ ᱠᱩᱭᱤᱡᱽ ᱨᱮ ᱢᱚᱬᱮ ᱨᱟᱣᱩᱱᱰ ᱯᱟᱨᱚᱢ ᱠᱟᱛᱮ ᱡᱟᱦᱟᱸᱭ ᱠᱚᱣᱟᱜ ᱥᱠᱳᱨ ᱦᱩᱭᱩᱜ ᱠᱟᱱᱟ, ᱜᱨᱩᱯ ᱮ ᱨᱮᱱᱟᱜ ᱴᱳᱴᱟᱞ ᱥᱠᱳᱨ 70᱾ ᱜᱨᱩᱯ ᱵᱤ ᱠᱚ ᱧᱟᱢ ᱠᱟᱫᱟ 35᱾ ᱜᱨᱩᱯ ᱥᱤ ᱨᱮᱱᱟᱜ ᱴᱳᱴᱟᱞ ᱥᱠᱳᱨ ᱫᱚ ᱦᱩᱭᱩᱜ ᱠᱟᱱᱟ 40᱾ ᱜᱨᱩᱯ ᱰᱤ ᱨᱮᱱᱟᱜ ᱴᱳᱴᱟᱞ ᱥᱠᱳᱨ ᱫᱚ ᱦᱩᱭᱩᱜ ᱠᱟᱱᱟ 35᱾ ᱜᱨᱩᱯ ᱤ ᱨᱮᱱᱟᱜ ᱴᱳᱴᱟᱞ ᱥᱠᱳᱨ ᱫᱚ ᱦᱩᱭᱩᱜ ᱠᱟᱱᱟ 25᱾ ᱜᱨᱩᱯ ᱮᱯᱷ ᱨᱮᱱᱟᱜ ᱴᱳᱴᱟᱞ ᱥᱠᱳᱨ ᱫᱚ ᱦᱩᱭᱩᱜ ᱠᱟᱱᱟ 40᱾ ᱟᱨ ᱱᱤᱭᱟᱹ ᱠᱩᱭᱤᱡᱽ ᱠᱚᱢᱯᱤᱴᱤᱥᱚᱱ ᱨᱮ ᱵᱟᱨᱭᱟ ᱴᱟᱭ ᱦᱩᱭ ᱠᱟᱱᱟ ᱠᱤᱱ, ᱜᱨᱩᱯ ᱥᱤ ᱟᱨ ᱜᱨᱩᱯ ᱮᱯᱷ᱾ ᱦᱮᱞᱳ, ᱟᱹᱰᱤ ᱱᱟᱯᱟᱭ, ᱥᱟᱨᱦᱟᱣ ᱞᱮᱠᱟᱱᱟᱜ ᱜᱮ᱾ ᱡᱟᱦᱟᱸ ᱩᱭᱦᱟᱹᱨ ᱟᱛᱮ, ᱵᱷᱟᱵᱽᱱᱟ ᱟᱛᱮ ᱪᱟᱢᱯᱟᱹᱠᱮᱨᱟ ᱟᱹᱛᱩ ᱥᱳᱞᱳ ᱟᱱᱟ ᱯᱟᱦᱴᱟ ᱠᱷᱚᱱ ᱠᱩᱭᱤᱡᱽ ᱦᱮᱯᱨᱟᱣ, ᱚᱱᱟ ᱡᱚᱥ ᱫᱚ ᱥᱩᱨ ᱥᱩᱨ ᱪᱟᱞᱟᱣ ᱟᱠᱟᱱ ᱞᱮᱠᱟ ᱵᱩᱡᱷᱟᱹᱜ ᱠᱟᱱᱟ᱾ ᱵᱟᱝ ᱵᱟᱲᱟᱭᱟᱜ ᱵᱚᱱ ᱵᱟᱲᱟᱭ ᱟᱠᱟᱫᱟ, ᱵᱟᱲᱟᱭ ᱦᱚᱪᱚ ᱵᱚᱱ ᱵᱟᱲᱟᱭ ᱦᱚᱪᱚ ᱟᱠᱟᱫ ᱠᱚᱣᱟ, ᱟᱨᱦᱚᱸ ᱮᱴᱟᱜ ᱠᱚ ᱮᱛᱚᱢ ᱠᱚᱭᱮ ᱛᱟᱦᱮᱸ ᱫᱟᱲᱮᱭᱟᱜᱼᱟ᱾ ᱵᱳᱭ ᱠᱚᱫᱚ ᱵᱟᱝ ᱠᱟᱱᱟ, ᱟᱸᱡᱚᱢ ᱟᱸᱡᱚᱢ ᱛᱮ ᱟᱨ ᱠᱟᱹᱢᱤ ᱠᱟᱹᱢᱤ ᱛᱮ ᱱᱮ ᱦᱚᱲ ᱜᱮ ᱯᱟᱛᱲᱟ ᱦᱚᱸ ᱜᱤᱰᱤ ᱦᱩᱭᱩᱜ ᱠᱟᱱᱟ, ᱡᱚᱜ ᱦᱚᱸ ᱦᱩᱭᱩᱜ ᱠᱟᱱᱟ, ᱤᱭᱟᱹ ᱦᱚᱸ ᱥᱮᱦᱚᱜ ᱠᱟᱱᱟ, ᱦᱟᱱᱛᱮ ᱱᱟᱛᱮ ᱠᱟᱹᱢᱤ ᱛᱮ ᱢᱤᱫ ᱵᱟᱨ ᱮᱛᱚᱢ ᱠᱚ ᱦᱩᱭᱩᱜᱼᱟ, ᱚᱱᱟ ᱫᱚ ᱧᱮᱞ ᱥᱟᱸᱜᱮ ᱤᱠᱟᱹ ᱠᱟᱵᱚᱱ ᱯᱮ᱾ ᱟᱫᱚ ᱵᱟᱨᱭᱟ ᱴᱟᱭ ᱦᱩᱭ ᱠᱟᱱᱟ, ᱯᱷᱟᱥᱴ ᱫᱚ ᱯᱷᱟᱥᱴ ᱜᱮ, ᱥᱮᱠᱮᱱᱰ ᱵᱟᱨᱭᱟ ᱠᱤᱱ ᱦᱩᱭ ᱠᱟᱱᱟ, ᱛᱟᱦᱚᱞᱮ ᱮᱴᱟᱜ ᱠᱚᱫᱚ ᱟᱣᱩᱴ, ᱩᱱᱠᱤᱱ ᱵᱟᱨᱭᱟ ᱥᱮᱠᱮᱱᱰ ᱜᱮ ᱥᱮᱠᱮᱱᱰ ᱛᱷᱟᱨᱰ ᱠᱤᱱ ᱦᱩᱭᱩᱜᱼᱟ᱾ ᱵᱟᱨᱭᱟ ᱥᱮᱠᱮᱱᱰ ᱜᱮ ᱥᱮᱠᱮᱱᱰ ᱛᱷᱟᱨᱰ ᱠᱤᱱ ᱦᱩᱭᱩᱜᱼᱟ᱾ ᱩᱱᱠᱤᱱ ᱫᱚ ᱵᱟᱨᱭᱟ ᱠᱟᱛᱮ ᱠᱚᱥᱪᱮᱱ ᱨᱮᱵᱚᱱ ᱧᱮᱞ, ᱴᱨᱟᱭ ᱵᱚᱱ, ᱵᱨᱮᱠ ᱨᱮᱭᱟᱜ ᱵᱚᱱ ᱪᱮᱥᱴᱟᱭᱟ᱾ ᱵᱟᱨᱭᱟ ᱠᱟᱛᱮ ᱠᱚᱥᱪᱮᱱ, ᱢᱤᱫᱴᱮᱱ ᱢᱤᱫᱴᱮᱱ ᱫᱚ, ᱯᱨᱚᱛᱷᱚᱢ ᱫᱚ ᱵᱟᱨᱭᱟ ᱠᱚᱥᱪᱮᱱ, ᱚᱱᱟ ᱯᱚᱨᱮ ᱫᱚ ᱟᱫᱚ ᱢᱤᱫᱴᱮᱱ ᱢᱤᱫᱴᱮᱱ ᱠᱚᱥᱪᱮᱱ ᱦᱩᱭᱩᱜᱼᱟ᱾ ᱦᱮᱸ, ᱴᱷᱤᱠ ᱜᱮᱭᱟ? ᱵᱟᱨᱭᱟ ᱠᱟᱛᱮ ᱠᱚᱥᱪᱮᱱ, ᱢᱟᱱᱮ ᱢᱤᱫᱴᱟᱝ ᱢᱤᱫᱴᱟᱝ, ᱵᱟᱨᱭᱟ ᱨᱟᱣᱩᱱᱰ ᱦᱩᱭᱩᱜᱼᱟ᱾ ᱚᱱᱟ ᱰᱤᱵᱮᱴ, ᱞᱟᱥᱴ ᱰᱤᱵᱮᱴ ᱠᱷᱚᱱ ᱜᱮ ᱵᱟᱨᱭᱟ ᱠᱟᱛᱮ ᱠᱚᱥᱪᱮᱱ ᱦᱩᱭᱩᱜᱼᱟ᱾ ᱢᱤᱫᱴᱟᱝ ᱚᱱᱟ ᱠᱷᱚᱱ ᱦᱟᱸᱰᱮ ᱪᱟᱞᱟᱣ ᱮᱱᱟ, ᱱᱮᱠᱥᱴ ᱟᱵᱟᱨ, ᱠᱤᱱᱛᱩ ᱯᱚᱨᱮ ᱫᱚ ᱟᱵᱟᱨ ᱢᱤᱫᱴᱟᱝ ᱠᱟᱛᱮ ᱠᱚᱥᱪᱮᱱ᱾ ᱧᱮᱞ ᱠᱤᱱ ᱢᱮᱥᱮ, 35 35, ᱵᱤ ᱟᱨ ᱰᱤ᱾ ᱟᱪᱪᱷᱟ, ᱟᱪᱪᱷᱟ, 40 40᱾ ᱵᱟᱵᱟ, ᱵᱟᱨᱭᱟ ᱵᱟᱨ 35 ᱠᱤᱱ, ᱩᱱᱠᱤᱱ ᱫᱚᱠᱤᱱ ᱟᱣᱩᱴᱚᱜᱼᱟ ᱠᱤᱱ᱾ 40 ᱠᱤᱱ᱾ ᱪᱤᱠᱟᱹᱛᱮ ᱵᱮᱱ ᱴᱟᱭ ᱠᱮᱫ ᱠᱚᱣᱟ, ᱦᱮᱸ? ᱟᱪᱪᱷᱟ, ᱛᱟᱦᱞᱮ ᱜᱨᱩᱯ ᱥᱤ ᱟᱨ ᱮᱯᱷ ᱢᱩᱫᱽᱨᱮ ᱚᱠᱚᱭ ᱫᱚ ᱫᱚᱥᱟᱨ ᱴᱷᱟᱶ, ᱚᱠᱚᱭ ᱫᱚ ᱛᱮᱥᱟᱨ ᱴᱷᱟᱶ ᱠᱤᱱ ᱦᱟᱢᱮᱴᱟ? ᱪᱚᱞᱚ ᱵᱚᱱ ᱧᱮᱞ ᱞᱮᱜᱮ ᱢᱟ᱾ ᱜᱨᱩᱯ ᱥᱤ ᱟᱜ ᱴᱟᱭ ᱵᱨᱮᱠᱤᱝ ᱯᱳᱭᱞᱳ ᱠᱩᱠᱞᱤ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱠᱩᱠᱞᱤ ᱵᱚᱱ ᱧᱟᱢ ᱟᱠᱟᱫᱟ᱾ ᱟᱹᱰᱤ ᱡᱳᱨ ᱠᱤᱱ ᱛᱷᱟᱨ ᱛᱷᱟᱨᱟᱜ ᱠᱟᱱ ᱛᱟᱵᱚᱱᱟ᱾ ᱠᱩᱠᱞᱤ ᱫᱚ ᱦᱩᱭᱩᱜ ᱠᱟᱱᱟ, ᱱᱟᱭᱠᱮ ᱵᱟᱵᱟ ᱵᱚᱸᱜᱟ ᱵᱩᱨᱩ ᱞᱟᱹᱜᱤᱫ ᱦᱳᱲᱳ ᱠᱷᱚᱱᱮ ᱪᱟᱣᱞᱮᱭᱟ, ᱪᱟᱣᱞᱮ ᱠᱷᱚᱱᱮ ᱦᱚᱞᱚᱝᱟ᱾ ᱪᱮᱫ ᱠᱟᱱᱟ ᱱᱚᱣᱟ ᱫᱚ? ᱠᱟᱴ ᱨᱮᱭᱟᱜ ᱵᱟᱨᱭᱟ ᱡᱤᱱᱤᱥ ᱛᱮ ᱚᱱᱟ ᱠᱤᱱ ᱨᱮᱭᱟᱜ, ᱟᱪᱪᱷᱟ, ᱚᱱᱟ ᱠᱤᱱ ᱨᱮᱭᱟᱜ ᱧᱩᱛᱩᱢ ᱫᱚ ᱪᱮᱫ ᱠᱟᱱᱟ? ᱟᱨ ᱢᱤᱫ ᱫᱷᱟᱣ ᱤᱧ ᱨᱤᱯᱤᱴ ᱞᱮᱜᱮ᱾ ᱱᱟᱭᱠᱮ ᱵᱟᱵᱟ ᱵᱚᱸᱜᱟ ᱵᱩᱨᱩ ᱞᱟᱹᱜᱤᱫ ᱦᱳᱲᱳ ᱠᱷᱚᱱᱮ ᱪᱟᱣᱞᱮᱭᱟ, ᱪᱟᱣᱞᱮ ᱠᱷᱚᱱᱮ ᱦᱚᱞᱚᱝᱟ, ᱠᱟᱴ ᱨᱮᱭᱟᱜ ᱵᱟᱨᱭᱟ ᱡᱤᱱᱤᱥ ᱛᱮ ᱚᱱᱟ ᱠᱤᱱ ᱨᱮᱭᱟᱜ ᱧᱩᱛᱩᱢ ᱫᱚ ᱪᱮᱫ ᱠᱟᱱᱟ? ᱢᱟ ᱛᱟᱦᱞᱮ, ᱢᱟ ᱠᱟᱹᱴᱤᱡ ᱨᱩᱣᱟᱹᱜ ᱯᱮ, ᱦᱟᱨᱴᱵᱤᱴ ᱵᱟᱹᱲᱛᱤ ᱞᱟᱹᱜᱤᱫ᱾ ᱢᱟ, ᱟᱵᱮᱱᱟᱜ ᱴᱟᱭᱤᱢ ᱱᱤᱛᱚᱜ ᱜᱮ ᱥᱴᱟᱨᱴᱚᱜ ᱠᱟᱱ ᱛᱟᱵᱮᱱᱟ᱾ ᱢᱟ, ᱠᱟᱹᱴᱤᱡ ᱛᱩ᱾ ᱦᱮᱸ, ᱠᱟᱨᱮᱠᱴ ᱟᱱᱥᱟᱨ᱾ ᱴᱷᱤᱠ ᱜᱮᱭᱟ᱾ ᱟᱫᱚ ᱢᱤᱫᱴᱟᱝ ᱤᱧ ᱞᱟᱹᱭ ᱠᱮᱫᱟ, ᱟᱨ ᱢᱤᱫᱴᱟᱝ, ᱦᱮᱸ᱾ ᱛᱮᱞᱟ ᱫᱚ ᱦᱩᱭᱩᱜ ᱠᱟᱱᱟ, ᱵᱟᱨᱭᱟ ᱡᱟᱦᱟᱸ ᱠᱟᱴ ᱨᱮᱱᱟᱜ ᱡᱤᱱᱤᱥ, ᱚᱱᱟ ᱠᱤᱱ ᱨᱮᱱᱟᱜ ᱧᱩᱛᱩᱢ ᱫᱚ ᱦᱩᱭᱩᱜ ᱠᱟᱱᱟ ᱩᱠᱷᱩᱲ ᱟᱨ ᱵᱟᱲᱟᱭ ᱛᱟᱦᱮᱸ ᱵᱚᱱ? ᱵᱟᱝ᱾ ᱴᱷᱤᱠ ᱜᱮᱭᱟ, ᱟᱭᱢᱟ ᱥᱟᱨᱦᱟᱣ᱾ ᱛᱟᱦᱞᱮ ᱛᱤᱱᱟᱹᱜ ᱠᱤᱱ ᱧᱟᱢᱟ ᱱᱩᱠᱤᱱ ᱫᱚ ᱯᱚᱭᱮᱱᱴ? ᱟᱪᱪᱷᱟ, 10, 10᱾ ᱜᱨᱩᱯ ᱥᱤ 10 ᱠᱤᱱ ᱧᱟᱢ ᱠᱮᱫᱟ᱾ ᱦᱮᱸ, ᱱᱚᱣᱟ ᱞᱟᱹᱜᱤᱫ ᱫᱚ ᱠᱤᱱᱛᱩ ᱵᱳᱱᱟᱥ ᱫᱚ ᱵᱟᱹᱱᱩᱜᱼᱟ, ᱪᱮᱫᱟᱜ ᱥᱮ ᱱᱚᱣᱟ ᱫᱚ ᱴᱟᱭ ᱵᱨᱮᱠᱤᱝ ᱨᱟᱣᱩᱱᱰ ᱪᱟᱞᱟᱜ ᱠᱟᱱ ᱛᱟᱵᱚᱱᱟ᱾ ᱟᱫᱚ ᱮᱯᱷ ᱴᱷᱮᱱ ᱵᱚᱱ ᱪᱟᱞᱟᱣ ᱞᱮᱱ ᱜᱮ᱾ ᱢᱟ, ᱡᱚᱦᱟᱨ ᱠᱟᱛᱮ ᱢᱤᱫᱴᱟᱝ ᱪᱤᱛᱟᱹᱨ ᱨᱟᱠᱟᱵ ᱵᱮᱱ᱾ ᱢᱟ ᱵᱟᱹᱵᱩ, ᱧᱮᱞ ᱢᱮ ᱪᱮᱫ ᱠᱩᱠᱞᱤ ᱯᱟᱲᱟᱣ ᱟᱠᱟᱱ ᱛᱟᱹᱠᱤᱱᱟ᱾ ᱟᱵᱮᱱᱟᱜ ᱠᱩᱠᱞᱤ ᱫᱚ ᱦᱩᱭᱩᱜ ᱠᱟᱱᱟ, ᱥᱚᱦᱨᱟᱭ ᱨᱮ ᱠᱚᱲᱟ ᱠᱚ ᱰᱟᱝᱨᱟ ᱜᱟᱰᱟ ᱜᱟᱹᱭ ᱡᱟᱜᱟᱣ ᱠᱚ ᱪᱟᱞᱟᱜᱼᱟ, ᱩᱱᱠᱩ ᱠᱚᱲᱟ ᱠᱚᱫᱚ ᱪᱮᱞᱮ ᱠᱚ ᱢᱮᱛᱟ ᱠᱚᱣᱟ? ᱟᱸᱡᱚᱢ ᱠᱮᱫᱟ ᱵᱮᱱ ᱢᱚᱡᱽ ᱴᱷᱤᱠ? ᱟᱪᱪᱷᱟ, ᱟᱵᱮᱱᱟᱜ ᱴᱟᱭᱤᱢ ᱮᱦᱚᱵᱚᱜ ᱠᱟᱱᱟ᱾ ᱪᱤᱞᱤ ᱠᱚᱲᱟ ᱠᱚ ᱢᱮᱛᱟ ᱠᱚᱣᱟ? ᱵᱟᱹᱧ ᱵᱟᱲᱟᱭᱟ᱾ ᱚ ᱟᱪᱪᱷᱟ, ᱱᱚᱣᱟ ᱫᱚ ᱛᱮᱞᱟ ᱫᱚ ᱵᱟᱝ ᱦᱩᱭ ᱠᱟᱱᱟ᱾ ᱟᱪᱪᱷᱟ, ᱱᱚᱣᱟ ᱫᱚ ᱵᱳᱱᱟᱥ ᱢᱟᱨᱠᱥ ᱡᱮᱦᱮᱛᱩ ᱵᱟᱹᱱᱩᱜᱼᱟ, ᱛᱟᱦᱞᱮ ᱱᱮᱠᱥᱴ ᱠᱚᱥᱪᱮᱱ, ᱱᱮᱠᱥᱴ ᱠᱚᱥᱪᱮᱱ᱾ ᱟᱪᱪᱷᱟ, ᱩᱛᱛᱚᱨ ᱫᱚ ᱦᱩᱭᱩᱜ ᱠᱟᱱᱟ ᱢᱟᱛᱚᱣᱟᱨ ᱠᱚᱲᱟ᱾ ᱢᱟᱛᱚᱣᱟᱨ ᱠᱚᱲᱟ ᱠᱚ᱾ ᱢᱟᱛᱚᱣᱟᱨ ᱠᱚᱲᱟ᱾ ᱟᱪᱪᱷᱟ᱾ ᱢᱟ, ᱱᱚᱣᱟ ᱡᱷᱤᱡ ᱛᱟᱞᱟᱝ ᱢᱮ᱾ ᱟᱪᱪᱷᱟ, ᱴᱟᱭ ᱵᱨᱮᱠᱤᱝ ᱨᱮᱱᱟᱜ ᱥᱮᱠᱮᱱᱰ ᱨᱟᱣᱩᱱᱰ ᱨᱮᱵᱚᱱ ᱪᱟᱞᱟᱜ ᱠᱟᱱᱟ᱾ ᱦᱮᱸ, ᱟᱪᱪᱷᱟ, ᱜᱨᱩᱯ ᱥᱤ ᱴᱷᱮᱱ ᱯᱳᱭᱞᱳ ᱵᱚᱱ ᱪᱟᱞᱟᱣ ᱞᱮᱱ ᱜᱮ᱾ ᱦᱮᱸ, ᱮᱠᱫᱚᱢ ᱞᱟᱥᱟᱲᱦᱮᱫ ᱜᱚᱰ ᱡᱚᱦᱟᱨ᱾ ᱢᱟ, ᱪᱮᱫ ᱵᱮᱱ ᱧᱟᱢ ᱟᱠᱟᱫᱟ? ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟᱱ ᱟᱬᱜᱚ᱾ ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟᱱ ᱟᱬᱜᱚ᱾ ᱫᱟᱫᱚᱱ ᱟᱭᱳ ᱛᱮᱛᱟᱝ ᱠᱤᱫᱤᱧ ᱠᱟᱱ᱾ ᱫᱟᱬᱟ ᱨᱟᱠᱟᱵ ᱫᱟᱬᱟᱱ ᱟᱬᱜᱚ, ᱫᱟᱫᱚᱱ ᱟᱭᱳ ᱛᱮᱛᱟᱝ ᱠᱤᱫᱤᱧ ᱠᱟᱱ᱾ ᱱᱤᱛᱚᱜ ᱫᱚ ᱠᱩᱠᱞᱤ ᱵᱚᱱ ᱟᱸᱡᱚᱢ ᱞᱮᱜᱮ᱾ ᱠᱩᱧ ᱫᱟᱜ ᱦᱚᱸ ᱵᱟᱭ ᱧᱩᱭᱟ ᱟᱨ ᱰᱟᱹᱰᱤ ᱫᱟᱜ ᱦᱚᱸ ᱵᱟᱭ ᱧᱩᱭᱟ, ᱛᱚᱵᱮ ᱪᱮᱫ ᱫᱟᱜ ᱤᱧ ᱧᱩᱭᱟ? ᱢᱟ ᱛᱟᱦᱞᱮ, ᱟᱵᱮᱱᱟᱜ ᱚᱠᱛᱚ ᱮᱦᱚᱵ ᱮᱱᱟ, ᱜᱨᱩᱯ ᱥᱤ᱾ ᱠᱩᱧ ᱫᱟᱜ ᱦᱚᱸ ᱵᱟᱹᱧ ᱧᱩᱭᱟ, ᱰᱟᱹᱰᱤ ᱫᱟᱜ ᱦᱚᱸ ᱵᱟᱹᱧ ᱧᱩᱭᱟ᱾ ᱦᱮᱸᱫᱮ ᱴᱩᱠᱩᱡ ᱪᱟᱣᱞᱮ ᱨᱟᱥᱟ ᱫᱟᱜ ᱫᱩᱧ ᱧᱩᱭᱟ᱾ ᱠᱩᱧ ᱫᱟᱜ ᱦᱚᱸ ᱵᱟᱹᱧ ᱧᱩᱭᱟ, ᱰᱟᱹᱰᱤ ᱫᱟᱜ ᱦᱚᱸ ᱵᱟᱹᱧ ᱧᱩᱭᱟ᱾ ᱠᱩᱧ ᱫᱟᱜ ᱦᱚᱸ ᱵᱟᱹᱧ ᱧᱩᱭᱟ, ᱰᱟᱹᱰᱤ ᱫᱟᱜ ᱦᱚᱸ ᱵᱟᱹᱧ ᱧᱩᱭᱟ᱾ ᱦᱮᱸᱫᱮ ᱴᱩᱠᱩᱡ ᱪᱟᱣᱞᱮ ᱨᱟᱥᱟ ᱤᱧ ᱫᱚ ᱧᱩᱭᱟ᱾ ᱟᱭᱢᱟ ᱥᱟᱨᱦᱟᱣ, +10, ᱜᱨᱩᱯ ᱥᱤ᱾ ᱟᱫᱚ ᱯᱷᱟᱭᱱᱟᱞ ᱡᱟᱦᱟᱸ ᱴᱟᱭ ᱵᱨᱮᱠᱤᱝ ᱨᱟᱣᱩᱱᱰ ᱨᱮᱱᱟᱜ ᱯᱷᱟᱭᱱᱟᱞ ᱠᱚᱭᱮᱥᱪᱮᱱ, ᱟᱫᱚ ᱮᱯᱷ ᱴᱷᱮᱱ ᱵᱚᱱ ᱦᱮᱡ ᱠᱟᱱᱟ, ᱜᱨᱩᱯ ᱮᱯᱷ ᱴᱷᱮᱱ᱾ ᱢᱟ ᱢᱚᱫᱷᱩ, ᱧᱟᱢ ᱟᱠᱟᱫᱟ ᱞᱟᱝ ᱛᱮᱦᱮᱧᱟᱜ ᱞᱟᱥᱴ ᱠᱚᱭᱮᱥᱪᱮᱱ᱾ ᱵᱟᱦᱟ ᱨᱮᱫᱚ, ᱥᱚᱨᱦᱟᱭ ᱨᱮᱫᱚ ᱱᱮᱣᱛᱟᱧ ᱢᱮᱥᱮ ᱢᱟᱨᱟᱝ ᱫᱟᱫᱟ᱾ ᱱᱤᱧᱦᱚᱸ ᱫᱟᱫᱟ, ᱱᱤᱧᱦᱚᱸ ᱫᱟᱫᱟ, ᱟᱯᱮ ᱡᱟᱹᱛᱤ ᱜᱮ᱾ ᱟᱯᱮ ᱨᱮᱭᱟᱜ ᱵᱚᱸᱜᱟ ᱵᱩᱨᱩ ᱡᱚᱛᱚ ᱫᱟᱫᱟᱧ ᱵᱟᱲᱟᱭᱟ᱾ ᱚᱠᱟ ᱨᱮᱭᱟᱜ ᱵᱚᱸᱜᱟ ᱧᱩᱛᱩᱢ ᱵᱟᱹᱧ ᱵᱟᱲᱟᱭᱟ᱾ ᱚᱠᱟ ᱨᱮᱭᱟᱜ ᱵᱚᱸᱜᱟ ᱵᱩᱨᱩ ᱥᱮ ᱵᱚᱸᱜᱟ ᱧᱩᱛᱩᱢ ᱵᱟᱹᱧ ᱵᱟᱲᱟᱭᱟ᱾ ᱟᱪᱪᱷᱟ᱾ ᱵᱟᱦᱟ ᱨᱮᱫᱚ, ᱥᱚᱦᱨᱟᱭ ᱨᱮᱫᱚ ᱱᱮᱣᱛᱟᱧ ᱢᱮᱥᱮ ᱢᱟᱨᱟᱝ ᱫᱟᱫᱟ᱾ ᱵᱟᱦᱟ ᱨᱮᱫᱚ, ᱥᱚᱦᱨᱟᱭ ᱨᱮᱫᱚ ᱱᱮᱣᱛᱟᱧ ᱢᱮᱥᱮ ᱢᱟᱨᱟᱝ ᱫᱟᱫᱟ᱾ ᱱᱤᱧᱦᱚᱸ ᱫᱟᱫᱟ, ᱱᱤᱧᱦᱚᱸ ᱫᱟᱫᱟ, ᱱᱟᱯᱮ ᱡᱟᱹᱛᱤ ᱜᱮ᱾ ᱱᱮᱣᱛᱟᱧ ᱢᱮᱥᱮ ᱢᱟᱨᱟᱝ ᱫᱟᱫᱟ, ᱱᱤᱧᱦᱚᱸ ᱫᱟᱫᱟ, ᱱᱤᱧᱦᱚᱸ ᱫᱟᱫᱟ, ᱱᱟᱯᱮ ᱡᱟᱹᱛᱤ ᱜᱮ᱾ ᱜᱮᱭᱟ, ᱞᱩᱜᱩ ᱵᱩᱨᱩ ᱵᱚᱸᱜᱟ ᱧᱩᱛᱩᱢ ᱵᱟᱹᱧ ᱵᱟᱲᱟᱭᱟ᱾ ᱟᱪᱪᱷᱟ, ᱚᱱᱟ ᱥᱟᱶᱛᱮ ᱟᱵᱚᱣᱟᱜ ᱱᱚᱣᱟ ᱠᱩᱠᱞᱤ ᱛᱮᱞᱟ ᱦᱮᱯᱨᱟᱣ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱡᱳᱨ ᱛᱮ ᱛᱤ ᱵᱚᱱ ᱛᱷᱟᱭᱚᱭ ᱢᱟ ᱟᱨ ᱥᱟᱱᱟᱢ ᱡᱟᱦᱟᱸᱭ ᱟᱵᱚᱨᱮᱱ ᱠᱚ ᱛᱟᱦᱮᱸ ᱠᱟᱱᱟ, ᱯᱚᱡᱤᱥᱚᱱ ᱵᱚᱱ ᱟᱸᱡᱚᱢ ᱞᱮᱜᱮ᱾ ᱚᱠᱚᱭ ᱚᱠᱟ ᱴᱷᱟᱶ ᱮ ᱦᱟᱢᱮᱴ ᱠᱮᱫᱟ? ᱦᱮᱸ᱾ ᱯᱳᱭᱞᱳ ᱠᱷᱚᱱᱟᱜ ᱥᱮ ᱥᱮᱠᱮᱱᱰ, ᱛᱷᱟᱨᱰ, ᱚᱠᱚᱭ ᱠᱤᱱ ᱦᱩᱭᱱᱟ? ᱟᱪᱪᱷᱟ, ᱯᱷᱟᱭᱱᱮᱞ ᱡᱟᱦᱟᱸ ᱟᱵᱚ ᱧᱟᱢ ᱠᱟᱫᱟ ᱵᱚᱱ, ᱚᱠᱚᱭ ᱠᱚ ᱯᱷᱟᱥᱴ, ᱥᱮᱠᱮᱱᱰ, ᱛᱷᱟᱨᱰ ᱱᱟ, ᱛᱚ ᱱᱤᱛᱚᱜ ᱫᱚᱵᱚᱱ ᱟᱸᱡᱚᱢ ᱞᱮᱜᱮ᱾ ᱡᱳᱨ ᱛᱮ ᱛᱷᱟᱭᱚ ᱠᱟᱛᱮ ᱥᱟᱨᱦᱟᱣ ᱵᱚᱱ ᱪᱟᱞ ᱟᱠᱚᱣᱟ, ᱦᱳᱭ ᱥᱮ? ᱟᱪᱪᱷᱟ, ᱯᱳᱭᱞᱳ ᱴᱷᱟᱶ ᱠᱤᱱ ᱦᱟᱢᱮᱴ ᱠᱮᱫᱟ ᱢᱟᱱᱚᱛᱟᱱᱤ ᱥᱚᱨᱢᱤᱞᱟ ᱦᱟᱸᱥᱫᱟ ᱥᱟᱶᱛᱮ ᱢᱟᱱᱚᱛᱟᱱᱤ ᱢᱚᱧᱡᱩ ᱢᱩᱨᱢᱩ᱾ ᱟᱭᱢᱟ ᱥᱟᱨᱦᱟᱣ, ᱜᱨᱩᱯ ᱮ᱾ ᱱᱟᱢᱵᱟᱨ ᱫᱚᱠᱤᱱ ᱧᱟᱢ ᱠᱮᱫᱟ ᱴᱳᱴᱟᱞ 70 ᱥᱮ 70 ᱢᱟᱨᱠᱥ᱾ ᱟᱭᱢᱟ ᱥᱟᱨᱦᱟᱣ᱾ ᱱᱚᱣᱟ ᱛᱟᱭᱱᱚᱢ ᱵᱟᱱᱟ ᱦᱚᱲᱟᱜ ᱡᱟᱦᱟᱸ ᱴᱟᱭ ᱦᱩᱭ ᱞᱮᱱᱟ, ᱚᱱᱟ ᱠᱚ ᱢᱩᱫᱽᱨᱮ ᱟᱵᱚ ᱴᱟᱭ ᱵᱨᱮᱠᱤᱝ ᱨᱟᱣᱩᱱᱰ ᱨᱮ ᱥᱮᱠᱮᱱᱰ ᱟᱨ ᱛᱷᱟᱨᱰ ᱴᱷᱟᱶ ᱦᱟᱢᱮᱴᱟᱱ ᱠᱤᱱ ᱦᱚᱸᱵᱚᱱ ᱧᱟᱢ ᱠᱟᱜ ᱠᱤᱱᱟ᱾ ᱛᱚ ᱥᱮᱠᱮᱱᱰ ᱴᱷᱟᱶ ᱠᱤᱱ ᱦᱟᱢᱮᱴ ᱠᱟᱫᱟ, ᱥᱮ ᱫᱚᱥᱟᱨ ᱴᱷᱟᱶ ᱠᱤᱱ ᱦᱟᱢᱮᱴ ᱠᱟᱫᱟ ᱢᱟᱱᱚᱛᱟᱱᱤ ᱯᱚᱫᱽᱫᱟᱵᱚᱛᱤ ᱢᱩᱨᱢᱩ ᱥᱟᱶᱛᱮ ᱢᱟᱱᱚᱛᱟᱱᱤ ᱵᱟᱦᱟᱢᱟᱹᱭ ᱢᱩᱨᱢᱩ᱾ ᱟᱭᱢᱟ ᱥᱟᱨᱦᱟᱣ᱾ ᱜᱨᱩᱯ ᱥᱤ, ᱜᱨᱩᱯ ᱥᱤ ᱞᱟᱹᱜᱤᱫ ᱡᱳᱨ ᱛᱮ ᱛᱷᱟᱭᱚ᱾ ᱥᱠᱳᱨ ᱠᱤᱱ ᱧᱟᱢ ᱞᱮᱫᱟ, ᱴᱟᱭ ᱦᱩᱭ ᱞᱮᱱ ᱛᱟᱹᱠᱤᱱᱟ, 40 ᱢᱟᱨᱠᱥ ᱠᱤᱱ ᱧᱟᱢ ᱞᱮᱫᱟ, 40 ᱢᱟᱨᱠᱥ, 40᱾ ᱟᱨ ᱴᱟᱭ ᱵᱨᱮᱠᱤᱝ ᱨᱟᱣᱩᱱᱰ ᱨᱮ ᱟᱨ 20 ᱢᱟᱨᱠᱥ ᱠᱤᱱ ᱧᱟᱢ ᱠᱟᱫᱟ, ᱥᱳ ᱴᱳᱴᱟᱞ 60 ᱠᱟᱱ ᱛᱟᱹᱠᱤᱱᱟ᱾ ᱚᱱᱟ ᱛᱟᱭᱚᱢ ᱛᱮᱥᱟᱨ ᱴᱷᱟᱶ ᱠᱤᱱ ᱦᱟᱢᱮᱴ ᱠᱟᱫᱟ ᱜᱨᱩᱯ ᱮᱯᱷ, ᱢᱟᱱᱚᱛᱟᱱ ᱥᱩᱢᱚᱱ ᱴᱩᱰᱩ ᱜᱚᱢᱠᱮ ᱟᱨ ᱥᱟᱶᱛᱮ ᱢᱟᱱᱚᱛᱟᱱ ᱠᱚৌᱥᱤᱠ ᱦᱮᱢᱵᱨᱚᱢ ᱜᱚᱢᱠᱮ᱾ ᱴᱳᱴᱟᱞ ᱥᱠᱳᱨ ᱦᱩᱭ ᱞᱮᱱ ᱛᱟᱹᱠᱤᱱᱟ 40᱾ ᱟᱭᱢᱟ ᱥᱟᱨᱦᱟᱣ ᱥᱟᱱᱟᱢ ᱠᱚᱜᱮ, ᱡᱟᱦᱟᱸᱭ ᱠᱚ ᱴᱷᱟᱶ ᱵᱟᱵᱚᱱ ᱦᱟᱢᱮᱴ ᱫᱟᱲᱮ ᱠᱟᱫᱟ᱾ ᱢᱚᱱᱮᱨᱮ ᱠᱚᱥᱴᱚ ᱫᱚ ᱟᱞᱚᱵᱚᱱ ᱟᱹᱭᱠᱟᱹᱣ ᱢᱟ, ᱪᱮᱫᱟᱜ ᱥᱮ ᱟᱥᱛᱮ ᱵᱚᱪᱷᱚᱨ ᱟᱵᱟᱨ ᱦᱚᱵᱮ᱾ ᱦᱳᱭ ᱥᱮ? ᱡᱳᱨ ᱛᱮᱵᱚᱱ ᱛᱷᱟᱭᱚᱭᱟ᱾ ᱟᱭᱢᱟ ᱥᱟᱨᱦᱟᱣ ᱥᱟᱱᱟᱢ ᱠᱚᱜᱮ, ᱥᱟᱱᱟᱢ ᱠᱚᱱᱴᱮᱥᱴᱮᱱᱴ ᱠᱚ᱾ ᱟᱫᱚ ᱟᱯᱟᱱ ᱟᱹᱯᱤᱱ ᱴᱷᱟᱶ ᱵᱚᱱ ᱦᱟᱢᱮᱴᱟ᱾ ᱟᱭᱢᱟ ᱥᱟᱨᱦᱟᱣ᱾